ᱥᱟᱱᱟᱢ ᱠᱚᱜᱮ ᱥᱟᱹᱜᱩᱱ ᱫᱟᱨᱟᱢ᱾ ᱥᱟᱶᱛᱮ ᱥᱟᱹᱜᱩᱱ ᱥᱮᱛᱟᱜ᱾ ᱱᱤᱛᱚᱜ ᱫᱚ ᱡᱟᱦᱟᱸ ᱫᱚ ᱱᱚᱰᱮ ᱵᱚᱱ ᱧᱮᱞ ᱫᱟᱲᱮᱭᱟᱜ ᱠᱟᱱᱟ, ᱨᱮᱰᱤᱭᱳ ᱜᱟᱭᱟᱱ ᱯᱩᱛᱷᱤ ᱠᱷᱚᱱᱟᱜ ᱜᱮ ᱟᱨ ᱢᱤᱫᱴᱟᱝ ᱦᱩᱰᱤᱧ ᱜᱟᱭᱟᱱ ᱥᱮ ᱢᱤᱫ ᱠᱤᱛᱟᱹ ᱜᱟᱭᱟᱱ, ᱡᱟᱦᱟᱸ ᱫᱚ ᱦᱩᱭᱩᱜ ᱠᱟᱱᱟ ᱚᱱᱚᱞᱤᱭᱟᱹ᱾ ᱱᱚᱣᱟ ᱚᱱᱚᱞᱤᱭᱟᱹ ᱱᱤᱛᱚᱜ ᱵᱚᱱ ᱯᱟᱲᱦᱟᱜᱼᱟ᱾ ᱟᱨ ᱚᱱᱟ ᱞᱮᱠᱟᱛᱮ ᱱᱚᱰᱮ ᱠᱷᱚᱱᱟᱜ ᱡᱟᱦᱟᱸ ᱞᱮᱠᱟᱱᱟᱜ ᱠᱩᱠᱞᱤ ᱛᱮᱞᱟ ᱠᱚ ᱦᱩᱭᱩᱜᱼᱟ, ᱚᱱᱟ ᱦᱚᱸ ᱵᱚᱱ ᱜᱟᱞᱚᱪ ᱛᱟᱨᱟᱭᱟ, ᱦᱮᱸ ᱥᱮ? ᱛᱚ, ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮ ᱚᱠᱚᱭ ᱚᱠᱚᱭ ᱪᱩᱨᱤᱛ ᱦᱮᱱᱟᱜ ᱟᱠᱟᱫ ᱠᱚᱣᱟ᱾ ᱱᱚᱰᱮ ᱛᱟᱨ ᱢᱚᱫᱽᱫᱷᱮ ᱱᱚᱰᱮ ᱪᱩᱨᱤᱛ ᱠᱚ ᱢᱩᱫᱽᱨᱮ ᱱᱚᱰᱮ ᱵᱚᱱ ᱧᱮᱞᱮᱫ ᱠᱚᱣᱟ ᱰᱚᱢᱟᱱ, ᱛᱟᱨᱯᱚᱨᱮ ᱢᱤᱫᱴᱟᱝ ᱟᱲᱟᱝ, ᱯᱚᱫᱚᱱ, ᱢᱟᱞᱚᱛᱤ ᱟᱨ ᱥᱚᱱᱟᱛᱚᱱ, ᱛᱟᱨᱯᱚᱨᱮ ᱢᱮᱱᱟᱜ ᱠᱟᱫᱮᱭᱟ ᱟᱨ ᱛᱚ ᱥᱩᱠᱩᱞ, ᱠᱟᱞᱤ, ᱱᱩᱠᱩ ᱠᱚ ᱟᱛᱮᱫ ᱜᱮ ᱱᱚᱣᱟ ᱡᱟᱦᱟᱸ ᱛᱤᱱᱟᱹᱜ ᱦᱩᱰᱤᱧ ᱜᱟᱭᱟᱱ ᱠᱟᱱᱟ, ᱛᱚ ᱚᱱᱟ ᱜᱟᱭᱟᱱ ᱵᱚᱱ ᱯᱟᱲᱦᱟᱣᱟ᱾ ᱛᱚ ᱱᱚᱣᱟ ᱦᱩᱰᱤᱧ ᱜᱟᱭᱟᱱ ᱨᱮ ᱡᱟᱦᱟᱸ ᱨᱮᱫᱚ ᱰᱚᱢᱟᱱ, ᱯᱚᱫᱚᱱ, ᱥᱩᱠᱩᱞ ᱟᱨ ᱠᱟᱞᱤ, ᱥᱚᱱᱟᱛᱚᱱ᱾ ᱱᱚᱰᱮ ᱫᱚ ᱡᱟᱦᱟᱸ ᱫᱚᱵᱚᱱ ᱧᱮᱞᱮᱫ ᱠᱚᱣᱟ ᱦᱩᱰᱤᱧ ᱜᱟᱭᱟᱱ ᱨᱮᱱᱟᱜ ᱡᱟᱦᱟᱸ ᱞᱮᱠᱟᱛᱮ ᱪᱩᱨᱤᱛ ᱪᱤᱱᱦᱟᱹᱛᱟᱨ ᱠᱚᱣᱟᱜ ᱢᱮᱱᱟᱜ ᱟᱠᱟᱫ ᱠᱚᱣᱟ ᱟᱹᱰᱤ ᱠᱚᱢ ᱜᱮ, ᱦᱮᱸ ᱥᱮ? ᱛᱚ ᱚᱱᱟ ᱞᱮᱠᱟᱛᱮ ᱱᱚᱰᱮ ᱡᱟᱦᱟᱸ ᱵᱚᱱ ᱧᱮᱞᱟ, ᱜᱟᱭᱟᱱ ᱠᱚᱫᱚ ᱦᱩᱭᱩᱜ, ᱜᱟᱭᱟᱱ ᱵᱚᱱ ᱮᱛᱚᱦᱚᱵᱟ ᱯᱟᱲᱦᱟᱣ᱾ ᱱᱚᱣᱟ ᱜᱟᱭᱟᱱ ᱫᱚ ᱢᱚᱴᱟᱢᱩᱴᱤ ᱠᱟᱹᱴᱤᱡ ᱦᱚᱞᱟᱱᱟᱜ ᱟᱡᱟᱨ ᱜᱟᱭᱟᱱ ᱠᱷᱚᱱ ᱫᱚ ᱠᱟᱹᱴᱤᱡ ᱢᱟᱨᱟᱝ ᱜᱮᱭᱟ, ᱦᱮᱸ ᱥᱮ? ᱛᱚ ᱚᱱᱟ ᱞᱮᱠᱟᱛᱮ ᱯᱳᱭᱞᱳ ᱠᱷᱚᱱ ᱵᱚᱱ ᱮᱛᱚᱦᱚᱵ ᱞᱮᱜᱮ᱾ ᱡᱮ ᱰᱚᱢᱟᱱᱟᱜ ᱯᱳᱭᱞᱳ ᱡᱟᱦᱟᱸ ᱪᱚᱨᱤᱛ, ᱛᱚ ᱩᱱᱤᱭᱟᱜ ᱯᱳᱭᱞᱳ ᱩᱱᱤ ᱪᱚᱨᱤᱛ ᱛᱮᱜᱮ ᱱᱚᱣᱟ ᱜᱟᱭᱟᱱ ᱨᱮᱱᱟᱜ ᱮᱛᱚᱦᱚᱵ ᱫᱚ ᱱᱚᱰᱮ ᱵᱚᱱ ᱧᱮᱞ ᱫᱟᱲᱮᱭᱟᱜ ᱠᱟᱱᱟ᱾ ᱱᱚᱣᱟ ᱜᱮ ᱟᱭᱳᱼᱵᱟᱵᱟ, ᱵᱚᱭᱦᱟ ᱵᱩᱦᱤᱱ ᱴᱷᱮᱱ ᱤᱧᱟᱹᱜ ᱱᱮᱦᱚᱨ, ᱥᱟᱶᱛᱟ ᱵᱚᱱ ᱥᱩᱥᱟᱹᱨ ᱠᱷᱟᱱ ᱯᱳᱭᱞᱳ ᱟᱯᱱᱟᱨ ᱵᱚᱱ ᱥᱩᱥᱟᱹᱨᱚᱜ ᱢᱟ, ᱦᱮᱸᱥᱮ? ᱥᱟᱶᱦᱮᱫ ᱫᱚ ᱥᱟᱶᱛᱟ ᱟᱨ ᱡᱤᱭᱚᱱ ᱨᱮᱭᱟᱜ ᱟᱹᱨᱥᱤ᱾ ᱥᱟᱶᱛᱟ ᱨᱮ ᱡᱟᱦᱟᱸ ᱵᱟᱹᱲᱤᱡᱟᱜ, ᱵᱩᱜᱤᱭᱟᱜ, ᱚᱱᱟᱜᱮ ᱚᱞ ᱛᱟᱞᱟᱛᱮ ᱩᱫᱩᱜ ᱜᱮ ᱚᱱᱚᱞᱤᱭᱟᱹᱣᱟᱜ ᱠᱟᱹᱢᱤ ᱠᱟᱱᱟ, ᱦᱮᱸᱥᱮ? ᱛᱚ ᱱᱚᱰᱮ ᱡᱟᱦᱟᱸ ᱫᱚ ᱚᱱᱚᱞᱤᱭᱟᱹᱣᱟᱜ ᱡᱟᱦᱟᱸ ᱜᱩᱱ ᱥᱮ ᱵᱳᱭᱥᱤᱥᱴᱚ ᱨᱮᱱᱟᱜ ᱠᱟᱛᱷᱟ ᱱᱚᱰᱮ ᱠᱤᱱᱛᱩ ᱥᱮ ᱩᱯᱨᱩᱢ ᱱᱚᱰᱮ ᱚᱱᱟ ᱠᱟᱛᱷᱟ ᱜᱮ ᱨᱟᱠᱟᱵ ᱟᱠᱟᱫᱟᱭ ᱯᱳᱭᱞᱳ ᱨᱮ, ᱚᱱᱟ ᱫᱚ ᱰᱚᱢᱟᱱᱮ ᱞᱟᱹᱭᱮᱫ ᱠᱟᱱᱟ᱾ ᱛᱚ ᱱᱚᱣᱟ ᱞᱮᱠᱟ ᱛᱮᱦᱚᱸ ᱠᱩᱠᱞᱤ ᱱᱚᱰᱮ ᱦᱮᱡ ᱫᱟᱲᱮᱭᱟᱜᱼᱟ, ᱡᱟᱦᱟᱸ ᱱᱚᱰᱮ ᱱᱚᱣᱟ ᱠᱩᱠᱞᱤ ᱟᱯᱮ ᱠᱷᱟᱛᱟ ᱨᱮᱯᱮ ᱚᱞ ᱫᱚᱦᱚ ᱫᱟᱲᱮᱭᱟᱜᱼᱟ ᱡᱮ ᱥᱟᱶᱛᱟ ᱥᱩᱥᱟᱹᱨ ᱞᱮᱠᱷᱟᱱ ᱚᱱᱚᱞᱤᱭᱟᱹ ᱢᱮᱱ ᱞᱮᱠᱟ ᱛᱮᱫᱚ ᱚᱠᱟᱴᱟᱜ ᱟᱜᱮ ᱯᱳᱭᱞᱳ ᱥᱩᱥᱟᱹᱨ ᱢᱟᱲᱟᱝ ᱞᱟᱹᱠᱛᱤ ᱠᱟᱱᱟ? ᱦᱮᱸ, ᱱᱚᱣᱟ ᱞᱮᱠᱟᱛᱮ ᱡᱟᱦᱟᱸ ᱚᱯᱥᱮᱱ ᱛᱟᱦᱮᱸ ᱫᱟᱲᱮᱭᱟᱜᱼᱟ ᱯᱩᱱᱭᱟ ᱥᱮ ᱢᱚᱬᱮ ᱜᱚᱴᱟᱝ ᱵᱟ ᱯᱩᱱᱭᱟ, ᱛᱚ ᱚᱱᱟ ᱢᱩᱫᱽ ᱨᱮᱫᱚ ᱡᱟᱦᱟᱸ ᱫᱚ ᱦᱩᱭᱩᱜ ᱠᱟᱱᱟ ᱯᱳᱭᱞᱳ ᱟᱯᱱᱟᱨ ᱵᱚᱱ ᱥᱩᱥᱟᱹᱨᱚᱜ ᱢᱟ, ᱢᱮᱱᱫᱚ ᱡᱟᱦᱟᱸᱭ ᱥᱟᱶᱛᱟ ᱥᱩᱥᱟᱹᱨᱤᱭᱟᱹ ᱞᱮᱠᱟᱛᱮᱭ ᱞᱟᱹᱭᱚᱜᱼᱟ ᱩᱱᱤᱜᱮ ᱡᱮᱢᱚᱱ ᱟᱡ ᱟᱜᱮ ᱥᱩᱥᱟᱹᱨᱚᱜ ᱢᱟ, ᱥᱮ ᱟᱭᱟᱜ ᱢᱚᱱᱮ ᱨᱮᱱᱟᱜ ᱡᱟᱦᱟᱸ ᱨᱮᱸᱜᱮᱡ ᱚᱱᱟ ᱠᱤᱱᱛᱩ ᱟᱜᱮ ᱥᱩᱥᱟᱹᱨ ᱛᱟᱭ ᱢᱟᱭ, ᱥᱮ ᱟᱭᱟᱜ ᱢᱚᱱᱮᱨᱮ ᱚᱱᱟ ᱟᱜᱮ ᱛᱷᱟᱯᱚᱱ ᱢᱟᱭ ᱚᱱᱟ ᱡᱤᱱᱤᱥᱴᱟ, ᱡᱮ ᱥᱩᱥᱟᱹᱨᱟᱭ ᱢᱮᱱᱛᱮ ᱥᱮ ᱥᱩᱥᱟᱹᱨ ᱞᱮᱠᱟᱱᱟᱜ ᱮ ᱠᱟᱹᱢᱤᱭᱟ ᱢᱮᱱᱛᱮ᱾ ᱟᱨ ᱢᱤᱫᱴᱟᱝ ᱦᱩᱭᱩᱜ ᱠᱟᱱᱟ ᱥᱟᱶᱦᱮᱫ ᱜᱮ ᱥᱟᱶᱛᱟ ᱟᱨ ᱡᱤᱭᱚᱱ ᱨᱮ, ᱢᱮᱱᱫᱚ ᱚᱱᱚᱞᱤᱭᱟᱹ ᱚᱠᱟ ᱞᱮᱠᱟᱱᱟᱜ ᱠᱚ ᱠᱟᱹᱢᱤ ᱠᱟᱱᱟ ᱟᱨ ᱩᱱᱠᱩ ᱪᱮᱫ ᱠᱚ ᱚᱞᱮᱫ ᱠᱟᱱᱟ, ᱡᱮ ᱚᱱᱟ ᱫᱚ ᱢᱤᱫᱴᱟᱝ ᱟᱹᱨᱥᱤ ᱞᱮᱠᱟᱛᱮ ᱠᱤᱱᱛᱩ ᱟᱵᱚᱣᱟᱜ ᱥᱚᱢᱟᱡᱽ ᱨᱮ ᱪᱤᱠᱟᱹᱜᱼᱟ, ᱡᱷᱟᱞᱠᱟᱣ ᱨᱟᱠᱟᱵᱼᱟ, ᱦᱮᱸᱥᱮ᱾ ᱵᱟᱹᱲᱤᱡᱟᱜ ᱫᱚᱵᱚᱱ ᱥᱟᱦᱟᱭ ᱢᱟ, ᱵᱩᱜᱤᱭᱟᱜ ᱫᱚᱵᱚᱱ ᱫᱚᱦᱚᱭ ᱢᱟ, ᱱᱤᱭᱟᱹ ᱞᱟᱹᱭ ᱠᱟᱛᱮᱫ ᱜᱮ ᱤᱧᱟᱹᱜ ᱠᱟᱛᱷᱟ ᱱᱚᱰᱮᱧ ᱢᱩᱪᱟᱹᱫ ᱠᱮᱫᱟ᱾ ᱡᱚᱦᱟᱨ᱾ ᱫᱚᱢᱮ ᱛᱤ ᱛᱷᱟᱭᱚ ᱥᱟᱰᱮᱭᱮᱱᱟ᱾ ᱢᱮᱱᱫᱚ ᱱᱚᱝᱠᱟᱱᱟᱜ ᱠᱟᱛᱷᱟ ᱡᱟᱦᱟᱸ ᱫᱚ ᱰᱚᱢᱟᱱ ᱢᱤᱫᱴᱟᱝ ᱦᱚᱭᱛᱳ ᱚᱱᱠᱟᱱᱟᱜ ᱢᱤᱫᱩᱱ ᱟᱠᱷᱲᱟ ᱨᱮ ᱜᱟᱞᱢᱟᱨᱟᱣ ᱮ ᱫᱚᱦᱚᱭᱮᱫᱟ ᱟᱨ ᱚᱸᱰᱮ ᱦᱚᱭᱛᱳ ᱱᱚᱣᱟ ᱠᱟᱛᱷᱟᱭ ᱞᱟᱹᱭᱮᱫ ᱠᱟᱱᱟ᱾ ᱱᱚᱣᱟ ᱫᱚ ᱦᱩᱭᱩᱜ ᱠᱟᱱᱟ ᱢᱤᱫᱴᱟᱝ ᱡᱟᱦᱟᱸ ᱯᱷᱞᱮᱥᱵᱮᱠ ᱞᱮᱠᱟᱛᱮ ᱱᱚᱰᱮ ᱵᱚᱱ ᱵᱟᱰᱟᱭ ᱧᱟᱢ ᱠᱮᱫᱟ᱾ ᱛᱟᱨᱯᱚᱨᱮ ᱟᱲᱟᱝ ᱟᱸᱡᱚᱢᱚᱜ ᱠᱟᱱᱟ ᱡᱮ ᱟᱲᱟᱝ ᱱᱩᱱ ᱜᱷᱟᱹᱲᱤᱡ ᱜᱟᱞᱢᱟᱨᱟᱣ ᱠᱟᱛᱮ ᱟᱸᱡᱚᱢᱟᱵᱚᱱ ᱥᱟᱱᱛᱟᱲᱤ ᱥᱟᱶᱦᱮᱫ ᱨᱤᱱᱤᱡ ᱧᱩᱛᱩᱢᱟᱱ ᱚᱱᱚᱞᱤᱭᱟᱹ ᱢᱟᱱᱚᱛᱟᱱ ᱰᱚᱢᱟᱱ ᱠᱤᱥᱠᱩ ᱱᱤᱛᱚᱜ ᱫᱚ ᱥᱮᱨᱮᱧ ᱮ ᱟᱸᱡᱚᱢ ᱟᱵᱚᱱᱟ ᱧᱩᱛᱩᱢᱟᱱ ᱥᱮᱨᱮᱧ ᱠᱟᱹᱨᱤᱜᱚᱞ ᱢᱟᱹᱭ ᱥᱩᱨᱩᱡᱽᱢᱩᱱᱤ᱾ ᱦᱟᱨᱢᱳᱱᱤᱭᱟᱢ ᱥᱟᱰᱮ ᱵᱟᱹᱭ ᱵᱟᱹᱭ ᱛᱮ ᱢᱩᱪᱟᱹᱫ ᱮᱱᱟ᱾ ᱛᱚ ᱡᱟᱦᱟᱸ ᱫᱚ ᱟᱵᱚ ᱡᱟᱦᱟᱱ ᱢᱤᱫᱩᱱ ᱥᱮ ᱚᱱᱠᱟᱱᱟᱜ ᱡᱟᱦᱟᱸ ᱫᱚ ᱡᱟᱦᱟᱸ ᱥᱮᱨᱮᱧ ᱠᱚᱵᱚᱱ ᱟᱸᱡᱚᱢᱟ ᱢᱤᱫᱩᱱ ᱠᱚᱨᱮ, ᱚᱱᱟ ᱢᱤᱫᱴᱟᱝ ᱡᱟᱦᱟᱸ ᱫᱚ ᱚᱸᱰᱮᱱᱟᱜ ᱡᱟᱦᱟᱸ ᱪᱤᱨ ᱩᱰᱷᱟᱹᱣ ᱛᱟᱞᱟᱛᱮ ᱥᱮ ᱚᱸᱰᱮ ᱡᱟᱦᱟᱸ ᱫᱚ ᱩᱫᱽᱵᱳᱫᱷᱚᱱᱤ ᱥᱚᱝᱜᱤᱛ ᱞᱮᱠᱟ ᱡᱩᱫᱤ ᱵᱟᱝᱞᱟ ᱛᱮᱵᱚᱱ ᱢᱮᱱᱟ, ᱦᱮᱸ ᱥᱮ, ᱥᱮ ᱪᱤᱨ ᱩᱰᱷᱟᱹᱣ ᱥᱮᱨᱮᱧ, ᱛᱚ ᱱᱚᱝᱠᱟᱱᱟᱜ ᱥᱮᱨᱮᱧ ᱱᱚᱰᱮ ᱦᱚᱸ ᱠᱤᱱᱛᱩ ᱵᱟᱰᱟᱭ ᱧᱟᱢᱚᱜ ᱠᱟᱱᱟ᱾ ᱤᱱᱟᱹ ᱯᱚᱨᱮ ᱪᱮᱫ ᱵᱟᱰᱟᱭ ᱧᱟᱢᱚᱜ ᱠᱟᱱᱟ? ᱯᱚᱫᱚᱱᱟᱜ ᱠᱟᱛᱷᱟ, ᱡᱟᱦᱟᱸ ᱫᱚ ᱯᱚᱫᱚᱱ ᱞᱮᱫᱟᱭ, "ᱵᱟᱝ ᱰᱚᱢᱟᱱ ᱫᱟᱫᱟ, ᱛᱮᱦᱮᱧ ᱫᱚ ᱵᱟᱝ ᱜᱮᱧ ᱪᱟᱞᱟᱣ ᱦᱚᱪᱚ ᱟᱢᱟ, ᱜᱟᱯᱟ ᱵᱚᱨᱚᱝ ᱥᱮᱛᱟᱜ ᱨᱮ ᱵᱮᱨᱮᱫ ᱛᱚᱨᱟ ᱪᱟᱞᱟᱜ ᱢᱮ, ᱟᱨ ᱢᱤᱫᱴᱟᱝ ᱧᱤᱫᱟᱹ ᱫᱚ ᱦᱤᱞᱤ ᱚᱲᱟᱜ ᱨᱮ ᱮᱥᱠᱟᱨ ᱜᱮᱭ ᱛᱟᱦᱮᱸ ᱫᱟᱲᱮᱭᱟᱜ ᱜᱮᱭᱟ᱾" ᱰᱚᱢᱟᱱ, ᱠᱟᱛᱷᱟ ᱫᱚ ᱴᱷᱤᱠ ᱜᱮᱢ ᱞᱟᱹᱭ ᱟᱠᱟᱫᱟ ᱯᱚᱫᱚᱱ ᱵᱚᱠᱚᱧ, ᱛᱚᱵᱮ ᱮᱠᱞᱟ ᱚᱲᱟᱜ ᱠᱚᱲᱟ ᱦᱚᱯᱚᱱ ᱞᱟᱹᱭᱛᱮ ᱠᱷᱟᱹᱞᱤ ᱜᱩᱛᱤ ᱢᱮᱱᱟᱭᱟ᱾ ᱯᱚᱫᱚᱱ, ᱳᱦ ᱰᱚᱢᱟᱱ ᱫᱟᱫᱟ, ᱦᱤᱲᱤᱧ ᱞᱤᱫᱤᱧ, ᱢᱤᱫ ᱢᱟᱹᱭ ᱜᱤᱫᱽᱨᱟᱹ ᱟᱢ ᱥᱟᱶᱮ ᱩᱯᱨᱩᱢᱚᱜ ᱞᱟᱹᱜᱤᱫ ᱦᱟᱱᱮ ᱢᱤᱫᱩᱱ ᱴᱟᱺᱰᱤ ᱠᱷᱚᱱᱮ ᱫᱷᱩᱲᱥᱟᱹᱣ ᱤᱧ ᱠᱟᱱᱟ᱾ ᱮᱭᱟ ᱵᱩᱲᱤ, ᱫᱮᱞᱟ, ᱫᱮᱞᱟ, ᱰᱚᱢᱟᱱ ᱫᱟ, ᱱᱩᱭ ᱫᱚ ᱢᱟᱞᱛᱤ ᱥᱚᱨᱮᱱ, ᱱᱮᱥ ᱜᱮ ᱠᱚᱞᱮᱡᱽ ᱨᱮᱭ ᱨᱟᱠᱟᱵ ᱟᱠᱟᱱᱟ᱾ ᱛᱚ ᱱᱚᱰᱮ ᱯᱚᱫᱚᱱ ᱫᱚ ᱰᱚᱢᱟᱱ ᱥᱟᱶᱛᱮ ᱢᱤᱫᱴᱟᱝ ᱠᱩᱲᱤ ᱩᱯᱨᱩᱢ ᱞᱟᱹᱜᱤᱫ ᱛᱮ ᱟᱹᱜᱩᱭᱮ ᱠᱟᱱᱟ, ᱦᱮᱸ ᱥᱮ᱾ ᱟᱨ ᱱᱚᱰᱮ ᱚᱱᱟ ᱠᱟᱛᱷᱟ ᱜᱮ ᱞᱟᱹᱭᱟᱭ ᱠᱟᱱᱟ, ᱫᱮᱞᱟ, ᱫᱮᱞᱟ, ᱛᱟᱦᱞᱮ ᱩᱱᱤ ᱥᱟᱶᱛᱮ ᱡᱟᱦᱟᱸ ᱩᱯᱨᱩᱢ, ᱠᱤᱱᱛᱩ ᱟᱢᱟᱜ ᱡᱟᱦᱟᱸ ᱢᱤᱫᱩᱱ ᱟᱠᱷᱲᱟ ᱠᱷᱚᱱᱟᱜ ᱜᱮ ᱠᱤᱱᱛᱩ ᱤᱧᱮ ᱢᱤᱛᱟᱹᱧ ᱠᱟᱱᱟ ᱡᱮ ᱩᱱᱤ ᱥᱟᱶᱛᱮ ᱤᱧᱟᱹᱜ ᱧᱟᱯᱟᱢ ᱦᱚᱪᱚᱧ ᱢᱮ, ᱥᱮ ᱱᱚᱝᱠᱟᱱᱟᱜ ᱠᱟᱛᱷᱟᱭ ᱞᱟᱹᱭᱮᱫᱟ᱾ ᱢᱟᱞᱛᱤ, ᱜᱚᱴ ᱟᱛᱟᱝ ᱛᱤᱧ ᱢᱮ᱾ ᱰᱚᱢᱟᱱ, ᱟᱹᱰᱤ ᱨᱟᱹᱥᱠᱟᱹ ᱨᱮᱱᱟᱜ ᱠᱟᱛᱷᱟ ᱢᱟᱞᱛᱤ ᱵᱩᱲᱤ, ᱡᱮ ᱦᱤᱞᱳᱜ ᱟᱢ ᱞᱮᱠᱟ ᱟᱭᱢᱟ ᱵᱩᱲᱤ ᱛᱟᱠᱚ ᱱᱚᱝᱠᱟ ᱠᱚᱞᱮᱡᱽ ᱨᱮᱠᱚ ᱯᱟᱲᱦᱟᱜᱼᱟ, ᱩᱱ ᱚᱱᱟ ᱪᱮᱛᱟᱱ ᱫᱷᱟᱯ ᱥᱮᱫ ᱵᱚᱱ ᱨᱟᱠᱟᱵ ᱫᱟᱲᱮᱭᱟᱜᱼᱟ᱾ ᱤᱧ ᱫᱩᱧ ᱟᱸᱡᱚᱢᱟ ᱱᱟᱦᱟᱜ ᱡᱩᱜᱽ ᱨᱮᱱ ᱚᱞᱚᱜ ᱥᱮᱬᱟ ᱵᱚᱭᱦᱟ ᱵᱩᱦᱤᱱ ᱠᱚ ᱟᱵᱚᱣᱟᱜ ᱯᱚᱛᱚᱵ ᱵᱟᱝ ᱠᱚ ᱯᱟᱲᱦᱟᱜᱼᱟ, ᱥᱟᱶᱦᱮᱫ ᱥᱟᱠᱟᱢ ᱠᱚᱢᱟ ᱵᱟᱝᱜᱮ᱾ ᱦᱮᱸ, ᱛᱚ ᱰᱚᱢᱟᱱᱟᱜ ᱱᱚᱰᱮ ᱡᱟᱦᱟᱸ ᱢᱤᱫᱴᱟᱝ ᱢᱚᱱᱮᱨᱮ ᱡᱟᱦᱟᱸ ᱠᱚᱥᱴᱚ ᱥᱮ ᱟᱹᱭᱠᱟᱹᱣ ᱡᱮ ᱥᱟᱱᱛᱟᱲᱤ ᱯᱟᱹᱴᱷᱩᱣᱟᱹ ᱠᱚ ᱥᱮ ᱥᱟᱱᱛᱟᱲ ᱠᱚᱲᱟ ᱜᱤᱫᱽᱨᱟᱹ ᱠᱚ ᱚᱞᱚᱜ ᱯᱟᱲᱦᱟᱣ, ᱠᱤᱱᱛᱩ ᱡᱟᱦᱟᱸ ᱫᱚ ᱮᱴᱟᱜ ᱥᱟᱶᱦᱮᱫ ᱯᱟᱲᱦᱟᱣ ᱥᱟᱶ ᱥᱟᱶᱛᱮ ᱡᱮ ᱟᱵᱚᱣᱟᱜ ᱥᱟᱱᱛᱟᱲᱤ ᱥᱟᱶᱦᱮᱫ ᱨᱮᱱᱟᱜ ᱡᱟᱦᱟᱸ ᱯᱩᱛᱷᱤ ᱯᱚᱛᱚᱵ ᱯᱚᱛᱟᱵ ᱠᱚ ᱢᱮᱱᱟᱜ ᱟᱠᱟᱫᱟ, ᱚᱱᱟ ᱠᱚ ᱪᱮᱫᱟᱜ ᱵᱟᱝ ᱠᱚ ᱯᱟᱲᱦᱟᱜ ᱠᱟᱱᱟ᱾ ᱟᱨ ᱱᱚᱰᱮ ᱢᱟᱞᱚᱛᱤ ᱢᱮᱛᱟᱭ ᱠᱟᱱᱟᱭ ᱡᱮ ᱟᱢ ᱞᱮᱠᱟᱱ ᱡᱩᱫᱤ ᱟᱭᱢᱟ ᱟᱵᱚᱨᱮᱱ ᱵᱩᱲᱦᱤ ᱛᱟᱠᱚ ᱥᱮ ᱢᱟᱹᱭ ᱛᱟᱠᱚ, ᱦᱮᱸ, ᱥᱮ ᱵᱟᱹᱵᱩ ᱛᱟᱠᱚ ᱡᱩᱫᱤ ᱯᱟᱲᱦᱟᱜ ᱨᱮ ᱦᱤᱡᱩᱜ ᱟᱠᱚ, ᱮᱸᱰᱮᱠᱷᱟᱱ ᱟᱹᱰᱤ ᱱᱟᱯᱟᱭ ᱦᱩᱭᱩᱜᱼᱟ, ᱦᱮᱸ ᱥᱮ᱾ ᱛᱟᱨᱯᱚᱨᱮ ᱞᱟᱹᱭᱫᱟ ᱰᱚᱢᱟᱱ, ᱯᱚᱫᱚᱱ ᱵᱚᱠᱚᱧ, ᱟᱸᱡᱚᱢ ᱤᱫᱟᱹᱧ ᱢᱟᱞᱚᱛᱤ ᱵᱩᱲᱦᱤᱭᱟᱜ ᱠᱟᱛᱷᱟ᱾ ᱦᱮᱸ, ᱛᱟᱨᱯᱚᱨᱮ ᱯᱚᱫᱚᱱ ᱞᱟᱹᱭᱫᱟ, ᱦᱳᱭ ᱰᱚᱢᱟᱱ ᱫᱟ, ᱱᱚᱝᱠᱟ ᱜᱮᱛᱚ ᱦᱩᱭ ᱞᱟᱹᱠᱛᱤ ᱠᱟᱱᱟ᱾ ᱰᱚᱢᱟᱱ ᱞᱟᱹᱭᱫᱟᱭ, ᱥᱟᱹᱨᱤᱜᱮ, ᱰᱚᱢᱟᱱ ᱞᱟᱹᱭᱫᱟᱭ, ᱫᱤᱥᱚᱢ ᱫᱚ ᱥᱟᱹᱨᱤᱜᱮ ᱞᱟᱦᱟᱜ ᱠᱟᱱᱟ᱾ ᱯᱚᱫᱚᱱ, ᱤᱭᱟᱹ ᱰᱚᱢᱟᱱ ᱫᱟ, ᱢᱟᱞᱚᱛᱤ ᱵᱩᱲᱦᱤ ᱛᱟᱹᱵᱤᱱ ᱜᱟᱞᱢᱟᱨᱟᱣ ᱦᱟᱛᱟᱲ ᱵᱤᱱ, ᱤᱧ ᱫᱚ ᱠᱟᱹᱴᱤᱡ ᱡᱚᱢᱟᱜ, ᱡᱚᱢ ᱧᱩ ᱨᱮᱱᱟᱜ ᱤᱧ ᱵᱮᱵᱚᱥᱛᱟ ᱞᱮᱜᱮ᱾ ᱰᱚᱢᱟᱱ ᱞᱟᱹᱭᱫᱟᱭ, ᱩᱱᱟᱹᱜ ᱦᱟᱹᱭᱯᱷᱟᱹᱭ ᱨᱮᱱᱟᱜ ᱫᱚ ᱪᱮᱫ? ᱛᱮᱦᱮᱧ ᱵᱟᱢ ᱪᱟᱞᱟᱣ ᱦᱚᱪᱚᱣᱟᱹᱧ ᱠᱷᱟᱱ ᱡᱚᱢ ᱧᱩ ᱫᱚ ᱦᱩᱭᱩᱜ ᱜᱮᱭᱟ᱾ ᱢᱟᱞᱛᱤ, ᱯᱚᱫᱚᱱ ᱫᱟ, ᱟᱢ ᱫᱚ ᱵᱮᱵᱚᱥᱛᱟᱭ ᱢᱮ ᱫᱳ, ᱦᱟᱱᱮ ᱨᱤᱨᱮᱡ ᱡᱚᱢ ᱠᱟᱛᱮᱫ ᱢᱤᱫ ᱥᱟᱨᱟᱫᱤᱱ ᱢᱤᱫᱩᱱ ᱴᱟᱺᱰᱤ ᱨᱮᱜᱮᱭ ᱛᱟᱦᱮᱸ ᱠᱟᱱᱟ, ᱵᱟᱝ ᱨᱮᱸᱜᱮᱡ ᱟᱠᱟᱫᱮ ᱞᱮᱠᱟ᱾ ᱰᱚᱢᱟᱱ ᱞᱟᱸᱫᱟ ᱞᱟᱸᱫᱟ ᱠᱟᱛᱮᱫ ᱞᱟᱹᱭᱫᱟᱭ, ᱢᱟᱞᱚᱛᱤ ᱵᱩᱰᱷᱤ ᱴᱷᱤᱠᱮᱭ ᱥᱟᱵ ᱜᱚᱫ ᱠᱤᱫᱤᱧᱟ᱾ ᱯᱚᱫᱚᱱ, ᱫᱩᱲᱩᱵ ᱦᱟᱛᱟᱲᱚᱜ ᱵᱤᱱ, ᱢᱤᱫ ᱜᱷᱟᱹᱲᱤᱡ ᱛᱟᱭᱚᱢ ᱜᱤᱧ ᱦᱤᱡᱩᱜᱼᱟ᱾ ᱢᱟᱞᱚᱛᱤ ᱵᱩᱰᱷᱤ, ᱫᱩᱲᱩᱵ ᱦᱟᱛᱟᱲᱚᱜ ᱢᱮ᱾ ᱢᱟᱞᱛᱤ, ᱦᱳᱭ ᱯᱚᱫᱚᱱ ᱫᱟ, ᱫᱟᱫᱟ, ᱯᱤᱭᱳ ᱪᱮᱬᱮ ᱯᱟᱛᱷᱟᱢ ᱨᱮ ᱟᱢᱟᱜ ᱢᱤᱫᱴᱟᱝ ᱚᱱᱚᱬᱦᱮ ᱤᱧ ᱯᱟᱲᱦᱟᱣ ᱞᱮᱫᱟ, ᱦᱮᱸᱥᱮ᱾ ᱱᱚᱰᱮ ᱛᱟᱦᱚᱞᱮ ᱱᱤᱛᱚᱜ ᱰᱚᱢᱟᱱ ᱟᱨ ᱱᱚᱰᱮ ᱢᱟᱞᱚᱛᱤ ᱠᱤᱱ ᱜᱟᱞᱢᱟᱨᱟᱣᱮᱫ ᱛᱟᱦᱮᱸ ᱠᱟᱱᱟ᱾ ᱟᱫᱚ ᱢᱟᱞᱚᱛᱤ ᱪᱮᱫ ᱞᱟᱹᱭᱫᱟᱭ ᱡᱮ ᱡᱟᱦᱟᱸ ᱫᱚ ᱢᱤᱫᱴᱟᱝ ᱯᱤᱭᱳ ᱪᱮᱬᱮ ᱯᱟᱛᱷᱟᱢ, ᱢᱮᱱᱫᱚ ᱱᱚᱰᱮ ᱢᱤᱫᱴᱟᱝ ᱟᱵᱚᱣᱟᱜ ᱥᱟᱱᱛᱟᱲᱤ ᱥᱟᱶᱦᱮᱫ ᱨᱮᱱᱟᱜ ᱢᱤᱫᱴᱟᱝ ᱯᱟᱛᱷᱟᱢ ᱨᱮᱱᱟᱜ ᱠᱟᱛᱷᱟ ᱱᱚᱰᱮ ᱵᱟᱰᱟᱭ ᱧᱟᱢ ᱫᱟᱲᱮᱭᱟᱜ ᱠᱟᱱᱟ ᱵᱚᱱ, ᱦᱮᱸ ᱥᱮ᱾ ᱱᱚᱣᱟ ᱠᱤᱱᱛᱩ ᱤᱢᱯᱚᱨᱴᱮᱱᱴ ᱠᱟᱱᱟ ᱡᱮ ᱱᱚᱣᱟ ᱯᱤᱭᱳ ᱪᱮᱬᱮ ᱯᱟᱛᱷᱟᱢ ᱨᱮᱱᱟᱜ ᱡᱟᱦᱟᱸ ᱠᱟᱛᱷᱟ ᱱᱚᱰᱮ ᱵᱟᱰᱟᱭ ᱧᱟᱢᱚᱜ ᱠᱟᱱᱟ ᱢᱤᱫᱴᱟᱝ, ᱡᱮᱦᱮᱛᱩ ᱚᱱᱚᱞᱤᱭᱟᱹᱣᱟᱜ ᱦᱩᱰᱤᱧ ᱜᱟᱭᱟᱱ ᱠᱟᱱᱟ, ᱱᱚᱣᱟ ᱞᱮᱠᱟᱛᱮ ᱵᱚᱞᱛᱮ ᱱᱚᱣᱟ ᱜᱟᱭᱟᱱ ᱨᱮ ᱚᱠᱟ ᱯᱟᱛᱷᱟᱢ ᱨᱮᱱᱟᱜ ᱠᱟᱛᱷᱟ ᱵᱟᱰᱟᱭ ᱧᱟᱢᱚᱜ ᱠᱟᱱᱟ, ᱦᱮᱸ ᱥᱮ᱾ ᱱᱚᱣᱟ ᱢᱤᱫᱴᱟᱝ ᱱᱳᱴ ᱞᱮᱠᱟᱱᱟᱜ ᱠᱟᱛᱷᱟ ᱠᱟᱱᱟ, ᱡᱟᱦᱟᱸ ᱫᱚ ᱯᱤᱭᱳ ᱪᱮᱬᱮ ᱯᱟᱛᱷᱟᱢ ᱨᱮᱱᱟᱜ ᱧᱩᱛᱩᱢ᱾ ᱤᱱᱟᱹ ᱯᱚᱨᱮ ᱞᱮᱫᱟ ᱰᱚᱢᱟᱱ, ᱚᱱᱟ ᱥᱩᱥᱟᱹᱨ ᱠᱟᱹᱢᱤ ᱤᱫᱤ ᱠᱟᱛᱮ ᱚᱱᱚᱬᱦᱮ ᱛᱚ᱾ ᱢᱟᱞᱚᱛ ᱞᱮᱫᱟ, ᱦᱳᱭ, ᱢᱮᱱᱠᱷᱟᱱ ᱴᱷᱤᱠ ᱵᱟᱹᱧ ᱵᱩᱡᱷᱟᱹᱣ ᱫᱟᱲᱮᱭᱟᱫᱟ᱾ ᱰᱚᱢᱟᱱ ᱞᱮᱫᱟ, ᱵᱩᱰᱤ, ᱚᱱᱚᱬᱦᱮ ᱫᱚ ᱟᱹᱰᱤ ᱥᱩᱠᱠᱷᱚ ᱥᱤᱞᱯᱚ ᱠᱟᱱᱟ᱾ ᱚᱱᱚᱬᱦᱮ ᱚᱞ ᱛᱟᱭᱚᱢ ᱨᱮ ᱡᱮ ᱞᱮᱠᱟ ᱚᱱᱚᱬᱦᱤᱭᱟᱹᱣᱟᱜ ᱵᱩᱨᱫᱷᱤ ᱠᱟᱹᱢᱤ ᱢᱮᱱᱟᱜᱼᱟ, ᱚᱱᱠᱟ ᱜᱮ ᱯᱟᱹᱴᱷᱩᱣᱟᱹ ᱠᱚᱦᱚᱸ ᱛᱮᱭᱟᱨ ᱦᱩᱭᱩᱜ ᱛᱟᱠᱚᱣᱟ, ᱛᱚᱵᱮ ᱠᱷᱟᱱ, ᱦᱮᱸ ᱥᱮ᱾ ᱡᱟᱦᱟᱸ ᱫᱚ ᱱᱚᱰᱮ ᱞᱟᱹᱭ ᱫᱟᱭ ᱰᱚᱢᱟᱱ, ᱞᱟᱹᱭᱫᱟᱭ ᱚᱱᱚᱬᱦᱮ ᱯᱟᱲᱦᱟᱣ ᱥᱮ ᱢᱟᱞᱚᱛ ᱡᱟᱦᱟᱸ ᱠᱩᱠᱞᱤ ᱫᱚᱦᱚ ᱟᱠᱟᱫᱟᱭ ᱰᱚᱢᱟᱱ ᱴᱷᱮᱱ, ᱡᱮ ᱱᱚᱝᱠᱟᱱᱟᱜ ᱡᱟᱦᱟᱸ ᱚᱱᱚᱬᱦᱮ, ᱚᱱᱟ ᱫᱚ ᱠᱤᱱᱛᱩ ᱵᱟᱹᱧ ᱵᱩᱡᱷᱟᱹᱣ ᱫᱟᱲᱮ ᱠᱟᱣᱫᱟ ᱪᱮᱫ ᱠᱟᱛᱷᱟᱢ ᱥᱮ ᱪᱮᱫ ᱞᱟᱹᱭ ᱦᱚᱪᱚ ᱟᱠᱟᱫᱟ᱾ ᱛᱚ ᱩᱱᱨᱮ ᱡᱟᱦᱟᱸ ᱰᱚᱢᱟᱱ ᱱᱚᱰᱮ ᱞᱟᱹᱭ ᱫᱟᱭ ᱡᱮ ᱚᱱᱚᱬᱦᱤᱭᱟᱹᱣᱟᱜ ᱡᱟᱦᱟᱸ ᱠᱟᱹᱨᱤ ᱠᱟᱨᱫᱷᱟᱹᱱᱤᱠ ᱚᱞ ᱚᱱᱚᱬᱦᱮ ᱫᱚ ᱥᱟᱱᱟᱢ ᱦᱚᱲᱟᱜ ᱵᱩᱡᱽ ᱨᱮᱱᱟᱜ ᱫᱟᱲᱮ ᱩᱱᱟᱹᱜ ᱵᱟᱹᱱᱩᱜ ᱟᱠᱟᱫ ᱛᱟᱠᱚᱣᱟ, ᱚᱱᱟ ᱫᱚ ᱟᱹᱰᱤ ᱥᱩᱠᱠᱷᱚ ᱠᱟᱹᱢᱤ ᱠᱟᱱᱟ, ᱦᱮᱸ ᱥᱮ᱾ ᱛᱚ ᱩᱱᱠᱩ ᱦᱚᱸ ᱚᱱᱟ ᱞᱮᱠᱟᱛᱮ ᱩᱭᱦᱟᱹᱨ ᱵᱷᱟᱵᱽᱱᱟ ᱦᱩᱭᱩᱜ ᱛᱟᱠᱚᱣᱟ, ᱡᱟᱦᱟᱸ ᱞᱮᱠᱟᱛᱮ ᱢᱟᱱᱮ ᱪᱮᱛᱟᱱ ᱪᱮᱛᱟᱱ ᱩᱭᱦᱟᱹᱨ ᱵᱷᱟᱵᱽᱱᱟ ᱞᱮᱠᱷᱟᱱ ᱵᱟᱝ ᱦᱩᱭᱩᱜᱼᱟ, ᱚᱱᱟ ᱫᱚ ᱢᱤᱫᱴᱟᱝ ᱜᱟᱹᱦᱤᱨ ᱛᱚ ᱚᱱᱟᱭ ᱞᱟᱹᱭᱫᱟ ᱡᱮ ᱥᱚᱱᱟᱛᱚᱱ, ᱛᱟᱨᱯᱚᱨᱮ ᱥᱚᱱᱟᱛᱚᱱ ᱞᱟᱹᱭᱫᱟ, ᱰᱚᱢᱟᱱ ᱫᱟ, ᱟᱢ ᱫᱚ ᱱᱚᱰᱮ, ᱤᱧ ᱫᱚᱧ ᱢᱚᱱᱮ ᱠᱮᱫᱟ ᱟᱢᱟᱜ ᱚᱲᱟᱜ ᱮᱢ ᱪᱟᱞᱟᱣ ᱮᱱᱟ, ᱚᱲᱟᱜ ᱵᱟᱢ ᱪᱟᱞᱟᱜᱼᱟ? ᱰᱚᱢᱟᱱ ᱞᱟᱹᱭᱫᱟ, ᱵᱟᱝ ᱭᱟ ᱥᱚᱱᱟᱛᱚᱱ, ᱛᱮᱦᱮᱧ ᱫᱚ ᱯᱚᱫᱚᱱ ᱵᱚᱠᱚᱧ ᱮ ᱯᱮᱲᱟᱧ ᱠᱟᱱᱟ, ᱟᱢ ᱫᱚᱢ ᱪᱟᱞᱟᱜ ᱠᱟᱱᱟ ᱥᱮ ᱪᱮᱫ? ᱥᱚᱱᱟᱛᱚᱱ ᱞᱟᱹᱭᱫᱟ, ᱦᱳᱭ᱾ ᱛᱟᱦᱞᱮ ᱱᱚᱰᱮ ᱡᱟᱦᱟᱸ ᱫᱚ ᱥᱚᱱᱟᱛᱚᱱ ᱦᱚᱸ ᱠᱤᱱᱛᱩ ᱚᱱᱟ ᱢᱤᱫᱩᱱ ᱨᱮ ᱦᱮᱡ ᱞᱮ ᱛᱟᱦᱮᱸ ᱠᱟᱱᱟ, ᱟᱫᱚ ᱩᱱᱤ ᱫᱚ ᱚᱲᱟᱜ ᱛᱮ ᱨᱩᱣᱟᱹᱲ ᱪᱟᱞᱟᱜ ᱠᱟᱱᱟ, ᱠᱤᱱᱛᱩ ᱰᱚᱢᱟᱱ ᱥᱟᱶᱛᱮ ᱧᱟᱯᱟᱢ ᱦᱩᱭᱮᱱ ᱠᱷᱟᱱ ᱫᱚ ᱧᱮᱞᱮ ᱠᱟᱱᱟ ᱡᱮ ᱟᱹᱣᱨᱤ ᱪᱟᱞᱟᱜᱼᱟᱭ, ᱠᱷᱟᱱ ᱫᱚ ᱚᱱᱟᱛᱮᱭ ᱠᱩᱞᱤᱭᱮ ᱠᱟᱱᱟ᱾ ᱛᱟᱨᱯᱚᱨ ᱞᱟᱹᱭᱫᱟ ᱯᱚᱫᱚᱱ, ᱟᱨᱮ ᱥᱚᱱᱟᱛᱚᱱ ᱜᱚᱢᱠᱮ, ᱪᱮᱫ ᱯᱷᱟᱨᱪᱟ ᱢᱚᱞᱚᱝ ᱛᱤᱧ, ᱢᱟ ᱫᱩᱲᱩᱵ ᱢᱮ᱾ ᱢᱟᱞᱚᱛᱤ ᱵᱩᱲᱦᱤ ᱱᱩᱭᱮᱢ ᱪᱤᱱᱦᱟᱹᱣᱮᱭᱟ? ᱟᱨᱮ ᱢᱤᱫ ᱚᱱᱚᱞᱤᱭᱟᱹ ᱥᱚᱱᱟᱛᱚᱱ ᱵᱮᱥᱨᱟ᱾ ᱛᱚ ᱱᱚᱰᱮᱱᱟᱜ ᱡᱟᱦᱟᱸ ᱴᱟᱭᱴᱮᱞ ᱠᱟᱱ ᱛᱟᱭᱟ ᱥᱚᱱᱟᱛᱚᱱ ᱵᱮᱥᱨᱟ, ᱩᱱᱤ ᱦᱚᱸ ᱢᱤᱫᱴᱟᱝ ᱚᱱᱚᱞᱤᱭᱟᱹ ᱠᱟᱱ ᱜᱮᱭᱟᱭ, ᱦᱮᱸ ᱥᱮ᱾ ᱥᱚᱱᱟᱛᱚᱱ ᱵᱮᱥᱨᱟᱜ ᱠᱟᱛᱷᱟ ᱱᱚᱰᱮ ᱧᱟᱢᱚᱜ ᱠᱟᱱᱟ ᱡᱮ ᱩᱱᱤ ᱫᱚ ᱚᱠᱚᱭ? ᱚᱱᱚᱞᱤᱭᱟᱹ ᱠᱟᱱ ᱜᱮᱭᱟᱭ ᱢᱤᱫᱴᱟᱝ, ᱦᱮᱸ ᱥᱮ᱾ ᱟᱨ ᱰᱚᱢᱟᱱ ᱦᱚᱸ ᱡᱟᱦᱟᱸ ᱫᱚ ᱯᱟᱛᱷᱟᱢ ᱨᱮ ᱢᱤᱫᱴᱟᱝ ᱚᱱᱚᱞᱤᱭᱟᱹ ᱞᱮᱠᱟ ᱜᱮ ᱛᱮᱜᱮ ᱩᱱᱤ ᱦᱚᱸᱭ ᱥᱟᱥᱮᱫ ᱪᱟᱨᱪᱟᱣᱮᱫ ᱠᱟᱱᱟ ᱮᱵᱚᱝ ᱚᱱᱠᱟ ᱢᱤᱫᱩᱱ ᱠᱚᱨᱮ ᱚᱱᱠᱟᱱᱟᱜ ᱠᱟᱛᱷᱟ ᱠᱚᱭ ᱜᱟᱯᱟᱞ ᱢᱟᱨᱟᱣ ᱮᱫᱟ ᱥᱮ ᱞᱟᱹᱭ ᱵᱟᱲᱟᱭᱮᱫᱟ ᱥᱮ ᱯᱨᱚᱪᱟᱨ ᱞᱮᱠᱟᱱᱟᱜ ᱠᱟᱛᱷᱟ, ᱦᱮᱸ ᱥᱮ, ᱫᱤᱥᱚᱢ ᱦᱚᱲ ᱛᱟᱞᱟᱨᱮ᱾ ᱢᱟᱞᱚᱛᱤ ᱡᱚᱦᱟᱨ ᱦᱳᱭ ᱧᱩᱛᱩᱢ ᱫᱚ ᱯᱟᱛᱟᱢ ᱠᱚᱨᱮᱧ ᱧᱮᱞ ᱟᱠᱟᱫ ᱛᱟᱢᱟ᱾ ᱦᱮᱸ, ᱥᱚᱱᱟᱛᱚᱱ ᱛᱮᱦᱮᱧ ᱟᱱᱟ ᱢᱤᱫᱴᱟᱝ ᱦᱚᱲᱮ ᱞᱟᱹᱭ ᱠᱮᱫᱟ ᱡᱮ ᱤᱧᱟᱹᱜ ᱧᱩᱛᱩᱢ ᱮ ᱟᱸᱡᱚᱢ ᱟᱠᱟᱫᱟ, ᱱᱚᱣᱟ ᱜᱮ ᱤᱧᱟᱹᱜ ᱢᱟᱨᱟᱝ ᱥᱤᱨᱯᱟᱹ᱾ ᱦᱮᱸ ᱥᱮ? ᱛᱚ ᱱᱚᱜᱼᱚᱭ ᱡᱮ ᱢᱤᱫᱴᱟᱝ ᱱᱚᱝᱠᱟᱱᱟᱜ ᱠᱟᱛᱷᱟ ᱡᱟᱦᱟᱸ ᱫᱚ ᱥᱚᱱᱟᱛᱚᱱᱮ ᱞᱟᱹᱭ ᱮᱫᱟ ᱡᱮ ᱛᱮᱦᱮᱧ ᱚᱱᱟ ᱢᱤᱫᱴᱟᱝ ᱦᱚᱲ ᱡᱮ ᱡᱟᱦᱟᱸ ᱫᱚ ᱢᱤᱫᱴᱟᱝ ᱩᱱᱤ ᱜᱚᱨᱚᱵᱮ ᱟᱴᱠᱟᱨᱮᱫ ᱠᱟᱱᱟ ᱥᱚᱱᱟᱛᱚᱱ, ᱱᱚᱝᱠᱟ ᱜᱮ ᱯᱟᱛᱷᱟᱢ ᱛᱟᱞᱟᱛᱮ ᱡᱩᱫᱤ ᱢᱤᱫᱴᱟᱝ ᱦᱚᱲᱟᱜ ᱠᱟᱹᱢᱤ ᱠᱟᱨᱫᱷᱟᱹᱱᱤ ᱠᱟᱛᱷᱟ ᱫᱤᱥᱚᱢ ᱦᱚᱲ ᱠᱚ ᱵᱟᱰᱟᱭ ᱫᱟᱲᱮᱭᱟᱜᱼᱟ, ᱱᱚᱣᱟ ᱢᱤᱫᱴᱟᱝ ᱥᱤᱨᱯᱟᱹ ᱞᱮᱠᱟ ᱛᱮᱜᱮ ᱱᱚᱰᱮ ᱫᱚ ᱡᱟᱦᱟᱸᱭ ᱥᱚᱱᱟᱛᱚᱱ ᱱᱚᱝᱠᱟᱭ ᱢᱚᱱᱮᱭᱮᱫ ᱠᱟᱱᱟ᱾ ᱮᱵᱚᱝ ᱱᱚᱣᱟ ᱫᱚ ᱠᱤᱱᱛᱩ ᱥᱟᱱᱟᱢ ᱦᱚᱲ ᱠᱚᱴᱷᱮᱱ ᱜᱮ ᱡᱮ ᱩᱱᱤᱭᱟᱜ ᱡᱩᱫᱤ ᱧᱩᱛᱩᱢ ᱢᱮᱱᱫᱚ ᱫᱤᱥᱚᱢ ᱨᱮᱱ ᱦᱚᱲ ᱠᱚ ᱠᱟᱛᱷᱟ ᱠᱚ ᱵᱟᱰᱟᱭᱟ, ᱡᱟᱦᱟᱸ ᱞᱮᱠᱟᱱᱟᱜ ᱡᱟᱦᱟᱸ ᱠᱟᱹᱢᱤ ᱤᱫᱤ ᱠᱟᱛᱮᱫ ᱜᱮ, ᱦᱮᱸ ᱥᱮ, ᱛᱚ ᱚᱱᱟ ᱢᱤᱫᱴᱟᱝ ᱟᱹᱰᱤ ᱜᱚᱨᱚᱵᱽ ᱨᱮᱱᱟᱜ ᱮᱵᱚᱝ ᱨᱟᱹᱥᱠᱟᱹ ᱨᱮᱱᱟᱜ ᱠᱷᱚᱵᱚᱨ ᱠᱟᱱ ᱜᱮᱭᱟ᱾ ᱛᱚᱵᱮ ᱤᱧᱟᱹᱜ ᱫᱤᱥᱟᱹ ᱛᱮ ᱚᱱᱚᱞᱤᱭᱟᱹ ᱴᱷᱮᱱ ᱫᱚ ᱚᱞ ᱜᱮ ᱢᱟᱨᱟᱝᱟ, ᱥᱤᱨᱯᱟᱹ ᱫᱚ ᱵᱟᱝ᱾ ᱮᱵᱚᱝ ᱰᱚᱢᱟᱱ ᱡᱟᱦᱟᱸᱭ ᱞᱟᱹᱭᱮᱫ ᱠᱟᱱᱟ, ᱦᱮᱸ ᱥᱮ, ᱚᱱᱟ ᱫᱚ ᱢᱟ ᱥᱟᱹᱨᱤ ᱠᱟᱛᱷᱟ ᱠᱟᱱ ᱜᱮᱭᱟ᱾ ᱩᱱᱤᱭᱟᱜ ᱡᱟᱦᱟᱸ ᱥᱤᱨᱯᱟᱹ ᱫᱚ ᱵᱟᱝ ᱢᱟᱨᱟᱝ ᱠᱟᱱᱟ, ᱩᱱᱤᱭᱟᱜ ᱫᱚ ᱚᱞ ᱥᱮ ᱚᱠᱟ ᱞᱮᱠᱟ ᱛᱟᱞᱟ ᱛᱮᱜᱮ, ᱟᱭᱟᱜ ᱡᱟᱦᱟᱸ ᱚᱞ ᱛᱟᱞᱟ ᱛᱮᱜᱮ ᱢᱟᱹᱱᱢᱤ ᱠᱚ ᱥᱮᱪᱮᱫᱚᱜ ᱠᱟᱱᱟ ᱥᱮ ᱱᱟᱯᱟᱭ ᱰᱟᱦᱟᱨ ᱠᱚ ᱯᱟᱱᱛᱮ ᱧᱟᱢᱮᱫ ᱠᱟᱱᱟ, ᱱᱚᱝᱠᱟᱱᱟᱜ ᱜᱮ ᱰᱚᱢᱟᱱ ᱫᱚᱭ ᱞᱟᱹᱭᱮᱫ ᱠᱟᱱᱟ᱾ ᱛᱚ ᱥᱚᱱᱟᱛᱚᱱ ᱞᱟᱹᱭ ᱥᱤᱨᱯᱟᱹ ᱨᱮᱱᱟᱜ ᱦᱚᱸ ᱞᱟᱹᱠᱛᱤ ᱢᱮᱱᱟᱜᱼᱟ ᱰᱚᱢᱟᱱ ᱫᱟ, ᱚᱱᱛᱚᱛᱚ ᱤᱧ ᱞᱮᱠᱟᱱ ᱞᱮᱵᱲᱮᱡ ᱚᱱᱚᱞᱤᱭᱟᱹ ᱴᱷᱮᱱ᱾ ᱵᱟᱝ ᱰᱚᱢᱟᱱ ᱫᱟ, ᱵᱮᱨᱮᱫ ᱞᱮᱱ ᱜᱤᱧ ᱟᱨᱦᱚᱸ, ᱟᱨᱦᱚᱸ ᱛᱤᱥ ᱛᱤᱨᱮ ᱵᱟᱥ ᱤᱧ ᱧᱟᱢᱟ᱾ ᱛᱚ ᱱᱚᱰᱮ ᱡᱟᱦᱟᱸ ᱥᱚᱱᱟᱛᱚᱱᱮ ᱢᱮᱱᱮᱫ ᱠᱟᱱᱟ ᱡᱮ ᱤᱧ ᱞᱮᱠᱟᱱ ᱞᱮᱵᱲᱮᱡ ᱚᱱᱚᱞᱤᱭᱟᱹ ᱴᱷᱮᱱ ᱫᱚ ᱠᱤᱱᱛᱩ ᱥᱤᱨᱯᱟᱹ ᱨᱮᱱᱟᱜ ᱞᱟᱹᱠᱛᱤ ᱢᱮᱱᱟᱜ ᱟᱠᱟᱫᱟ, ᱡᱟᱦᱟᱸ ᱞᱮᱠᱟᱛᱮ ᱡᱮ ᱱᱚᱝᱠᱟᱱ ᱦᱚᱸ ᱠᱚᱛᱚᱠ ᱚᱱᱚᱞᱤᱭᱟᱹ ᱡᱟᱦᱟᱸᱭ ᱢᱮᱱᱟᱜ ᱠᱚᱣᱟ ᱱᱩᱠᱩ ᱩᱫᱽᱜᱟᱹᱣ ᱧᱟᱢ ᱞᱟᱹᱜᱤᱫ ᱛᱮ, ᱡᱮ ᱚᱱᱟ ᱞᱮᱠᱟᱛᱮ ᱱᱚᱰᱮ ᱫᱚ ᱥᱚᱱᱟᱛᱚᱱᱮ ᱞᱟᱹᱭᱮᱫ ᱠᱟᱱᱟ ᱡᱮ ᱥᱤᱨᱯᱟᱹ ᱨᱮᱱᱟᱜ ᱦᱚᱸ ᱞᱟᱹᱠᱛᱤ ᱢᱮᱱᱟᱜ ᱟᱠᱟᱫᱟ᱾ ᱰᱚᱢᱟᱱ ᱫᱚ ᱡᱟᱦᱟᱸ ᱫᱚ ᱟᱹᱰᱤ ᱢᱤᱫᱴᱟᱝ ᱩᱱᱤ ᱫᱚ ᱟᱞᱟᱫᱟ ᱞᱮᱠᱟᱛᱮ ᱩᱭᱦᱟᱹᱨ ᱵᱷᱟᱵᱽᱱᱟᱭᱮᱫ ᱠᱟᱱᱟ᱾ ᱟᱨ ᱥᱚᱱᱟᱛᱚᱱ ᱦᱚᱸ ᱠᱤᱱᱛᱩ ᱡᱟᱦᱟᱸᱭ ᱩᱭᱦᱟᱹᱨ ᱵᱷᱟᱵᱽᱱᱟᱭᱮᱫ ᱠᱟᱱᱟ ᱡᱮ ᱱᱚᱣᱟ ᱡᱟᱦᱟᱸ ᱚᱞ ᱵᱤᱞ ᱠᱟᱹᱢᱤ ᱞᱟᱹᱜᱤᱫ ᱛᱮ ᱠᱤᱱᱛᱩ ᱱᱚᱝᱠᱟᱱ ᱠᱚ ᱡᱟᱦᱟᱸᱭ ᱢᱮᱱᱟᱜ ᱠᱚ ᱱᱟᱣᱟ ᱩᱫᱽᱜᱟᱹᱣ ᱞᱟᱹᱜᱤᱫ ᱛᱮ ᱥᱮ ᱱᱚᱣᱟ ᱥᱟᱶᱦᱮᱫ ᱪᱟᱨᱪᱟᱣ ᱞᱟᱹᱜᱤᱫ ᱛᱮ ᱡᱩᱫᱤ ᱠᱚ ᱟᱹᱜᱩ ᱠᱚ ᱦᱩᱭᱩᱜᱼᱟ ᱱᱚᱣᱟ ᱰᱟᱦᱟᱨ ᱛᱮ ᱱᱚᱝᱠᱟᱱ ᱯᱟᱹᱴᱷᱩᱣᱟᱹ ᱥᱮ ᱡᱟᱦᱟᱸᱭ ᱜᱮ, ᱛᱚ ᱩᱱᱠᱩ ᱦᱚᱸ ᱠᱤᱱᱛᱩ ᱥᱤᱨᱯᱟᱹ ᱧᱟᱢ ᱞᱮᱠᱟ ᱢᱤᱫᱴᱟᱝ ᱟᱸᱥ ᱥᱮ ᱠᱩᱠᱢᱩ ᱠᱚ ᱧᱮᱞ ᱫᱟᱲᱮᱭᱟᱜᱼᱟ ᱡᱮ ᱥᱟᱶᱦᱮᱫ ᱪᱟᱨᱪᱟᱣ ᱨᱮᱱᱟᱜ, ᱦᱮᱸ ᱥᱮ᱾ ᱛᱚ ᱱᱚᱣᱟ ᱞᱮᱠᱟᱛᱮ ᱫᱚ ᱠᱤᱱᱛᱩ ᱱᱚᱰᱮ ᱫᱚ ᱡᱟᱦᱟᱸ ᱫᱚ ᱦᱩᱭᱩᱜ ᱠᱟᱱᱟ ᱥᱚᱱᱟᱛᱚᱱᱟᱜ ᱠᱟᱛᱷᱟ ᱜᱮ ᱡᱚᱛᱷᱟᱛ ᱢᱮᱱᱛᱮ ᱵᱟᱹᱲᱛᱤ ᱞᱟᱹᱠᱛᱤ ᱠᱟᱱᱟ᱾ ᱟᱨ ᱱᱚᱰᱮ ᱡᱟᱦᱟᱸ ᱰᱚᱢᱟᱱᱮ ᱢᱮᱱᱮᱫ ᱠᱟᱱᱟ ᱚᱱᱟ ᱦᱚᱸ ᱠᱤᱱᱛᱩ ᱡᱮ ᱩᱱᱤᱭᱟᱜ ᱚᱱᱚᱞᱤᱭᱟᱹ ᱠᱟᱹᱢᱤ ᱫᱚ ᱚᱞ ᱜᱮ ᱠᱟᱱᱟ, ᱛᱚ ᱩᱱᱤ ᱫᱚ ᱚᱱᱟ ᱫᱚ ᱚᱱᱠᱟ ᱫᱚ ᱩᱭᱦᱟᱹᱨ ᱵᱷᱟᱵᱽᱱᱟ ᱵᱟᱝ ᱠᱟᱱ ᱛᱟᱭᱟ᱾ ᱛᱟᱨᱯᱚᱨᱮ ᱯᱚᱫᱚᱢ ᱞᱟᱹᱭᱫᱟ, "ᱵᱟᱝ, ᱵᱟᱝ ᱜᱚᱢᱠᱮ, ᱟᱢ ᱦᱚᱸ ᱛᱮᱦᱮᱧ ᱫᱚ ᱵᱟᱥᱟᱜ ᱢᱮ᱾" ᱥᱚᱱᱟᱛᱚᱱ ᱞᱟᱹᱭᱫᱟᱭ, "ᱩᱦ, ᱵᱟᱝ ᱜᱟᱱᱚᱜᱼᱟ, ᱚᱲᱟᱜ ᱨᱮ ᱠᱟᱹᱢᱤ ᱰᱷᱟᱱ ᱰᱷᱟᱱᱟᱜ ᱠᱟᱱᱟ, ᱪᱟᱞᱟᱣ ᱛᱮᱜᱮ ᱦᱩᱭᱩᱜ ᱛᱤᱧᱟ ᱰᱚᱢᱟᱱ ᱫᱟ᱾ ᱰᱚᱢᱟᱱ ᱫᱟ ᱞᱮᱠᱟᱱ ᱚᱱᱚᱞᱤᱭᱟᱹ ᱛᱟᱦᱮᱱ ᱛᱮ ᱟᱨ ᱤᱧ ᱦᱚᱸ ᱫᱚ ᱪᱮᱫᱟᱜ? ᱟᱪᱪᱷᱟ, ᱢᱟ ᱛᱟᱦᱚᱞᱮ, ᱦᱮᱸᱥᱮ?" ᱰᱚᱢᱟᱱ, "ᱥᱚᱱᱟᱛᱚᱱ, ᱛᱟᱦᱚᱞᱮ ᱚᱲᱟᱜ ᱨᱮ ᱟᱢ ᱦᱤᱞᱤ ᱠᱟᱹᱴᱤᱡ ᱞᱟᱹᱭ ᱥᱟᱰᱮᱭᱟᱭ ᱢᱮ, ᱛᱮᱦᱮᱧ ᱫᱚ ᱵᱟᱹᱧ ᱪᱟᱞᱟᱜ ᱫᱟᱲᱮᱭᱟᱜ ᱠᱟᱱᱟ, ᱜᱟᱯᱟ ᱥᱮᱛᱟᱜ ᱨᱤᱧ ᱪᱟᱞᱟᱜᱼᱟ᱾" ᱦᱮᱸᱥᱮ? ᱤᱱᱟᱹ ᱯᱚᱨᱮ ᱞᱟᱹᱭᱫᱟ ᱥᱚᱱᱟᱛᱚᱱ, "ᱦᱳᱭ, ᱢᱟ ᱛᱟᱦᱚᱞᱮ᱾" ᱤᱱᱟᱹ ᱯᱚᱨᱮ ᱜᱮ ᱠᱤᱱᱛᱩ ᱥᱚᱱᱟᱛᱚᱱ ᱫᱚ ᱠᱤᱱᱛᱩ ᱚᱸᱰᱮ ᱠᱷᱚᱱᱮ ᱩᱰᱩᱝ ᱪᱟᱞᱟᱣ ᱮᱱᱟ, ᱦᱮᱸᱥᱮ? ᱢᱟᱞᱚᱛᱤ, ᱥᱚᱱᱟᱛᱚᱱ ᱫᱟᱣᱟᱜ ᱚᱱᱛᱚᱨ ᱫᱚ ᱴᱷᱤᱠ ᱚᱱᱚᱞᱤᱭᱟᱹ ᱞᱮᱠᱟ ᱫᱚ ᱵᱟᱝ, ᱦᱮᱸᱥᱮ? ᱰᱚᱢᱟᱱ, ᱚᱱᱚᱞᱤᱭᱟᱹ ᱚᱱᱛᱚᱨ ᱵᱩᱡᱷᱟᱹᱣ ᱫᱚ ᱥᱚᱡᱷᱮ ᱠᱟᱹᱢᱤ ᱫᱚ ᱵᱟᱝ ᱠᱟᱱᱟ ᱵᱩᱲᱤ᱾ ᱟᱪᱪᱷᱟ, ᱟᱢ ᱦᱚᱸ ᱛᱷᱚᱢ ᱚᱞ ᱫᱟᱲᱮᱭᱟᱜᱼᱟ, ᱦᱮᱸᱥᱮ? ᱱᱚᱰᱮ ᱡᱟᱦᱟᱸ ᱱᱚᱰᱮ ᱞᱟᱹᱭᱮᱫ ᱠᱟᱱᱟᱭ ᱡᱮ ᱢᱟᱞᱚᱛᱤ ᱞᱟᱹᱭᱫᱟᱭ ᱡᱮ ᱚᱱᱚᱞᱤᱭᱟᱹ ᱞᱮᱠᱟ ᱫᱚ ᱠᱤᱱᱛᱩ ᱩᱱᱤᱭᱟᱜ ᱫᱚ ᱵᱟᱝ ᱠᱟᱱᱟ, ᱠᱤᱱᱛᱩ ᱱᱚᱰᱮ ᱡᱟᱦᱟᱸ ᱟᱨᱚ ᱰᱚᱢᱟᱱ ᱞᱟᱹᱭᱫᱟᱭ ᱠᱤᱱᱛᱩ ᱚᱱᱚᱞᱤᱭᱟᱹ ᱚᱱᱛᱚᱨ ᱵᱩᱡᱷᱟᱹᱣ ᱫᱚ ᱟᱹᱰᱤ ᱠᱚᱴᱷᱤᱱ ᱜᱮᱭᱟ, ᱦᱮᱸᱥᱮ? ᱚᱠᱟ ᱞᱮᱠᱟᱱ ᱠᱟᱛᱷᱟ ᱩᱭᱦᱟᱹᱨ ᱵᱷᱟᱵᱽᱱᱟ ᱠᱟᱛᱮ ᱱᱚᱝᱠᱟᱱᱟᱜ ᱠᱟᱛᱷᱟ ᱫᱚᱭ ᱢᱮᱱᱮᱫ ᱠᱟᱱᱟ, ᱥᱮ ᱚᱠᱟ ᱞᱮᱠᱟᱱ ᱩᱭᱦᱟᱹᱨ ᱵᱷᱟᱵᱽᱱᱟ ᱟᱛᱮ ᱱᱤᱛᱚᱜ ᱦᱚᱲ ᱠᱚ ᱥᱟᱶᱛᱮ ᱪᱤᱠᱟᱹᱭᱫᱟ, ᱜᱟᱯᱟᱞ ᱢᱟᱨᱟᱣᱮᱫ ᱠᱟᱱᱟ, ᱦᱮᱸᱥᱮ? ᱚᱱᱟᱛᱮ ᱞᱟᱹᱭᱫᱟ ᱰᱚᱢᱟᱱ ᱦᱟᱸᱥᱫᱟ, ᱱᱚᱰᱮ ᱰᱚᱢᱟᱱᱮ ᱞᱟᱹᱭᱫᱟ ᱡᱮ, "ᱢᱟᱹᱭ, ᱟᱢ ᱦᱚᱸᱛᱚᱢ ᱚᱞ ᱫᱟᱲᱮᱭᱟᱜᱼᱟ", ᱦᱮᱸᱥᱮ? ᱢᱟᱞᱚᱛᱤ ᱞᱟᱹᱭᱫᱟ, "ᱤᱧ?" ᱵᱚᱫᱚᱞ ᱫᱟᱭ, "ᱰᱚᱢᱟᱱ ᱫᱟ, ᱢᱟᱞᱚᱛᱤ ᱵᱩᱲᱤ ᱚᱱᱚᱬᱦᱮ ᱚᱞ ᱜᱮᱭᱟ ᱟᱨ ᱚᱱᱚᱬᱦᱮ ᱠᱷᱟᱛᱟ ᱦᱚᱸᱭ ᱟᱹᱜᱩ ᱟᱠᱟᱫᱟ, ᱞᱟᱡᱟᱣ ᱛᱮ ᱵᱟᱭ ᱩᱫᱩᱜ ᱫᱟᱲᱮᱭᱟᱢ ᱠᱟᱱᱟ᱾" ᱠᱤᱱᱛᱩ ᱱᱚᱰᱮ ᱡᱟᱦᱟᱸ ᱯᱚᱫᱚᱱ ᱫᱟᱨᱟᱭ ᱛᱮ ᱰᱚᱢᱟᱱ ᱥᱟᱶᱛᱮ ᱧᱟᱯᱟᱢ ᱨᱮᱱᱟᱜ ᱠᱟᱛᱷᱟ ᱱᱚᱰᱮ ᱵᱟᱰᱟᱭ ᱧᱟᱢ ᱟᱠᱟᱫᱟ ᱵᱚᱱ, ᱠᱤᱱᱛᱩ ᱱᱚᱰᱮ ᱩᱱᱤ ᱥᱟᱶᱛᱮ ᱧᱟᱯᱟᱢ ᱨᱮᱱᱟᱜ ᱡᱟᱦᱟᱸ ᱠᱟᱨᱚᱱ ᱫᱚ ᱠᱟᱱᱟ ᱥᱮ ᱚᱡᱮ ᱫᱚ ᱠᱟᱱ ᱛᱟᱭᱟ ᱪᱮᱫ? ᱡᱮ ᱩᱱᱤ ᱦᱚᱸ ᱢᱤᱫᱴᱟᱝ ᱚᱱᱚᱞᱤᱭᱟᱹ, ᱡᱮ ᱢᱟᱞᱚᱛᱤ ᱦᱚᱸ ᱚᱱᱠᱟᱱᱟᱜ ᱮ ᱚᱞ ᱵᱤᱞ ᱠᱟᱫᱟ, ᱛᱚ ᱚᱱᱟ ᱰᱚᱢᱟᱱ ᱫᱟᱭ ᱩᱫᱩᱜ ᱠᱟᱛᱮᱫ ᱡᱮ ᱚᱠᱟ ᱞᱮᱠᱟᱭ ᱚᱞ ᱮᱫᱟ ᱥᱮ ᱚᱞ ᱦᱩᱭᱩᱜ ᱠᱟᱱ ᱛᱟᱭᱟ ᱥᱮ ᱵᱟᱝ ᱠᱟᱱᱟ, ᱚᱱᱟ ᱵᱟᱰᱟᱭ ᱥᱟᱱᱟᱭᱮ ᱞᱟᱹᱜᱤᱫ ᱛᱮᱭ ᱟᱹᱜᱩ ᱫᱟᱨᱟ ᱟᱠᱟᱫᱟᱭ᱾ ᱰᱚᱢᱟᱱ ᱫᱟᱭ, "ᱱᱚᱣᱟ ᱛᱮ ᱞᱟᱡᱟᱣ ᱨᱮᱱᱟᱜ ᱫᱚ ᱪᱮᱫ? ᱱᱚᱣᱟ ᱛᱚ ᱟᱹᱰᱤ ᱨᱟᱹᱥᱠᱟᱹ ᱨᱮᱱᱟᱜ ᱠᱟᱛᱷᱟ, ᱩᱠᱩᱨ ᱫᱮᱥᱮᱧ ᱧᱮᱞᱟ?" ᱢᱟᱞᱚᱛᱤ ᱞᱟᱹᱭᱫᱟ, "ᱯᱚᱫᱚᱱ ᱫᱟ ᱡᱷᱚᱛᱚ ᱨᱮᱜᱮ ᱫᱟᱢ ᱫᱟᱦᱤ ᱛᱟᱭ᱾ ᱵᱷᱟᱜᱮ ᱜᱟᱞᱢᱟᱨᱟᱣ ᱦᱩᱭᱩᱜ ᱠᱟᱱ ᱛᱟᱦᱮᱸᱫ᱾" ᱯᱚᱫᱚᱱ, "ᱟᱪᱪᱷᱟ, ᱟᱪᱪᱷᱟ, ᱴᱷᱤᱠ ᱢᱮᱱᱟᱜᱼᱟ᱾ ᱰᱚᱢᱟᱱ ᱫᱟ ᱵᱩᱲᱤᱭᱟᱜ ᱠᱟᱛᱷᱟ ᱫᱚ ᱯᱚᱨᱮᱛᱮ ᱧᱮᱞ, ᱟᱨ ᱪᱚᱞᱚ ᱛᱤ ᱡᱟᱸᱜᱟ ᱠᱟᱹᱴᱤᱡ ᱟᱹᱨᱩᱵ ᱯᱷᱟᱨᱪᱟᱜ ᱢᱮ᱾" ᱛᱟᱨᱯᱚᱨᱮ ᱱᱚᱝᱠᱟ ᱞᱮ ᱪᱤᱠᱟᱹᱭᱫᱟᱭ, ᱥᱚᱱᱟᱛᱚᱱ᱾ ᱪᱟᱪᱟᱨᱦᱟᱫ ᱰᱚᱢᱟᱱ, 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 ᱜᱚᱴᱟ ᱜᱮ ᱟᱸᱡᱚᱢ ᱢᱮ ᱚᱱᱚᱞᱤᱭᱟᱹ ᱰᱚᱢᱟᱱᱟᱜ ᱥᱟᱨᱦᱟᱣ᱾ ᱚᱱᱚᱞᱤᱭᱟᱹ ᱞᱟᱹᱭᱛᱮ ᱠᱷᱟᱹᱞᱤ ᱰᱚᱢᱟᱱ ᱠᱤᱥᱠᱩ, ᱤᱧ ᱫᱚ ᱡᱮᱢᱚᱱ ᱚᱱᱚᱞᱤᱭᱟᱹ ᱫᱚᱧ ᱵᱟᱝ ᱠᱟᱱᱟ᱾ ᱠᱤᱥᱟᱹᱬ ᱦᱚᱲ ᱦᱩᱭ ᱠᱟᱛᱮᱫ ᱨᱮᱦᱚᱸ ᱚᱞ ᱞᱟᱹᱜᱤᱫ ᱨᱮᱸᱜᱮᱡ ᱦᱚᱲ ᱞᱮᱠᱟᱧ ᱠᱷᱟᱴᱟᱜ ᱠᱟᱱᱟ ᱥᱤᱧ ᱧᱤᱫᱟᱹ᱾ ᱮᱱᱛᱮ ᱨᱮᱦᱚᱸ ᱱᱩᱠᱩ ᱢᱩᱨᱩᱠ ᱥᱟᱱᱛᱟᱲ ᱤᱧᱟᱹᱜ ᱚᱞ ᱨᱮᱱᱟᱜ ᱜᱚᱱᱚᱝ ᱵᱟᱝ ᱠᱚ ᱮᱢ ᱮᱫᱟ᱾ ᱠᱷᱟᱹᱞᱤ ᱰᱚᱢᱟᱱ ᱠᱤᱥᱠᱩ, ᱡᱟᱦᱟᱸ ᱨᱮᱜᱮ ᱢᱤᱫᱩᱱ ᱦᱩᱭᱩᱜ, ᱢᱟᱨᱟᱝ ᱯᱮᱲᱟ ᱞᱮᱠᱟᱛᱮ ᱰᱚᱢᱟᱱ, ᱱᱮᱣᱛᱟ ᱯᱮᱲᱟ ᱞᱮᱠᱟᱛᱮ ᱰᱚᱢᱟᱱ, ᱤᱧ ᱫᱚ ᱡᱮᱢᱚᱱ ᱚᱲᱟᱜ ᱚᱲᱟᱜ ᱤᱧ ᱥᱟᱞᱟᱭᱟ, ᱤᱧ ᱫᱚ ᱚᱲᱟᱜ ᱨᱮ ᱚᱲᱟᱜ ᱤᱧ ᱥᱟᱞᱟᱭᱟ᱾ ᱵᱟᱝᱵᱚᱱ, ᱱᱚᱣᱟ ᱨᱮᱱᱟᱜ ᱢᱤᱫᱴᱟᱝ ᱯᱷᱟᱭᱥᱟᱞᱟ ᱦᱩᱭᱩᱜ ᱛᱤᱧᱟ᱾ ᱚᱱᱚᱞᱤᱭᱟᱹ ᱫᱚ ᱢᱤᱫᱴᱟᱝ ᱜᱮ ᱦᱩᱭᱩᱜᱼᱟ, ᱩᱱᱤ ᱫᱚ ᱤᱧ, ᱤᱧ ᱥᱚᱱᱟᱛᱚᱱ ᱵᱮᱥᱨᱟ᱾ ᱛᱚ ᱱᱚᱝᱠᱟ ᱢᱤᱫᱴᱟᱝ ᱰᱚᱢᱟᱱᱟᱜ ᱢᱚᱱᱮᱨᱮ ᱡᱟᱦᱟᱸ ᱢᱤᱫᱴᱟᱝ ᱠᱟᱹᱦᱤᱥ ᱥᱮ ᱨᱟᱹᱜᱤ ᱟᱹᱲᱤᱥ ᱨᱮᱱᱟᱜ ᱠᱟᱛᱷᱟ ᱱᱚᱰᱮ ᱵᱚᱱ ᱵᱟᱰᱟᱭ ᱧᱟᱢ ᱫᱟᱲᱮᱭᱟᱜ ᱠᱟᱱᱟ᱾ ᱟᱨ ᱰᱚᱢᱟᱱ ᱠᱤᱥᱠᱩ ᱡᱟᱦᱟᱸ ᱴᱟᱭᱴᱮᱞ ᱵᱚᱱ ᱧᱟᱢ ᱠᱮᱫᱟ, ᱰᱚᱢᱟᱱᱟᱜ ᱠᱤᱥᱠᱩ, ᱟᱨ ᱱᱚᱣᱟ ᱫᱚ ᱱᱚᱰᱮ ᱫᱚ ᱥᱚᱱᱟᱛᱚᱱ ᱵᱮᱥᱨᱟ᱾ ᱛᱚ ᱱᱩᱠᱤᱱ ᱡᱟᱦᱟᱸ ᱵᱟᱨᱭᱟ ᱚᱱᱚᱞᱤᱭᱟᱹᱣᱟᱜ ᱠᱟᱛᱷᱟ ᱱᱚᱰᱮ ᱵᱚᱱ ᱵᱟᱲᱟᱭ ᱫᱟᱲᱮᱭᱟᱜ ᱠᱟᱱᱟ, ᱵᱟᱱᱟ ᱦᱚᱲ ᱜᱮ ᱠᱤᱱᱛᱩ ᱚᱱᱚᱞᱤᱭᱟᱹ ᱠᱟᱱᱟ ᱠᱤᱱ, ᱟᱨ ᱚᱱᱟ ᱚᱱᱚᱞ ᱚᱱᱠᱟᱱᱟᱜ ᱠᱟᱹᱢᱤ ᱥᱟᱶᱛᱮ ᱡᱚᱯᱲᱟᱣ ᱢᱮᱱᱟᱜ ᱟᱠᱟᱫ ᱠᱤᱱᱟ ᱥᱟᱶᱦᱮᱫ ᱪᱟᱨᱪᱟ ᱢᱮᱱᱫᱚ ᱥᱟᱱᱛᱟᱲᱤ ᱥᱟᱶᱦᱮᱫ ᱤᱫᱤ ᱠᱟᱛᱮᱫ᱾ ᱦᱮᱸ, ᱤᱱᱟᱹ ᱯᱚᱨᱮ ᱞᱟᱹᱭᱫᱟᱭ ᱥᱚᱱᱟᱛᱚᱱ ᱦᱤᱞᱤ ᱦᱤᱞᱤ ᱚᱲᱟᱜ ᱨᱮ ᱢᱮᱱᱟᱢᱟ᱾ ᱥᱩᱠᱩᱞ ᱟᱱᱚᱱᱫᱚ ᱵᱚᱞᱛᱮ ᱰᱚᱢᱟᱱ ᱨᱮᱱ ᱮᱨᱟ ᱥᱮ ᱱᱚᱰᱮ ᱞᱟᱹᱭᱫᱟᱭ ᱚᱠᱚᱭ? ᱮ ᱥᱚᱱᱟᱛᱚᱱ, ᱥᱚᱱᱟᱛᱚᱱ ᱫᱮᱞᱟ ᱚᱲᱟᱜ ᱥᱮᱫ᱾ ᱦᱮᱸᱫᱟᱭᱟ, ᱟᱢ ᱦᱚᱸ ᱵᱟᱝᱢᱟ ᱢᱤᱫᱩᱱ ᱛᱮᱢ ᱪᱟᱞᱟᱣ ᱞᱮᱱᱟ᱾ ᱥᱚᱱᱟᱛᱚᱱ ᱞᱟᱹᱭᱫᱟ, ᱦᱳᱭ, ᱦᱳᱭ ᱦᱤᱞᱤ, ᱛᱚᱵᱮ ᱤᱧᱟᱹᱜ ᱠᱟᱛᱷᱟ ᱛᱷᱚᱢ ᱵᱟᱲᱟᱭᱟ, ᱵᱟᱝ ᱠᱚ ᱦᱚᱦᱚᱣᱟᱹᱧ ᱨᱮᱦᱚᱸ ᱜᱚᱴᱟ ᱜᱤᱧ ᱧᱮᱧᱮᱞ ᱢᱮ᱾ ᱱᱚᱣᱟ ᱜᱮᱛᱚ ᱡᱚᱛᱷᱟᱛ ᱚᱱᱚᱞᱤᱭᱟᱹᱣᱟᱜ ᱠᱟᱹᱢᱤ ᱠᱟᱱᱟ, ᱦᱮᱸᱥᱮ? ᱱᱚᱰᱮ ᱠᱤᱱᱛᱩ ᱢᱤᱫᱴᱟᱝ ᱡᱟᱦᱟᱸ ᱠᱟᱛᱷᱟ ᱫᱚ ᱱᱚᱰᱮ ᱞᱟᱹᱭᱮᱫ ᱠᱟᱱᱟᱭ ᱡᱮ ᱟᱡ ᱦᱤᱞᱤ ᱢᱮᱱᱫᱚ ᱰᱚᱢᱟᱱ ᱨᱮᱱ ᱮᱨᱟ ᱴᱷᱮᱱ ᱡᱮ ᱤᱧ ᱫᱚ ᱱᱚᱝᱠᱟᱱ ᱢᱤᱫᱴᱟᱝ ᱥᱩᱥᱟᱹᱨᱤᱭᱟᱹ ᱠᱟᱹᱱᱟᱹᱧ, ᱢᱟᱱᱮ ᱱᱚᱰᱮ ᱦᱚᱸ ᱠᱤᱱᱛᱩ ᱟᱭᱟᱜ ᱢᱤᱫᱴᱟᱝ ᱡᱟᱦᱟᱸ ᱠᱟᱛᱷᱟ ᱞᱟᱹᱭ ᱞᱟᱹᱜᱤᱫᱚᱜ ᱠᱟᱱᱟᱭ, ᱢᱟᱱᱮ, ᱦᱮᱸᱥᱮ? ᱡᱮ ᱱᱚᱝᱠᱟᱱ ᱤᱧᱟᱹᱜ ᱡᱟᱦᱟᱸ, ᱤᱧ ᱡᱟᱦᱟᱸᱧ ᱠᱟᱹᱢᱤ ᱠᱟᱱᱟ, ᱠᱤᱱᱛᱩ ᱡᱮ ᱱᱚᱰᱮ ᱡᱟᱦᱟᱸ ᱤᱧ ᱫᱟᱫᱟ ᱢᱮᱱᱫᱚ ᱰᱚᱢᱟᱱ ᱠᱤᱥᱠᱩ, ᱡᱮ ᱩᱱᱤ ᱫᱚ ᱠᱤᱱᱛᱩ ᱱᱮᱣᱛᱟ ᱠᱟᱛᱮ ᱠᱚ ᱤᱫᱤᱭᱮᱭᱟ, ᱟᱨ ᱵᱟᱝᱠᱷᱟᱱ ᱮᱢᱱᱤ ᱫᱚ ᱚᱠᱟ ᱨᱮᱦᱚᱸ ᱵᱟᱭ ᱪᱟᱞᱟᱜᱼᱟ᱾ ᱠᱤᱱᱛᱩ ᱱᱚᱰᱮ ᱡᱟᱦᱟᱸᱭ ᱞᱟᱹᱭᱫᱟ ᱥᱚᱱᱟᱛᱚᱱ, ᱞᱟᱹᱭᱫᱟ ᱤᱧ ᱫᱚ ᱱᱚᱝᱠᱟᱱᱤᱡ ᱥᱩᱥᱟᱹᱨᱤᱭᱟᱹ ᱠᱟᱹᱱᱟᱹᱧ ᱥᱮ ᱱᱚᱝᱠᱟᱱ ᱚᱱᱚᱞᱤᱭᱟᱹ ᱠᱟᱹᱱᱟᱹᱧ, ᱤᱧ ᱫᱚ ᱵᱟᱝᱠᱚ ᱱᱮᱣᱛᱟ ᱨᱮᱦᱚᱸ ᱠᱤᱱᱛᱩ ᱤᱧ ᱫᱚ ᱜᱚᱴᱟ ᱜᱮᱢ ᱧᱮᱞ ᱧᱟᱢᱤᱧᱟ, ᱦᱮᱸᱥᱮ? ᱛᱚ ᱤᱧᱟᱹᱜ ᱠᱟᱹᱢᱤ ᱡᱟᱦᱟᱸ ᱠᱟᱱᱟ ᱚᱱᱟ ᱫᱚ ᱤᱧ ᱫᱚ ᱜᱚᱴᱟ ᱜᱤᱧ ᱛᱟᱦᱮᱱᱟ᱾ ᱛᱟᱨᱯᱚᱨᱮ ᱥᱩᱠᱩᱞ ᱦᱮᱸᱭᱟ, ᱦᱮᱸ ᱪᱚᱭᱟ, ᱟᱯᱮ ᱚᱱᱚᱞᱤᱭᱟᱹ ᱠᱚᱣᱟᱜ ᱠᱟᱛᱷᱟ ᱫᱚ ᱚᱦᱚᱧ ᱵᱩᱡᱷᱟᱹᱣ ᱠᱮᱭᱟ᱾ ᱚᱲᱟᱜ ᱠᱟᱹᱢᱤ ᱰᱷᱟᱱ ᱰᱷᱟᱱ, ᱟᱯᱮ ᱫᱚ ᱦᱟᱱᱛᱮ ᱱᱟᱛᱮ ᱠᱷᱟᱹᱞᱤ ᱫᱟᱬᱟᱱ ᱜᱮᱯᱮ ᱵᱟᱰᱟᱭᱟ᱾ ᱦᱮᱸᱫᱟᱭᱟ ᱥᱚᱱᱟᱛᱚᱱ, ᱟᱢ ᱫᱟᱫᱟ ᱵᱟᱭ ᱦᱮᱡ ᱞᱮᱱ ᱫᱚ? ᱛᱚ ᱱᱚᱰᱮ ᱠᱩᱞᱤᱭᱮ ᱠᱟᱱᱟᱭ ᱥᱚᱱᱟᱛᱚᱱ᱾ ᱰᱚᱢᱟᱱ ᱫᱟᱜ ᱠᱟᱛᱷᱟ ᱫᱚ ᱟᱞᱚᱢ ᱠᱩᱞᱤᱧᱟ ᱦᱤᱞᱤ, ᱤᱧ ᱜᱮ ᱞᱟᱡᱟᱣ ᱤᱧ ᱟᱴᱠᱟᱨ ᱮᱫᱟ᱾ ᱥᱩᱠᱚᱞ, ᱪᱮᱫ ᱪᱤᱠᱟᱹᱭᱮᱱᱟᱭᱟ? ᱪᱮᱫ ᱪᱤᱠᱟᱹ ᱟᱠᱟᱱᱟ? ᱥᱚᱱᱟᱛᱚᱱ, ᱚᱱᱟ ᱫᱚ ᱚᱦᱚᱧ ᱞᱟᱹᱭ ᱠᱮᱢᱟ, ᱛᱚᱵᱮ ᱞᱟᱹᱭ ᱠᱳᱞ ᱟᱠᱟᱫᱤᱧᱟᱭ ᱛᱮᱦᱮᱧ ᱫᱚ ᱚᱦᱚᱭ ᱦᱮᱡ ᱠᱚᱜᱼᱟ᱾ ᱥᱩᱠᱚᱞ, ᱪᱮᱫᱟᱜ? ᱥᱚᱱᱟᱛᱚᱱ ᱞᱟᱹᱭᱫᱟᱭ, ᱵᱟᱹᱲᱛᱤᱧ ᱞᱟᱹᱭ ᱞᱮᱠᱷᱟᱱ ᱤᱠᱟᱹᱧ ᱢᱮ ᱦᱤᱞᱤ, ᱛᱚᱵᱮ ᱥᱟᱹᱨᱤ ᱠᱟᱛᱷᱟ ᱜᱤᱧ ᱞᱟᱹᱭ ᱮᱫᱟ, ᱦᱮᱸᱥᱮ, ᱡᱮ ᱤᱧ ᱫᱟᱫᱟ ᱱᱩᱱ ᱢᱟᱨᱟᱝ ᱚᱱᱚᱞᱤᱭᱟᱹ ᱦᱩᱭ ᱠᱟᱛᱮ ᱨᱮᱦᱚᱸ ᱡᱟᱦᱟᱸᱭ ᱠᱟᱹᱢᱤᱭᱮᱫᱟ ᱚᱱᱟ ᱫᱚ ᱚᱱᱚᱞᱤᱭᱟᱹ ᱠᱚᱣᱟᱜ ᱞᱟᱡᱟᱣ ᱟᱨ ᱟᱢᱟᱜ ᱢᱚᱞᱚᱝ᱾ ᱛᱚ ᱱᱚᱰᱮ ᱢᱤᱫᱴᱟᱝ ᱡᱟᱦᱟᱸ ᱠᱟᱛᱷᱟ ᱵᱚᱱ ᱧᱮᱞ ᱫᱟᱲᱮᱭᱟᱜ ᱠᱟᱱᱟ ᱡᱮ ᱜᱟᱭᱟᱱ ᱨᱮ ᱢᱤᱫᱴᱟᱝ ᱡᱟᱦᱟᱸ ᱫᱚ ᱢᱤᱫᱴᱟᱝ ᱡᱟᱦᱟᱸ ᱫᱚ ᱢᱟᱱᱮ ᱢᱤᱫᱴᱟᱝ ᱜᱟᱭᱟᱱ ᱨᱮᱱᱟᱜ ᱢᱤᱫᱴᱟᱝ ᱱᱚᱝᱠᱟᱱᱟᱜ ᱪᱤᱛᱟᱹᱨ ᱱᱚᱰᱮ ᱵᱟᱰᱟᱭ ᱧᱟᱢᱚᱜ ᱠᱟᱱᱟ, ᱡᱟᱦᱟᱸ ᱫᱚ ᱱᱚᱰᱮ ᱥᱚᱱᱟᱛᱚᱱᱮ ᱞᱟᱹᱭᱫᱟ, ᱢᱮᱱᱫᱚ ᱡᱟᱦᱟᱸ ᱫᱚ ᱦᱩᱭᱩᱜ ᱠᱟᱱᱟ ᱰᱚᱢᱟᱱᱤᱡ ᱵᱟᱹᱦᱩ ᱴᱷᱮᱱ, ᱥᱮ ᱮᱨᱟ ᱴᱷᱮᱱ, ᱡᱮ ᱰᱚᱢᱟᱱ ᱟᱨ ᱱᱩᱭ ᱥᱩᱠᱚᱞ ᱛᱟᱞᱟᱨᱮ ᱡᱟᱦᱟᱸ ᱫᱚ ᱢᱤᱫᱴᱟᱝ ᱥᱚᱢᱚᱥᱥᱟ ᱥᱮ ᱮᱴᱠᱮᱴᱚᱬᱮ ᱨᱮᱱᱟᱜ ᱠᱟᱛᱷᱟ ᱠᱤᱱᱛᱩ ᱯᱚᱨᱚᱵᱚᱨᱛᱤ ᱦᱚᱭᱛᱳ ᱵᱚᱱ ᱵᱟᱰᱟᱭ ᱧᱟᱢ ᱫᱟᱲᱮᱭᱟᱜᱼᱟ᱾ ᱛᱚ ᱱᱚᱝᱠᱟᱱᱟᱜ ᱠᱟᱛᱷᱟ ᱞᱮᱠᱟᱛᱮ ᱱᱚᱰᱮ ᱰᱚᱢᱟᱱᱟᱜ ᱠᱟᱛᱷᱟ ᱞᱮᱠᱟᱛᱮ ᱠᱤᱱᱛᱩ ᱱᱚᱰᱮ ᱥᱩᱠᱚᱞ ᱴᱷᱮᱱ ᱡᱟᱦᱟᱸ ᱠᱟᱛᱷᱟᱭ ᱞᱩᱛᱩᱨ ᱨᱮ ᱞᱟᱹᱭᱟᱭ ᱠᱟᱱᱟᱭ ᱥᱮ ᱟᱸᱡᱚᱢ ᱦᱚᱪᱚᱭᱮ ᱠᱟᱱᱟᱭ ᱡᱮ ᱱᱚᱝᱠᱟᱱᱟᱜ ᱠᱟᱹᱢᱤ ᱫᱚ, ᱢᱮᱱᱫᱚ ᱤᱧ ᱫᱟᱫᱟ ᱥᱮ ᱰᱚᱢᱟᱱ ᱠᱤᱥᱠᱩ ᱫᱚ ᱱᱚᱝᱠᱟᱱᱟᱜ ᱮ ᱠᱟᱹᱢᱤ ᱠᱟᱱᱟ, ᱡᱟᱦᱟᱸ ᱫᱚ ᱞᱟᱡᱟᱣ ᱯᱟᱲᱟ ᱠᱟᱛᱷᱟ ᱠᱟᱱᱟ, ᱦᱮᱸᱥᱮ᱾ ᱪᱮᱫᱟᱜ ᱞᱮᱠᱟᱱᱟᱜ ᱫᱚ ᱱᱚᱰᱮ ᱫᱚ ᱠᱤᱱᱛᱩ ᱯᱚᱨᱚᱵᱚᱨᱛᱤ ᱵᱚᱱ ᱧᱮᱞᱟ᱾ ᱡᱮ ᱥᱩᱠᱚᱞᱟ, ᱪᱮᱫ ᱪᱤᱠᱟᱹ ᱟᱠᱟᱱᱟ ᱥᱚᱱᱟᱛᱚᱱ, ᱥᱚᱡᱷᱮ ᱥᱟᱺᱦᱤᱡ ᱞᱟᱹᱭ ᱢᱮ᱾ ᱦᱮᱸ, ᱥᱚᱱᱟᱛᱚᱱ, ᱜᱚᱥᱚ ᱵᱟᱦᱟ ᱨᱮᱫᱚ ᱯᱤᱯᱤᱲᱤ ᱡᱟᱝ ᱵᱟᱝ ᱠᱚ ᱟᱵᱚᱜᱼᱟ ᱦᱤᱞᱤ, ᱥᱟᱲ ᱵᱟᱦᱟ ᱨᱮᱜᱮ ᱠᱚ ᱟᱵᱚᱜᱼᱟ᱾ ᱤᱧ ᱫᱟᱫᱟ ᱫᱚ ᱠᱚᱞᱮᱡᱽ ᱠᱩᱲᱤ ᱥᱟᱶ ᱪᱮᱫ? ᱟᱫᱚ ᱯᱩᱥᱴᱟᱹᱣ ᱥᱟᱺᱦᱤᱡ ᱤᱧ ᱞᱟᱹᱭᱟ, ᱵᱩᱡᱷᱟᱹᱣ ᱡᱚᱝ ᱢᱮ᱾ ᱛᱚ ᱚᱸᱰᱮ ᱢᱤᱫᱴᱟᱝ ᱡᱟᱦᱟᱸ ᱠᱟᱛᱷᱟ, ᱱᱚᱰᱮ ᱫᱚ ᱩᱞᱴᱟᱹ ᱥᱮᱫ ᱛᱮ, ᱱᱚᱰᱮ ᱡᱟᱦᱟᱸ ᱫᱚ ᱥᱚᱱᱟᱛᱚᱱᱟᱜ ᱞᱟᱹᱭ ᱨᱮᱱᱟᱜ ᱡᱟᱦᱟᱸ ᱠᱟᱭᱫᱟ ᱥᱮ ᱱᱚᱝᱠᱟ ᱞᱮᱠᱟ ᱛᱮᱜᱮ ᱵᱩᱡᱷᱟᱹᱣ ᱦᱚᱪᱚᱭᱮ ᱠᱟᱱᱟᱭ ᱡᱮ ᱰᱚᱢᱟᱱ ᱠᱤᱥᱠᱩ ᱫᱚ ᱪᱮᱫ ᱞᱮᱠᱟᱭ ᱠᱟᱹᱢᱤᱭᱮᱫᱟ, ᱦᱮᱸᱥᱮ᱾ ᱥᱩᱠᱚᱞ ᱫᱚ ᱪᱮᱫ ᱯᱤᱯᱤᱲᱤ ᱡᱟᱝ ᱚᱜ ᱠᱟᱱᱟᱭ, ᱦᱮᱸᱥᱮ᱾ ᱯᱤᱯᱤᱲᱤ ᱡᱟᱝᱚᱜ ᱠᱟᱱᱟᱭ, ᱮᱨᱮᱞ ᱵᱟᱹᱵᱩ ᱫᱚ ᱦᱟᱯᱮᱭ ᱦᱮᱡ ᱦᱚᱪᱚ, ᱛᱩᱨ ᱵᱟᱪᱷᱟ ᱰᱟᱝᱨᱟ ᱞᱮᱠᱟ ᱵᱟᱹᱧ ᱛᱚᱞ ᱟᱠᱟᱫᱮ ᱠᱷᱟᱱ᱾ ᱥᱚᱱᱟᱛᱚᱱᱮ ᱞᱟᱹᱭᱫᱟ, ᱦᱤᱞᱤ, ᱟᱢᱟᱜ ᱵᱷᱟᱜᱮ ᱞᱟᱹᱜᱤᱫ ᱤᱧ ᱞᱟᱹᱭᱮᱫᱟ, ᱵᱮᱥᱤ ᱦᱟᱱᱛᱮ ᱱᱟᱛᱮ ᱟᱞᱚᱢ ᱫᱟᱬᱟ ᱦᱚᱪᱚᱣᱟᱭᱟ, ᱵᱟᱝᱠᱷᱟᱱ ᱥᱚᱝᱥᱟᱨ ᱫᱚ ᱟᱫᱚᱜ ᱛᱟᱢᱟ, ᱦᱮᱸᱥᱮ᱾ ᱛᱚ ᱱᱚᱰᱮ ᱫᱟᱭ, ᱛᱟᱨᱯᱚᱨᱮ ᱠᱟᱹᱞᱤ ᱥᱟᱺᱜᱤᱧ ᱨᱮ ᱦᱤ ᱦᱟ ᱟ, ᱱᱩᱭ ᱰᱟᱝᱨᱟ ᱦᱤᱞᱤ ᱡᱚᱲᱟ ᱫᱚ ᱠᱩᱞᱦᱤ ᱥᱮᱫ ᱠᱷᱚᱱᱮᱢ ᱟᱹᱜᱩ ᱟᱠᱟᱫᱟ, ᱦᱮᱸᱥᱮ᱾ ᱛᱚ ᱱᱚᱰᱮ ᱛᱟᱨᱯᱚᱨᱮ ᱯᱚᱨᱮ ᱪᱩᱨᱤᱛ ᱢᱤᱫᱴᱟᱝ ᱡᱟᱦᱟᱸ ᱵᱚᱱ ᱧᱟᱢᱮ ᱠᱟᱱᱟ ᱡᱮ ᱠᱟᱹᱞᱤ, ᱠᱟᱹᱞᱤᱭᱟᱜ ᱚᱸᱰᱮ ᱠᱤᱱᱛᱩ ᱡᱟᱦᱟᱸ ᱠᱤᱱ ᱜᱟᱞᱢᱟᱨᱟᱣᱮᱫ ᱛᱟᱦᱮᱸ ᱠᱟᱱᱟ ᱥᱚᱱᱟᱛᱚᱱ ᱟᱨ ᱥᱩᱠᱚᱞ, ᱚᱱᱟ ᱛᱟᱞᱟ ᱨᱮᱜᱮ ᱠᱤᱱᱛᱩ ᱠᱟᱹᱞᱤᱭᱟᱜ ᱢᱤᱫᱴᱟᱝ ᱪᱩᱨᱤᱛ ᱱᱚᱰᱮ ᱦᱮᱡ ᱮᱱᱟᱭ, ᱥᱩᱠᱚᱞ, ᱡᱟᱝᱞᱟᱢ ᱥᱮ ᱵᱟᱝᱠᱷᱟᱱ ᱵᱚᱲ ᱰᱟᱝᱨᱟ ᱚᱦᱚᱢ ᱥᱚᱡᱷᱮ ᱠᱮᱭᱟ᱾ ᱠᱟᱹᱞᱤ, ᱟᱦ ᱦᱤ, ᱛᱷᱤᱨ ᱛᱷᱤᱨ ᱦᱤᱞᱤ ᱡᱚᱲᱟ ᱟᱹᱜᱩ ᱜᱚᱫ ᱠᱟᱜ ᱢᱮᱥᱮ᱾ ᱦᱮᱸᱥᱮ? ᱥᱩᱠᱚᱞ, ᱦᱟᱯᱮ ᱤᱫᱤᱭᱮᱫᱟᱹᱧ, ᱥᱚᱱᱟᱛᱚᱱ, ᱦᱟᱯᱮᱭᱟ ᱫᱩᱲᱩᱵ ᱦᱟᱛᱟᱲᱚᱜ ᱢᱮ᱾ ᱥᱟᱶᱦᱮᱫ ᱥᱟᱠᱟᱢ ᱨᱮ ᱟᱨᱦᱚᱸ ᱚᱱᱚᱬᱦᱮ ᱵᱷᱮᱡᱟ ᱦᱩᱭᱩᱜᱼᱟ, ᱟᱹᱰᱤ ᱠᱟᱹᱢᱤ, ᱢᱟ ᱛᱚᱵᱮᱧ ᱵᱮᱨᱮᱫ ᱠᱟᱱᱟ᱾ ᱱᱚᱰᱮ ᱠᱷᱚᱱ ᱡᱟᱦᱟᱸ ᱫᱚ ᱞᱟᱹᱭ ᱦᱚᱴᱚ ᱟᱫᱮᱭᱟᱭ ᱥᱩᱠᱚᱞ ᱴᱷᱮᱱ, ᱡᱟᱦᱟᱸ ᱠᱟᱛᱷᱟ ᱫᱚ᱾ ᱤᱱᱟᱹ ᱯᱚᱨᱮ, ᱦᱳᱭ, ᱪᱮᱞᱮᱭᱟ ᱠᱟᱹᱞᱤ, ᱛᱮᱦᱮᱧ ᱥᱤᱸᱜᱟᱹᱲ ᱟᱠᱷᱲᱟ ᱨᱮᱢ ᱦᱤᱡᱩᱜ ᱠᱟᱱᱟ ᱛᱚ? ᱠᱟᱹᱞᱤ ᱞᱟᱹᱭᱫᱟᱭ, ᱦᱳᱭ ᱥᱚᱱᱟᱛᱚᱱ ᱫᱟ, ᱪᱟᱞᱟᱜ ᱟᱹᱧ᱾ ᱥᱚᱱᱟᱛᱚᱱ, ᱛᱤᱨᱭᱳᱢ ᱟᱹᱜᱩ ᱛᱚᱨᱟᱭᱟ? ᱦᱳᱭ᱾ ᱠᱟᱹᱞᱤ ᱞᱟᱹᱭᱫᱟᱭ, ᱦᱳᱭ᱾ ᱛᱟᱦᱞᱮ ᱱᱚᱰᱮ ᱚᱱᱟ ᱯᱚᱨᱮ ᱱᱚᱰᱮ ᱢᱤᱫᱴᱟᱝ ᱡᱟᱦᱟᱸ ᱪᱤᱛᱟᱹᱨ ᱱᱚᱰᱮ ᱢᱩᱪᱟᱹᱫ ᱮᱱᱟ᱾ ᱤᱱᱟᱹ ᱯᱚᱨᱮ ᱢᱤᱫᱴᱟᱝ ᱡᱟᱦᱟᱸ ᱫᱚ ᱮᱯᱷᱮᱠᱴ ᱢᱤᱭᱩᱡᱤᱠ ᱢᱮᱱᱫᱚ ᱥᱟᱰᱮ ᱢᱤᱫᱴᱟᱝ ᱥᱩᱨ ᱥᱮ ᱚᱱᱠᱟᱱᱟᱜ ᱟᱸᱡᱚᱢ ᱮᱱᱟ᱾ ᱛᱟᱨᱯᱚᱨᱮ ᱥᱩᱠᱚᱞ ᱦᱤᱡᱩᱜ ᱠᱟᱱᱟ, ᱥᱩᱠᱚᱞ, ᱛᱩᱞ ᱦᱮᱡ ᱮᱱ ᱫᱚᱢ ᱦᱮᱨᱮᱞ ᱵᱟᱹᱵᱩ, ᱠᱚᱞᱮᱡᱽ ᱠᱩᱲᱤ ᱫᱚ ᱵᱟᱝ ᱠᱚ ᱫᱚᱦᱚ ᱞᱮᱫ ᱢᱮᱭᱟ? ᱛᱟᱦᱞᱮ ᱱᱚᱜᱼᱚᱭ ᱡᱮ ᱢᱤᱫᱴᱟᱝ ᱡᱟᱦᱟᱸ ᱫᱚ ᱰᱚᱢᱟᱱ ᱟᱨ ᱥᱩᱠᱚᱞ ᱛᱟᱹᱠᱤᱱᱟᱜ ᱜᱷᱟᱨᱚᱸᱡᱽ ᱨᱮ ᱡᱟᱦᱟᱸ ᱢᱤᱫᱴᱟᱝ ᱚᱥᱟᱱᱛᱤ ᱞᱮᱠᱟᱱᱟᱜ ᱠᱟᱛᱷᱟ, ᱡᱟᱦᱟᱸ ᱫᱚ ᱥᱚᱱᱟᱛᱚᱱ ᱚᱠᱟ ᱞᱮᱠᱟᱱ ᱠᱟᱛᱷᱟᱭ ᱞᱟᱹᱭ ᱦᱚᱴᱚ ᱠᱟᱣᱫᱮᱭᱟ ᱥᱩᱠᱚᱞ, ᱛᱚ ᱚᱱᱟ ᱨᱮᱱᱟᱜ ᱡᱟᱦᱟᱸ ᱫᱚ ᱮᱞᱟᱝ ᱛᱮᱫ ᱜᱮ ᱠᱤᱱᱛᱩ ᱱᱚᱰᱮ ᱰᱚᱢᱟᱱ ᱡᱚᱠᱷᱚᱱ ᱚᱲᱟᱜ ᱮ ᱨᱩᱣᱟᱹᱲ ᱦᱤᱡᱩᱜ ᱠᱟᱱᱟ, ᱛᱚ ᱚᱱᱟ ᱠᱟᱛᱷᱟ ᱜᱮ ᱞᱟᱹᱭᱮᱫ ᱠᱟᱱᱟᱭ᱾ ᱛᱟᱨᱯᱚᱨᱮ ᱰᱚᱢᱟᱱ ᱞᱟᱹᱭᱫᱟᱭ, ᱟᱦ ᱥᱩᱠᱚᱞ, ᱪᱮᱫ ᱟᱹᱦᱟᱹ ᱜᱮᱢ ᱵᱚᱠᱟᱜ ᱠᱟᱱᱟ? ᱥᱩᱠᱚᱞ, ᱟᱹᱦᱟᱹ ᱵᱟᱝᱠᱷᱟᱱ ᱪᱮᱛᱟ ᱡᱟᱹᱱᱤᱡ ᱮᱢ ᱢᱚᱱᱮᱭᱮᱫᱟ ᱤᱧ ᱫᱚ ᱪᱮᱫ ᱦᱚᱸ ᱵᱟᱹᱧ ᱵᱟᱰᱟᱭᱟ, ᱵᱟᱝ ᱰᱚᱢᱟᱱ? ᱥᱩᱠᱚᱞ, ᱦᱚᱲᱟᱜ ᱠᱟᱛᱷᱟ ᱛᱮ ᱟᱞᱚᱢ ᱪᱟᱞᱟᱜᱼᱟ, ᱵᱟᱲᱟᱭᱟᱹᱧ ᱱᱚᱣᱟ ᱫᱚ᱾ ᱥᱩᱠᱚᱞ, ᱤᱧᱟᱹᱜ ᱫᱚ ᱢᱮᱫ ᱵᱟᱹᱱᱩᱜᱼᱟ ᱥᱮ ᱞᱩᱛᱩᱨ ᱵᱟᱹᱱᱩᱜᱼᱟ, ᱦᱚᱲᱟᱜ ᱠᱟᱛᱷᱟ ᱛᱤᱧ ᱪᱟᱞᱟᱜᱼᱟ? ᱟᱦ, ᱤᱧ ᱛᱟᱦᱮᱱ ᱛᱮ ᱱᱚᱣᱟ ᱠᱚᱫᱚ ᱵᱟᱝ ᱜᱟᱱᱚᱜᱼᱟ, ᱢᱮᱛᱟᱢ ᱠᱟᱹᱱᱟᱹᱧ᱾ ᱰᱚᱢᱟᱱ, ᱪᱮᱫ ᱠᱚ ᱵᱟᱝ ᱜᱟᱱᱚᱜᱼᱟ, ᱞᱟᱹᱭᱟᱢ ᱛᱚ, ᱦᱮᱸᱥᱮ? ᱥᱩᱠᱚᱞ ᱞᱟᱹᱭᱫᱟᱭ, ᱞᱮᱠᱟᱢ ᱥᱟᱡᱟᱜ ᱠᱟᱱᱟ ᱡᱟᱹᱱᱤᱡ ᱵᱟᱢ ᱵᱩᱡᱷᱟᱹᱣ ᱮᱫᱟ᱾ ᱰᱚᱢᱟᱱ, ᱥᱩᱠᱚᱞ, ᱥᱩᱠᱚᱞ, ᱫᱷᱚᱢᱚᱠ ᱫᱚ ᱢᱤᱫ ᱫᱷᱟᱨᱮ ᱨᱮ ᱫᱚᱦᱚ ᱠᱟᱛᱟᱢ᱾ ᱰᱚᱢᱟᱱ, ᱟᱢ ᱛᱚ ᱱᱚᱝᱠᱟ ᱫᱚ ᱵᱟᱢ ᱛᱟᱦᱮᱸ ᱠᱟᱱᱟ᱾ ᱥᱩᱠᱚᱞ, ᱟᱢ ᱦᱚᱛᱮᱡ ᱛᱮᱜᱮ ᱛᱚ ᱱᱩᱱᱟᱹᱜ ᱠᱟᱹᱱᱟᱹᱧ᱾ ᱟᱢ ᱵᱩᱜᱤ ᱛᱟᱦᱮᱸ ᱞᱮᱱᱠᱷᱟᱱ ᱱᱚᱝᱠᱟᱱ ᱠᱟᱛᱷᱟ ᱫᱚ ᱵᱟᱹᱧ ᱞᱟᱹᱭ ᱠᱮᱭᱟ᱾ ᱚᱲᱟᱜ ᱨᱮ ᱠᱟᱹᱢᱤ ᱰᱷᱟᱱ ᱰᱷᱟᱱᱚᱜ ᱰᱷᱟᱱ ᱰᱷᱟᱱ, ᱟᱢ ᱦᱟᱱᱛᱮ ᱱᱟᱛᱮ ᱫᱟᱬᱟᱱ, ᱦᱟᱹᱱᱤ ᱠᱩᱲᱤ ᱥᱟᱶ ᱦᱤᱞ ᱦᱤᱞ, ᱱᱩᱭ ᱠᱩᱲᱤ ᱥᱟᱶ ᱠᱷᱤᱞ ᱠᱷᱤᱞ᱾ ᱠᱷᱤᱞ ᱠᱷᱤᱞ᱾ ᱰᱚᱢᱟᱱ, ᱟᱦ, ᱪᱤᱱᱛᱟᱹ ᱵᱷᱟᱵᱽᱱᱟ ᱠᱟᱛᱮᱫ ᱠᱟᱛᱷᱟ ᱠᱚᱢ ᱞᱟᱹᱭᱟ᱾ ᱥᱩᱠᱚᱞ ᱫᱚ, ᱦᱮᱸ, ᱦᱮᱸ, ᱪᱤᱱᱛᱟᱹ ᱵᱷᱟᱵᱽᱱᱟ ᱠᱟᱛᱮ ᱜᱮ ᱠᱟᱛᱷᱟᱧ ᱞᱟᱹᱭᱫᱟ, ᱜᱟᱯᱟ ᱠᱷᱚᱱ ᱫᱚ ᱚᱲᱟᱜ ᱠᱷᱚᱱ ᱩᱰᱩᱝ ᱟᱞᱚᱢ ᱧᱮᱞ ᱢᱮ ᱢᱟ, ᱦᱮᱸ ᱥᱮ᱾ ᱛᱚ ᱱᱚᱜᱼᱚᱭ ᱡᱮ ᱢᱤᱫᱴᱟᱝ ᱡᱟᱦᱟᱸ ᱫᱚ ᱱᱚᱰᱮ ᱥᱚᱱᱟᱛᱚᱱ ᱞᱮᱠᱟᱱ ᱪᱩᱨᱤᱛ ᱡᱟᱦᱟᱸ ᱱᱚᱰᱮ ᱜᱟᱭᱟᱱ ᱵᱚᱱ ᱧᱮᱞᱮ ᱠᱟᱱᱟ, ᱜᱟᱭᱟᱱ ᱨᱮ, ᱛᱚ ᱩᱱᱤ ᱡᱟᱦᱟᱸ ᱫᱚ ᱥᱩᱠᱚᱞ ᱴᱷᱮᱱ ᱚᱱᱠᱟᱱᱟᱜ ᱠᱟᱛᱷᱟᱭ ᱨᱚᱲ ᱦᱚᱴᱚ ᱟᱠᱟᱫ ᱫᱚ, ᱡᱟᱦᱟᱸ ᱫᱚ ᱱᱚᱰᱮ ᱰᱚᱢᱟᱱᱟᱜ ᱜᱷᱟᱨᱚᱸᱡᱽ ᱨᱮ ᱡᱟᱦᱟᱸ ᱫᱚ ᱚᱥᱟᱱᱛᱤ ᱨᱮᱱᱟᱜ ᱢᱤᱫᱴᱟᱝ ᱪᱤᱛᱟᱹᱨ ᱱᱚᱰᱮ ᱵᱚᱱ ᱧᱮᱞ ᱫᱟᱲᱮᱭᱟᱜ ᱠᱟᱱᱟ᱾ ᱥᱩᱠᱚᱞ, ᱦᱮᱸ, ᱦᱮᱸ, ᱤᱧᱟᱹᱜ ᱦᱩᱠᱩᱢ ᱰᱚᱢᱟᱱ, ᱵᱟᱹᱧ ᱵᱟᱲᱟᱭᱟ ᱪᱮᱫᱟᱜ, ᱦᱮᱸ ᱥᱮ, ᱵᱟᱹᱧ ᱵᱟᱲᱟᱭᱟ ᱪᱮᱫᱟᱜ ᱛᱮᱦᱮᱧ ᱱᱚᱝᱠᱟᱱ ᱠᱟᱹᱢᱤ, ᱱᱚᱝᱠᱟᱢ ᱨᱟᱹᱜᱤ ᱟᱠᱟᱱᱟ, ᱡᱟᱦᱟᱸ ᱜᱮᱢ ᱟᱸᱡᱚᱢ ᱟᱠᱟᱫᱟ ᱡᱷᱚᱛᱚ ᱮᱲᱮ ᱠᱟᱛᱷᱟ, ᱟᱨ ᱟᱢᱟᱜ ᱦᱩᱠᱩᱢ ᱫᱚ ᱚᱦᱚᱧ ᱢᱟᱱᱟᱣ ᱫᱟᱲᱮ ᱠᱮᱭᱟ, ᱪᱮᱫᱟᱜ ᱥᱮ ᱤᱧ ᱫᱚ ᱚᱱᱚᱞᱤᱭᱟᱹ᱾ ᱫᱤᱥᱚᱢ ᱞᱟᱹᱜᱤᱫ, ᱥᱟᱶᱛᱟ ᱞᱟᱹᱜᱤᱫ, ᱢᱟᱹᱱᱢᱤ ᱞᱟᱹᱜᱤᱫ ᱟᱢᱫᱟ ᱠᱟᱹᱢᱤ ᱰᱟᱢ ᱰᱟᱹᱦᱤ ᱛᱟᱥᱮ ᱟᱠᱟᱱᱟ, ᱦᱟᱹᱨ ᱥᱟᱢᱴᱟᱣ ᱦᱩᱭᱩᱜ ᱛᱤᱧᱟ᱾ ᱥᱩᱠᱚᱞ, ᱛᱟᱦᱚᱞᱮ ᱟᱸᱡᱚᱢ ᱫᱚᱦᱚ ᱠᱟᱜ ᱢᱮ, ᱱᱚᱝᱠᱟ ᱠᱟᱛᱮ ᱟᱢᱟᱜ ᱥᱚᱝᱥᱟᱨ ᱵᱮᱫ ᱚᱦᱚᱧ ᱛᱟᱦᱮᱸ ᱫᱟᱲᱮᱭᱟᱜᱼᱟ, ᱫᱟᱲᱮ ᱠᱚᱜᱼᱟ᱾ ᱰᱚᱢᱟᱱ, ᱟᱢ ᱛᱚ ᱠᱷᱟᱧᱪᱟ ᱨᱤᱱᱤᱡ ᱪᱮᱬᱮ ᱞᱮᱠᱟ ᱫᱚ ᱵᱟᱹᱧ ᱫᱚᱦᱚ ᱟᱠᱟᱫ ᱢᱮᱭᱟ᱾ ᱟᱜ ᱥᱩᱠᱚᱞ, ᱢᱤᱫ ᱚᱱᱚᱞᱤᱭᱟᱹᱭᱤᱡ ᱮᱨᱟ ᱦᱤᱥᱟᱹᱵ ᱛᱮᱜᱮ ᱵᱩᱜᱤ ᱵᱟᱹᱲᱤᱡ ᱪᱤᱱᱛᱟᱹ ᱵᱷᱟᱵᱽᱱᱟ ᱨᱮᱱᱟᱜ ᱠᱟᱹᱢᱤ ᱨᱮᱱᱟᱜ ᱦᱚᱠ ᱢᱮᱱᱟᱜ ᱛᱟᱢᱟ, ᱛᱚᱵᱮ ᱱᱚᱝᱠᱟᱱ ᱡᱟᱦᱟᱱᱟᱜ ᱵᱟᱢ ᱠᱟᱹᱢᱤᱭᱟ ᱡᱟᱦᱟᱸᱛᱮ ᱤᱧᱟᱹᱜ ᱞᱩᱛᱩᱨ ᱨᱮ ᱠᱩᱭᱟᱹ ᱡᱚᱫ ᱟᱜ, ᱪᱮᱫᱟᱜ ᱥᱮ ᱚᱱᱟ ᱫᱚ ᱟᱢ ᱦᱚᱸ ᱞᱟᱡᱟᱣ᱾ ᱛᱚ ᱱᱚᱰᱮ ᱠᱤᱱᱛᱩ ᱢᱤᱫᱴᱟᱝ ᱟᱹᱠᱤᱱᱟᱜ ᱠᱟᱛᱷᱟ ᱨᱟᱯᱟᱪᱟᱜ ᱡᱟᱦᱟᱸ ᱫᱚ ᱰᱚᱢᱟᱱ ᱟᱨ ᱥᱩᱠᱚᱞ ᱛᱟᱞᱟᱨᱮ ᱱᱚᱝᱠᱟᱱᱟᱜ ᱧᱮᱞ ᱧᱟᱢ ᱫᱟᱵᱚᱱ, ᱦᱮᱸ ᱥᱮ᱾ ᱢᱮᱱᱫᱚ ᱞᱟᱹᱭ ᱪᱟᱞ ᱠᱟᱛᱷᱟ ᱮᱵᱚᱝ ᱟᱨᱮᱡ ᱪᱟᱞ ᱫᱟᱜ ᱛᱮ ᱡᱟᱦᱟᱸ ᱫᱚ ᱥᱚᱱᱟᱛᱚᱱ ᱟᱨ ᱰᱚᱢᱟᱱ, ᱥᱩᱠᱚᱞ ᱟᱨ ᱰᱚᱢᱟᱱᱟᱜ ᱜᱷᱟᱨᱚᱸᱡᱽ ᱨᱮᱱᱟᱜ ᱪᱤᱠᱟᱹ ᱢᱤᱫᱴᱟᱝ ᱟᱹᱠᱤᱱ ᱢᱩᱫᱽᱨᱮ ᱠᱟᱛᱷᱟ ᱨᱟᱯᱟᱪᱟᱜ ᱦᱩᱭᱩᱜ ᱠᱟᱱᱟ᱾ ᱥᱩᱠᱚᱞ, ᱢᱮᱱ ᱢᱮᱱ ᱤᱧ ᱥᱤᱠᱷᱟᱹᱣ ᱫᱚ ᱵᱟᱝ ᱦᱩᱭᱩᱜ ᱛᱟᱢᱟ, ᱵᱟᱝ ᱦᱩᱭᱩᱜ ᱛᱟᱢᱟ, ᱛᱟᱦᱮᱱ ᱠᱷᱟᱱᱮᱢ ᱛᱚᱞ ᱰᱟᱝᱨᱟ ᱞᱮᱠᱟ ᱚᱲᱟᱜ ᱨᱮ ᱛᱟᱦᱮᱱ ᱢᱮ, ᱟᱨ ᱵᱟᱝᱠᱷᱟᱱ ᱠᱚᱞᱮᱡᱽ ᱠᱩᱲᱤ ᱴᱷᱮᱱ ᱜᱮ ᱚᱵᱚᱨ ᱠᱚᱜ ᱢᱮ᱾ ᱰᱚᱢᱟᱱ, ᱤᱧᱟᱹᱜ ᱠᱟᱹᱢᱤ ᱠᱚ ᱡᱩᱫᱤ ᱥᱤᱠᱤᱲ ᱜᱮᱢ ᱟᱴᱠᱟᱨ ᱮᱫᱟ, ᱛᱚᱵᱮ ᱠᱷᱟᱱ ᱦᱚᱨ ᱧᱮᱞ ᱡᱚᱝ ᱢᱮ᱾ ᱛᱚᱵᱮ ᱵᱟᱰᱟᱭ ᱫᱚᱦᱚ ᱠᱟᱜ ᱢᱮ, ᱛᱮᱦᱮᱧ ᱫᱷᱟᱹᱵᱤᱡ ᱡᱟᱦᱟᱱ ᱵᱟᱹᱲᱤᱡ ᱠᱟᱹᱢᱤ ᱵᱟᱹᱧ ᱠᱟᱹᱢᱤ ᱟᱠᱟᱫᱟ ᱟᱨ ᱵᱟᱹᱧ ᱠᱟᱹᱢᱤᱭᱟ᱾ ᱦᱮᱸᱥᱮ? ᱛᱚ ᱥᱩᱠᱚᱞ, ᱚ, ᱱᱤᱛ ᱟᱱᱟᱜ ᱢᱚᱱᱮᱨ ᱠᱟᱛᱷᱟᱢ ᱞᱟᱹᱭ ᱠᱮᱫᱟ, ᱦᱚᱨᱤᱧ ᱧᱮᱞ ᱡᱚᱝᱟ᱾ ᱛᱚᱵᱮ ᱠᱷᱟᱱ ᱠᱩᱲᱤ ᱠᱚ ᱥᱟᱶ ᱦᱤᱞ ᱦᱤᱞ ᱠᱷᱤᱞ ᱠᱷᱤᱞ ᱚᱯᱚᱴᱚᱢ ᱪᱤᱠᱟᱹᱛᱮ ᱜᱟᱱᱚᱜᱼᱟ? ᱴᱷᱤᱠ ᱢᱮᱱᱟᱜᱼᱟ, ᱦᱚᱨᱤᱧ ᱧᱮᱞ ᱡᱚᱝ ᱠᱟᱱᱟ᱾ ᱛᱚ ᱚᱸᱰᱮ ᱦᱚᱸ ᱠᱤᱱᱛᱩ ᱱᱚᱰᱮ ᱢᱤᱫᱴᱟᱝ ᱚᱸᱰᱮᱱᱟᱜ ᱡᱟᱦᱟᱸ ᱪᱤᱛᱟᱹᱨ ᱱᱚᱰᱮ ᱢᱩᱪᱟᱹᱫ ᱮᱱᱟ ᱢᱤᱫᱴᱟᱝ ᱱᱚᱝᱠᱟᱱᱟᱜ ᱥᱟᱰᱮ ᱛᱟᱞᱟ ᱛᱮᱜᱮ᱾ ᱛᱟᱯᱚᱨᱮ ᱪᱮᱬᱮ ᱠᱚ ᱨᱟᱜ, ᱰᱟᱝᱨᱟ ᱠᱚ ᱦᱚᱠᱟᱜ ᱠᱟᱱᱟ᱾ ᱥᱚᱱᱟᱛᱚᱱ ᱛᱟᱯᱚᱨᱮ ᱧᱮᱞᱚᱜ ᱠᱟᱱᱟ ᱡᱮ ᱪᱮᱞᱮᱭᱟ ᱠᱟᱹᱞᱤ ᱦᱚᱲᱚᱢ ᱤᱨ ᱮᱫᱟ, ᱠᱟᱹᱞᱤ, ᱦᱳᱭ ᱥᱚᱱᱟᱛᱚᱱ ᱫᱟ, ᱚᱠᱟᱛᱮᱢ ᱪᱟᱞᱟᱜ ᱠᱟᱱᱟ? ᱥᱚᱱᱟᱛᱚᱱ, ᱚᱠᱟᱛᱮ ᱵᱟᱝ, ᱚᱱᱚᱞᱤᱭᱟᱹᱣᱟᱜ ᱠᱟᱹᱢᱤ ᱛᱷᱚᱢ ᱵᱟᱰᱟᱭᱟ, ᱦᱟᱱᱛᱮ ᱱᱟᱛᱮ ᱫᱟᱬᱟᱱ᱾ ᱟᱢᱤᱧ ᱧᱮᱞ ᱠᱮᱫ ᱢᱮ ᱛᱮ ᱢᱚᱱᱮ ᱠᱤᱫᱟᱹᱧ ᱠᱟᱹᱴᱤᱡ ᱯᱩᱸᱜᱤᱧ ᱧᱩ ᱛᱚᱨᱟ ᱞᱮᱜᱮ᱾ ᱯᱩᱸᱜᱤᱢ ᱧᱩᱭᱟ? ᱪᱮᱫᱟᱜ ᱵᱟᱹᱧ ᱧᱩᱭᱟ? ᱥᱚᱱᱟᱛᱚᱱ, ᱱᱮ ᱥᱟᱵ ᱢᱮ᱾ ᱵᱟᱵᱟ, ᱥᱤᱜᱟᱨᱮᱴ? ᱱᱮᱛᱟᱨ ᱫᱚ ᱥᱤᱜᱟᱨᱮᱴ ᱮᱢ ᱧᱩᱭᱮᱫᱟ? ᱥᱚᱱᱟᱛᱚᱱ, ᱚᱞ ᱠᱚ ᱞᱟᱹᱜᱤᱫ ᱟᱹᱰᱤ ᱠᱤᱪᱷᱩ ᱪᱤᱱᱛᱟᱹ ᱵᱷᱟᱵᱽᱱᱟ ᱦᱩᱭᱩᱜᱼᱟ ᱛᱚ᱾ ᱥᱤᱜᱟᱨᱮᱴ ᱵᱟᱹᱧ ᱧᱩ ᱞᱮᱠᱷᱟᱱ ᱴᱷᱤᱠ ᱵᱟᱝ ᱜᱟᱱᱚᱜᱼᱟ᱾ ᱛᱚ ᱱᱚᱰᱮ ᱦᱚᱸ ᱢᱤᱫᱴᱟᱝ ᱡᱟᱦᱟᱸ ᱫᱚ ᱡᱮ ᱠᱟᱹᱞᱤ ᱥᱟᱶᱛᱮ ᱡᱟᱦᱟᱸ ᱜᱟᱯᱟᱞᱢᱟᱨᱟᱣ, ᱛᱟᱨᱯᱚᱨᱮ ᱚᱸᱰᱮ ᱪᱮᱫ ᱠᱤᱱ ᱜᱟᱯᱟᱞᱢᱟᱨᱟᱣ ᱞᱮᱫᱟ? ᱠᱟᱹᱞᱤ, ᱰᱚᱢᱟᱱ ᱫᱟ ᱠᱷᱟᱹᱞᱤ ᱪᱚᱴᱟᱭ ᱧᱩᱭᱟ, ᱵᱤᱲᱤ ᱦᱚᱸᱭ ᱧᱩᱭ ᱜᱮᱭᱟ᱾ ᱥᱚᱱᱟᱛᱚᱱ ᱞᱟᱹᱭᱫᱟ, ᱰᱚᱢᱟᱱ ᱫᱟ ᱦᱚᱸ ᱚᱱᱚᱞᱤᱭᱟᱹ ᱢᱮᱛᱟᱭ ᱠᱟᱱᱟ᱾ ᱛᱤᱥᱮ ᱦᱚᱲᱚᱜᱼᱟ ᱠᱟᱹᱞᱤ? ᱰᱚᱢᱟᱱ ᱫᱟᱣᱟᱜ ᱠᱟᱛᱷᱟᱢ ᱨᱟᱠᱟᱵ ᱠᱮᱫ ᱠᱷᱟᱱ ᱠᱩᱞᱤ ᱞᱮᱢ ᱜᱤᱧ, ᱦᱤᱞᱤ ᱪᱮᱫᱟᱜ ᱮᱭ ᱫᱟᱹᱲ ᱠᱮᱫᱟ ᱵᱟᱲᱟᱭᱟᱢ? ᱛᱟᱦᱞᱮ ᱱᱚᱰᱮ ᱦᱚᱸ ᱢᱤᱫᱴᱟᱝ ᱡᱟᱦᱟᱸ ᱫᱚ ᱠᱟᱹᱞᱤ ᱴᱷᱮᱱ ᱦᱚᱸ ᱡᱮ ᱥᱮ ᱩᱱᱠᱤᱱᱟᱜ ᱥᱚᱝᱥᱟᱨ ᱡᱟᱦᱟᱸ ᱨᱟᱹᱯᱩᱫ ᱨᱮ ᱥᱮ ᱚᱱᱠᱟᱱᱟᱜ ᱠᱟᱹᱢᱤ ᱨᱮ ᱡᱟᱦᱟᱸ ᱫᱚ ᱢᱤᱫᱴᱟᱝ ᱟᱭᱟᱜ ᱢᱤᱫᱴᱟᱝ ᱡᱟᱦᱟᱸ ᱫᱚ ᱢᱟᱱᱮ ᱥᱚᱡᱷᱮ ᱛᱮ ᱛᱤ ᱵᱟᱹᱱᱩᱜ ᱛᱟᱭ ᱨᱮᱦᱚᱸ, ᱠᱤᱱᱛᱩ ᱚᱱᱟᱨᱮ ᱩᱱᱠᱤᱱᱟᱜ ᱥᱚᱝᱥᱟᱨ ᱡᱟᱦᱟᱸ ᱨᱟᱹᱯᱩᱫ ᱨᱮᱱᱟᱜ ᱡᱟᱦᱟᱸ ᱢᱟᱱᱮ ᱚᱱᱠᱟᱱᱟᱜ ᱢᱤᱫᱴᱟᱝ ᱢᱟᱱᱮ ᱵᱷᱩᱢᱤᱠᱟ ᱫᱚ ᱢᱮᱱᱟᱜ ᱟᱠᱟᱫ ᱛᱟᱭᱟ ᱥᱚᱱᱟᱛᱚᱱᱟᱜ, ᱦᱮᱸ ᱥᱮ᱾ ᱫᱟᱹᱲ ᱠᱮᱫᱟ᱾ ᱠᱟᱹᱞᱤ ᱞᱟᱹᱭᱫᱟ, ᱪᱮᱫ ᱠᱚ ᱫᱚᱢᱮ ᱠᱤᱱ ᱠᱷᱟᱹᱯᱟᱹᱨᱤᱭᱮᱱ ᱠᱷᱟᱹᱛᱤᱨ ᱫᱟᱹᱲ ᱠᱮᱫᱟ᱾ ᱛᱟᱨᱯᱚᱨ ᱥᱚᱱᱟᱛᱚᱱ ᱞᱟᱹᱭᱫᱟᱭ, ᱰᱚᱢᱟᱱ ᱫᱟ ᱨᱩᱣᱟᱹᱲ ᱟᱹᱜᱩ ᱵᱟᱭ ᱪᱟᱞᱟᱣ ᱟᱠᱟᱱᱟ? ᱠᱟᱹᱞᱤ, ᱩᱠᱩᱨ, ᱵᱟᱭ ᱪᱟᱞᱟᱣ ᱟᱠᱟᱱᱟ ᱛᱚ᱾ ᱥᱚᱱᱟᱛᱚᱱ ᱞᱟᱹᱭᱫᱟ, ᱛᱟᱦᱚᱞᱮ ᱵᱩᱡᱷᱟᱹᱣ ᱮᱫᱟᱢ, ᱰᱚᱢᱟᱱ ᱫᱟᱣᱟᱜ ᱦᱚᱸ ᱠᱟᱹᱭ ᱢᱮᱱᱟᱜᱼᱟ, ᱛᱚᱵᱮ ᱠᱷᱟᱱ, ᱛᱟ ᱵᱟᱝᱠᱷᱟᱱ ᱪᱮᱫᱟᱜ ᱨᱩᱣᱟᱹᱲ ᱚᱠᱛᱚ ᱵᱟᱭ ᱪᱟᱞᱟᱣ ᱟᱠᱟᱱᱟ? ᱱᱚᱰᱮ ᱦᱚᱸ ᱠᱤᱱᱛᱩ ᱡᱟᱦᱟᱸ ᱫᱚ ᱥᱚᱱᱟᱛᱚᱱ ᱠᱤᱱᱛᱩ ᱢᱤᱫᱴᱟᱝ ᱟᱭᱟᱜ ᱡᱟᱦᱟᱸ ᱞᱮᱠᱟᱱ ᱠᱟᱛᱷᱟ ᱜᱟᱵᱟᱱ ᱥᱮ ᱦᱚᱲ ᱠᱚ ᱥᱟᱶᱛᱮ ᱡᱟᱦᱟᱸ ᱞᱮᱠᱟ ᱵᱮᱣᱦᱟᱨ ᱫᱟᱭ, ᱠᱤᱱᱛᱩ ᱱᱚᱰᱮ ᱠᱟᱹᱞᱤ ᱦᱚᱸ ᱠᱤᱱᱛᱩ ᱵᱟᱭ ᱵᱩᱡᱷᱟᱹᱣ ᱫᱟᱲᱮᱭᱟᱜ ᱠᱟᱱᱟ ᱡᱮ ᱡᱟᱦᱟᱸ ᱫᱚ ᱱᱚᱣᱟ ᱨᱤᱱᱤᱡ ᱡᱟᱦᱟᱸ ᱢᱮᱱ ᱠᱟᱹᱨᱤᱜᱚᱨ ᱫᱚ ᱚᱠᱚᱭ ᱠᱟᱱᱟᱭ ᱢᱮᱱᱛᱮ, ᱦᱮᱸ ᱥᱮ᱾ ᱠᱟᱹᱞᱤ, ᱤᱧ ᱫᱚ ᱜᱩᱛᱤ, ᱩᱱᱟᱹᱜ ᱠᱷᱚᱵᱚᱨ ᱦᱟᱛᱟᱣ ᱨᱮᱱᱟᱜ ᱫᱚᱨᱠᱟᱨ ᱪᱮᱫ? ᱥᱚᱱᱟᱛᱚᱱ ᱞᱟᱹᱭᱫᱟ, ᱡᱚᱛᱷᱟᱛ ᱠᱟᱛᱷᱟ ᱜᱮᱢ ᱞᱟᱹᱭ ᱟᱠᱟᱫᱟ, ᱟᱢ ᱫᱚ ᱠᱩᱲᱟᱹᱭ ᱮᱢ ᱧᱟᱢ ᱞᱮᱠᱷᱟᱱ ᱜᱮ ᱦᱩᱭᱮᱱᱟ᱾ ᱠᱟᱹᱞᱤ ᱞᱟᱹᱭᱫᱟ, ᱛᱚᱵᱮ ᱠᱷᱟᱱ ᱪᱮᱛᱟ ᱠᱩᱲᱟᱹᱭᱮᱢ ᱤᱢᱟᱹᱧ ᱠᱷᱟᱱ ᱛᱟᱦᱚᱞᱮᱧ ᱛᱟᱦᱮᱱᱟᱹᱧ, ᱵᱟᱝᱠᱷᱟᱱ ᱪᱮᱫᱟᱜ ᱤᱧ ᱛᱟᱦᱮᱱᱟ? ᱥᱚᱱᱟᱛᱚᱱ, ᱠᱟᱛᱷᱟ ᱠᱟᱱ ᱜᱮᱭᱟ᱾ ᱵᱟᱝ ᱭᱟ ᱠᱟᱹᱞᱤ, ᱵᱤᱞᱚᱢ ᱠᱮᱫ ᱢᱮᱭᱟ, ᱪᱟᱞᱟᱣ ᱞᱮᱱ ᱜᱤᱧ᱾ ᱠᱟᱹᱞᱤ, ᱪᱮᱫ ᱪᱚ ᱵᱤᱞᱚᱢ, ᱱᱚᱜᱼᱚᱭ ᱱᱩᱱ ᱩᱰᱤᱡ ᱦᱟᱥᱟ ᱨᱮᱱᱟᱜ ᱦᱳᱲᱳ ᱛᱤᱱᱟᱹᱜ ᱵᱟᱝ ᱥᱚᱢᱚᱭ ᱞᱟᱜᱟᱜ? ᱥᱚᱱᱟᱛᱚᱱ, ᱟᱨ ᱰᱚᱢᱟᱱ ᱫᱟ ᱢᱤᱫᱴᱟᱝ ᱯᱟᱜᱽᱞᱟ ᱦᱟᱥᱟ ᱟᱹᱠᱷᱨᱤᱧ ᱠᱟᱛᱮᱫ ᱯᱚᱛᱚᱵ ᱮ ᱪᱷᱟᱯᱟ ᱦᱚᱪᱚᱭᱮᱫᱟ, ᱚᱱᱚᱞᱤᱭᱟᱹ ᱩᱫᱩᱜᱚᱜ ᱠᱟᱱᱟᱭ, ᱵᱟᱝᱭᱟ, ᱪᱟᱞᱟᱣ ᱞᱮᱱ ᱜᱤᱧ᱾ ᱛᱚ ᱚᱸᱰᱮ ᱢᱤᱫᱴᱟᱝ ᱡᱟᱦᱟᱸ ᱫᱚ ᱰᱚᱢᱟᱱᱟᱜ ᱠᱟᱛᱷᱟ ᱱᱚᱰᱮ ᱵᱟᱨ ᱵᱟᱨ ᱜᱮ ᱠᱤᱱᱛᱩ ᱰᱚᱢᱟᱱᱟᱜ ᱠᱟᱹᱢᱤ ᱠᱚ ᱧᱮᱞ ᱠᱟᱛᱮᱫ ᱠᱤᱱᱛᱩ ᱥᱚᱱᱟᱛᱚᱱ ᱠᱤᱱᱛᱩ ᱵᱟᱭ ᱠᱩᱥᱤᱭᱟᱜ ᱠᱟᱱᱟ ᱥᱮ ᱟᱹᱰᱤ ᱨᱟᱹᱜᱤ ᱟᱹᱲᱤᱥᱮ ᱟᱹᱭᱠᱟᱹᱣᱮᱫ ᱠᱟᱱᱟ ᱮᱵᱚᱝ ᱩᱱᱤ ᱵᱤᱨᱳᱫᱷ ᱨᱮᱱᱟᱜ ᱡᱟᱦᱟᱸ ᱠᱟᱹᱢᱤ ᱠᱚ ᱠᱚᱨᱟᱣ ᱮᱫᱟᱭ ᱱᱚᱰᱮ ᱡᱟᱦᱟᱸ ᱵᱚᱱ ᱧᱮᱞ ᱫᱟᱲᱮᱭᱟᱜ ᱠᱟᱱᱟ᱾ ᱠᱤᱱᱛᱩ ᱡᱚᱛᱚ ᱡᱟᱭᱜᱟ ᱛᱮᱜᱮ ᱠᱤᱱᱛᱩ ᱰᱚᱢᱟᱱᱟᱜ ᱠᱟᱛᱷᱟ ᱜᱮ ᱱᱚᱰᱮ ᱥᱮ ᱚᱱᱠᱟᱱᱟᱜ ᱠᱟᱛᱷᱟ ᱠᱤᱱᱛᱩ ᱥᱚᱱᱟᱛᱚᱱ ᱫᱚᱭ ᱞᱟᱹᱭᱮᱫ ᱠᱟᱱᱟ, ᱦᱮᱸᱥᱮ᱾ ᱛᱟᱨᱯᱚᱨᱮ ᱞᱟᱹᱭᱫᱟᱭ, ᱥᱚᱱᱟᱛᱚᱱ ᱞᱟᱹᱭᱫᱟᱭ ᱪᱮᱫ, ᱚᱱᱚᱞᱤᱭᱟᱹ ᱰᱚᱢᱟᱱ ᱠᱤᱥᱠᱩ ᱪᱮᱫ ᱞᱮᱠᱟ ᱚᱱᱚᱞᱤᱭᱟᱹᱢ ᱩᱫᱩᱜᱚᱜ ᱠᱟᱱᱟ, ᱢᱤᱫ ᱪᱷᱚᱴᱤᱧ ᱧᱮᱞ ᱢᱮᱭᱟ, ᱵᱟᱹᱦᱩ ᱞᱟᱝ ᱩᱰᱩᱠ ᱦᱚᱪᱚ ᱟᱠᱟᱫᱮ ᱛᱟᱢᱟ, ᱟᱢ ᱦᱚᱸᱞᱟᱝ ᱧᱮᱞ ᱢᱮᱭᱟ, ᱛᱚᱵᱮᱭᱮᱱᱟ ᱤᱧᱟᱹᱜ ᱧᱩᱛᱩᱢ ᱥᱚᱱᱟᱛᱚᱱ ᱵᱮᱥᱨᱟ, ᱦᱮᱸᱥᱮ᱾ ᱱᱚᱰᱮ ᱡᱟᱦᱟᱸ ᱪᱤᱛᱟᱹᱨ ᱟᱨᱚ ᱢᱤᱫᱴᱟᱝ ᱱᱚᱝᱠᱟᱱᱟᱜ ᱠᱟᱛᱷᱟ ᱢᱮᱱᱫᱚ ᱥᱚᱱᱟᱛᱚᱱᱮ ᱢᱮᱱᱮᱫ ᱠᱟᱱᱟ ᱡᱮ ᱱᱚᱜᱼᱚᱭ ᱛᱚ ᱟᱢᱟᱜ ᱵᱤᱨᱩᱫᱽ ᱨᱮ ᱡᱟᱦᱟᱸ ᱫᱚ ᱠᱟᱹᱢᱤᱭᱮᱫᱟᱭ ᱠᱤᱱᱛᱩ ᱥᱚᱱᱟᱛᱚᱱ, ᱛᱚ ᱚᱱᱠᱟ ᱱᱤᱛᱚᱜ ᱞᱟᱹᱭᱫᱟ ᱟᱢ ᱪᱮᱫ ᱞᱮᱠᱟᱛᱮᱢ ᱪᱤᱠᱟᱹᱭᱮᱫᱟ ᱥᱮ ᱟᱢᱟᱜ ᱦᱚᱸᱞᱟᱝ ᱧᱮᱞ ᱢᱮᱭᱟ, ᱠᱤᱱᱛᱩ ᱟᱢᱤᱡ ᱵᱟᱹᱦᱩ ᱡᱚᱠᱷᱚᱱᱤᱧ ᱩᱰᱩᱠ ᱦᱚᱪᱚ ᱟᱠᱟᱫᱮᱭᱟ ᱟᱢ ᱴᱷᱮᱱ ᱠᱷᱚᱱᱟᱜ ᱥᱮᱧ ᱪᱷᱟᱰᱟ ᱟᱠᱟᱫᱮᱭᱟ ᱥᱮᱧ ᱵᱟᱯᱟᱠ ᱦᱚᱪᱚ ᱟᱠᱟᱫᱮᱭᱟ, ᱮᱨ ᱯᱚᱨᱚᱵᱚᱨᱛᱤ ᱠᱷᱮᱛᱨᱮ ᱟᱢ ᱦᱚᱸᱞᱟᱝ ᱧᱮᱞ ᱢᱮᱭᱟ ᱡᱮ ᱟᱢ ᱪᱮᱫ ᱮᱢ ᱞᱮᱠᱟᱱ ᱚᱱᱚᱞᱤᱭᱟᱹ ᱠᱟᱱᱟᱢ᱾ ᱠᱟᱹᱞᱤ, ᱰᱚᱢᱟᱱ ᱫᱟ, ᱰᱚᱢᱟᱱ ᱫᱟ᱾ ᱰᱚᱢᱟᱱ, ᱪᱮᱫ ᱭᱟ ᱠᱟᱹᱞᱤ, ᱪᱮᱫᱟᱜ ᱚᱱᱠᱟ ᱫᱚᱢ ᱦᱚᱭ ᱯᱷᱚᱭᱚᱜ ᱠᱟᱱᱟ? ᱛᱟᱨᱯᱚᱨᱮ ᱠᱟᱹᱞᱤ ᱞᱟᱹᱭᱫᱟ, ᱰᱚᱢᱟᱱ ᱫᱟ, ᱦᱚᱞᱟ ᱧᱤᱫᱟᱹ ᱵᱟᱢ ᱛᱟᱦᱮᱸ ᱠᱟᱱᱛᱮ ᱦᱳᱲᱳ ᱦᱚᱨᱦᱚ ᱦᱚᱸ ᱵᱟᱹᱧ ᱪᱟᱞᱟᱣ ᱫᱟᱲᱮ ᱟᱠᱟᱣᱫᱟ᱾ ᱦᱚᱞᱟ ᱵᱟᱹᱭᱦᱟᱹᱲ ᱨᱮ ᱛᱤᱱᱟᱹᱜ ᱦᱳᱲᱳᱧ ᱤᱨ ᱞᱮᱫᱟ, ᱡᱷᱚᱛᱚ ᱠᱚ ᱠᱩᱢᱵᱽᱲᱩ ᱟᱠᱟᱫᱟ, ᱦᱮᱸᱥᱮ᱾ ᱠᱩᱢᱵᱽᱲᱩ ᱟᱠᱟᱫᱟ᱾ ᱰᱚᱢᱟᱱ, ᱪᱮᱫ ᱪᱮᱫ ᱮᱢ ᱞᱟᱹᱭ ᱠᱮᱫᱟ? ᱡᱷᱚᱛᱚ ᱠᱚ ᱠᱩᱢᱵᱽᱲᱩ ᱟᱠᱟᱫᱟ᱾ ᱠᱟᱹᱞᱤ, ᱦᱳᱭ ᱰᱚᱢᱟᱱ ᱫᱟ, ᱱᱤᱛᱚᱜ ᱫᱚ ᱪᱮᱫ ᱞᱟᱝ ᱪᱤᱠᱟᱹᱭᱟ? ᱰᱚᱢᱟᱱ, ᱩᱦ, ᱪᱟᱸᱫᱚ ᱵᱚᱸᱜᱟ, ᱡᱷᱚᱛᱚ ᱥᱮᱫ ᱛᱮᱢ ᱱᱤᱦᱚᱝᱜᱚᱧ ᱠᱟᱱᱟ ᱪᱮᱫᱟᱜ? ᱠᱟᱹᱞᱤ, ᱠᱟᱹᱴᱤᱡ ᱫᱟᱜ ᱤᱢᱟᱹᱧ ᱢᱮᱥᱮ ᱫᱮᱱ᱾ ᱠᱟᱹᱞᱤ ᱞᱟᱹᱭᱫᱟ, ᱱᱮ ᱥᱟᱵ ᱢᱮ᱾ ᱰᱚᱢᱟᱱ, ᱠᱟᱹᱞᱤ, ᱠᱟᱛᱷᱟ ᱨᱮᱠᱚ ᱞᱟᱹᱭᱟ, ᱵᱤᱯᱚᱫ ᱫᱚ ᱮᱥᱠᱟᱨ ᱵᱟᱝ ᱦᱤᱡᱩᱜᱼᱟ᱾ ᱢᱤᱫ ᱢᱤᱫᱴᱟᱝ ᱮᱴᱠᱮᱴᱚᱬᱮ ᱡᱷᱟᱢᱯᱟ ᱡᱟᱹᱱᱩᱢ ᱞᱮᱠᱟ ᱤᱧ ᱥᱮᱫ ᱱᱟᱹᱲᱤ ᱦᱤᱡᱩᱜ ᱠᱟᱱᱟ᱾ ᱫᱟᱹᱲ ᱨᱮᱱᱟᱜ ᱦᱚᱨ ᱵᱟᱹᱱᱩᱜᱼᱟ᱾ ᱥᱟᱢᱟᱝ ᱛᱟᱭᱚᱢ ᱮᱛᱚᱢ ᱠᱚᱭᱮ ᱡᱷᱚᱛᱚ ᱥᱮᱫ ᱜᱮᱧ ᱧᱮᱞ ᱮᱫᱟ, ᱨᱚᱠ ᱨᱚᱠᱚ ᱫᱟᱢᱯᱟ ᱡᱟᱹᱱᱩᱢ᱾ ᱱᱚᱣᱟ ᱡᱟᱦᱟᱸ ᱠᱟᱛᱷᱟ ᱠᱟᱱᱟ, ᱱᱚᱣᱟ ᱤᱢᱯᱚᱨᱴᱮᱱᱴ ᱠᱟᱱᱟ ᱱᱚᱣᱟ ᱠᱟᱛᱷᱟ, ᱦᱮᱸ ᱥᱮ᱾ ᱱᱚᱰᱮ ᱡᱟᱦᱟᱸ ᱠᱟᱛᱷᱤ ᱠᱟᱹᱞᱤ ᱞᱟᱹᱭᱮᱫ ᱠᱟᱱᱟ ᱮᱵᱚᱝ ᱰᱚᱢᱟᱱᱮ ᱢᱮᱛᱟᱭ ᱠᱟᱱᱟ, ᱦᱮᱸ ᱥᱮ᱾ ᱵᱤᱯᱚᱫ ᱫᱚ ᱮᱥᱠᱟᱨ ᱫᱚ ᱵᱟᱝ ᱦᱤᱡᱩᱜᱼᱟ, ᱢᱤᱫᱴᱟᱝ ᱮᱴᱠᱮᱴᱚᱬᱮ ᱫᱟᱢᱯᱟ ᱡᱟᱹᱱᱩᱢ ᱞᱮᱠᱟ ᱤᱧ ᱥᱮᱫ ᱱᱟᱹᱲᱤ ᱦᱤᱡᱩᱜ ᱠᱟᱱᱟ᱾ ᱫᱟᱹᱲ ᱨᱮᱱᱟᱜ ᱦᱚᱨ ᱵᱟᱹᱱᱩᱜᱼᱟ, ᱥᱟᱢᱟᱝ ᱛᱟᱭᱚᱢ ᱮᱛᱚᱢ ᱠᱚᱭᱮ ᱡᱷᱚᱛᱚ ᱥᱮᱫ ᱜᱤᱧ ᱧᱮᱞ ᱮᱫᱟ, ᱨᱚᱠ ᱨᱚᱠᱚ ᱡᱟᱢᱯᱟ ᱡᱟᱹᱱᱩᱢ, ᱦᱮᱸ ᱥᱮ᱾ ᱱᱚᱣᱟ ᱫᱚ ᱠᱤᱱᱛᱩ ᱤᱢᱯᱚᱨᱴᱮᱱᱴ ᱞᱟᱭᱤᱱ ᱠᱟᱱᱟ᱾ ᱱᱚᱣᱟ ᱞᱟᱭᱤᱱ ᱛᱩᱞᱟᱹ ᱠᱤᱱᱛᱩ ᱱᱚᱣᱟ ᱠᱩᱠᱞᱤ ᱦᱮᱡ ᱫᱟᱲᱮᱭᱟᱜᱼᱟ, ᱥᱮ ᱱᱚᱣᱟ ᱦᱚᱸ ᱠᱤᱱᱛᱩ ᱚᱞ ᱫᱚᱦᱚ ᱠᱟᱜ ᱯᱮ ᱱᱚᱣᱟ ᱜᱟᱭᱟᱱ ᱨᱮᱱᱟᱜ ᱢᱮᱱᱫᱚ ᱠᱩᱠᱞᱤ ᱞᱮᱠᱟᱛᱮ, ᱦᱮᱸ ᱥᱮ᱾ ᱤᱱᱟᱹ ᱯᱚᱨᱮ ᱱᱚᱰᱮ ᱡᱟᱦᱟᱸ ᱵᱚᱱ ᱵᱟᱰᱟᱭ ᱫᱟᱲᱮᱭᱟᱜ ᱠᱟᱱᱟ, ᱠᱟᱹᱞᱤ ᱪᱮᱫ ᱠᱚᱢ ᱞᱟᱹᱭ ᱮᱫᱟ ᱰᱚᱢᱟᱱ ᱫᱟ, ᱵᱟᱹᱧ ᱵᱩᱡᱷᱟᱹᱣ ᱫᱟᱲᱮᱭᱟᱜ ᱠᱟᱱᱟ᱾ ᱰᱚᱢᱟᱱ ᱞᱟᱸᱫᱟ ᱦᱚᱸ ᱵᱩᱡᱷᱟᱹᱣ ᱤᱧᱟᱹᱜ, ᱨᱟᱜ ᱦᱚᱸ ᱵᱩᱡᱷᱟᱹᱣ ᱤᱧᱟᱹᱜ, ᱟᱨ ᱱᱤᱛᱚᱜ ᱦᱟᱥᱟ ᱡᱟᱸᱜᱟ ᱛᱟᱦᱮᱱ ᱠᱷᱟᱱ ᱛᱤᱧᱟᱹᱜ ᱯᱚᱛᱚᱵ ᱪᱷᱟᱯᱟ ᱩᱪᱷᱟᱹᱱ ᱠᱷᱟᱹᱛᱤᱨ ᱡᱷᱚᱛᱚ ᱢᱤᱫ ᱢᱤᱫ ᱛᱮᱧ ᱟᱹᱠᱷᱨᱤᱧ ᱪᱟᱵᱟ ᱠᱮᱫᱟ᱾ ᱟᱢ ᱦᱤᱞᱤ ᱦᱚᱸᱭ ᱫᱟᱹᱲ ᱵᱟᱹᱜᱤᱭᱟᱫᱤᱧᱟ ᱤᱧᱟᱹᱜ ᱠᱟᱹᱭ᱾ ᱤᱧ ᱫᱚ ᱚᱱᱚᱞᱤᱭᱟᱹ ᱠᱟᱹᱱᱟᱹᱧ᱾ ᱱᱚᱰᱮ ᱡᱮ ᱩᱰᱟᱹᱝ ᱦᱳᱲᱳ ᱦᱩᱭ ᱞᱮᱱᱟ, ᱚᱱᱟ ᱦᱚᱸ ᱠᱩᱢᱵᱽᱲᱩᱭᱮᱱᱟ᱾ ᱠᱟᱹᱞᱤ ᱱᱤᱛᱚᱜ ᱫᱚ ᱪᱮᱫ ᱜᱮ ᱵᱟᱞᱟᱝ ᱡᱚᱢ ᱟᱨ ᱟᱢᱟᱜ ᱠᱩᱲᱟᱹᱭ ᱜᱮ ᱵᱟᱝ ᱪᱤᱠᱟᱹᱛᱮᱧ ᱮᱢᱟ? ᱩᱱᱩᱢ ᱮᱱᱟᱹᱧ, ᱢᱤᱫᱴᱟᱝ ᱵᱷᱟᱱᱰᱚ ᱨᱟᱠᱟᱵ ᱮᱱᱟ᱾ ᱠᱟᱹᱞᱤ ᱟᱢ ᱫᱚ ᱪᱮᱫᱟᱜ ᱤᱧ ᱵᱟᱹᱲᱤᱡ ᱢᱚᱞᱚᱝ ᱛᱮᱢ ᱛᱟᱹᱯᱤᱧᱚᱜᱼᱟ? ᱤᱱᱟᱹᱛᱤᱧ ᱞᱟᱹᱭᱮᱫᱟ, ᱠᱩᱲᱟᱹᱭ ᱢᱟ ᱚᱦᱚᱧ ᱮᱢ ᱠᱮᱢᱟ, ᱚᱲᱟᱜ ᱜᱮ ᱫᱳ ᱪᱟᱞᱟᱜ ᱢᱮ, ᱦᱟᱥᱟ ᱟᱹᱠᱷᱨᱤᱧ ᱠᱟᱛᱮ ᱠᱩᱲᱟᱹᱭ ᱫᱩᱧ ᱦᱟᱞᱟ ᱠᱟᱛᱟᱢᱟ᱾ ᱛᱚ ᱱᱚᱰᱮ ᱡᱟᱦᱟᱸ ᱠᱟᱹᱞᱤ ᱴᱷᱮᱱ, ᱡᱟᱦᱟᱸ ᱫᱚ ᱱᱤᱭᱟᱹ ᱢᱟᱲᱟᱝ ᱨᱮᱵᱚᱱ ᱧᱮᱞ ᱠᱮᱫᱟ ᱡᱮ ᱥᱚᱱᱟᱛᱚᱱ ᱡᱟᱦᱟᱸ ᱞᱮᱠᱟᱱᱟᱜ ᱠᱟᱛᱷᱟ ᱥᱮ ᱩᱱᱤᱭᱟᱜ ᱞᱩᱛᱩᱨ ᱨᱮ ᱡᱟᱦᱟᱸ ᱞᱮᱠᱟᱱᱟᱜ ᱠᱟᱛᱷᱟᱭ ᱨᱮᱵᱮᱫ ᱦᱚᱴᱚ ᱞᱮᱫ ᱛᱟᱦᱮᱸ ᱠᱟᱱᱟ, ᱠᱤᱱᱛᱩ ᱴᱷᱤᱠ ᱚᱱᱠᱟ ᱜᱮ ᱦᱩᱭᱩᱜ ᱠᱟᱱᱟ, ᱡᱟᱦᱟᱸ ᱫᱚ ᱠᱟᱹᱞᱤ ᱠᱤᱱᱛᱩ ᱰᱚᱢᱟᱱ ᱪᱮᱛᱟᱱ ᱢᱤᱫᱴᱟᱝ ᱨᱟᱹᱜᱤ ᱟᱹᱲᱤᱥ ᱪᱤᱠᱟᱹᱭᱮᱱ ᱛᱟᱭᱟ, ᱥᱤᱨᱡᱟᱹᱣᱮᱱ ᱛᱟᱭᱟ᱾ ᱡᱮᱦᱮᱛᱩ ᱟᱡ ᱩᱱᱤ ᱴᱷᱮᱱᱮ ᱠᱟᱹᱢᱤ ᱞᱮᱫ ᱛᱟᱦᱮᱸ ᱠᱟᱱᱟ, ᱚᱱᱟ ᱨᱮᱱᱟᱜ ᱠᱩᱲᱟᱹᱭ ᱠᱤᱱᱛᱩ ᱵᱟᱭ ᱧᱟᱢᱮᱫ ᱠᱟᱱᱟ ᱮᱵᱚᱝ ᱢᱮᱛᱟᱭ ᱠᱟᱱᱟ ᱯᱚᱨᱚᱵᱚᱨᱛᱤ ᱠᱷᱮᱛᱨᱮ ᱮᱢᱟᱭᱟᱭ᱾ ᱚᱱᱟ ᱞᱮᱠᱟᱛᱮ ᱠᱤᱱᱛᱩ ᱰᱚᱢᱟᱱ ᱪᱮᱛᱟᱱ ᱨᱮ ᱡᱟᱦᱟᱸ ᱫᱚ ᱠᱟᱹᱞᱤᱭᱟᱜ ᱟᱹᱲᱤᱥ ᱥᱮ ᱨᱟᱹᱜᱤ ᱡᱟᱱᱟᱢᱮᱱ ᱛᱟᱭᱟ᱾ ᱥᱮ ᱚᱱᱟ ᱞᱮᱠᱟᱛᱮ ᱰᱚᱢᱟᱱ ᱴᱷᱮᱱ ᱠᱷᱚᱱ ᱥᱟᱱᱟᱢᱟᱜ ᱠᱤᱱᱛᱩ ᱡᱟᱦᱟᱸ ᱰᱚᱢᱟᱱᱮ ᱢᱮᱱᱮᱫ ᱠᱟᱱᱟ ᱡᱮ ᱟᱡ ᱴᱷᱮᱱ ᱠᱷᱚᱱᱟᱜ ᱥᱟᱱᱟᱢᱟᱜ ᱥᱟᱦᱟᱜ ᱠᱟᱱᱟ, ᱦᱮᱸ ᱥᱮ, ᱟᱡ ᱵᱟᱹᱦᱩᱭ ᱥᱟᱦᱟ ᱟᱠᱟᱱᱟᱭ᱾ ᱱᱚᱰᱮ ᱠᱷᱚᱱ ᱫᱚ ᱱᱚᱰᱮ ᱡᱟᱦᱟᱸ ᱧᱮᱞᱚᱜ ᱠᱟᱱᱟ ᱜᱩᱛᱤ ᱠᱟᱹᱢᱤ ᱫᱚᱦᱚ ᱞᱮᱫᱮᱭᱟᱭ, ᱩᱱᱤ ᱦᱚᱸ ᱠᱤᱱᱛᱩᱭ ᱫᱟᱹᱲ ᱠᱟᱱᱟ ᱥᱮ ᱞᱟᱜᱟᱭ ᱦᱩᱭᱩᱜ ᱠᱟᱱ ᱛᱟᱭᱟ, ᱡᱚᱛᱚ ᱠᱩᱲᱟᱹᱭ ᱵᱟᱝ ᱮᱢ ᱠᱷᱟᱹᱛᱤᱨ ᱛᱮ᱾ ᱟᱨ ᱚᱱᱮ ᱚᱱᱠᱟ ᱡᱟᱦᱟᱸ ᱵᱚᱫᱱᱟᱢ ᱟᱛᱮᱫ ᱠᱤᱱᱛᱩ ᱵᱚᱫᱱᱟᱢ ᱦᱩᱭᱩᱜ ᱠᱟᱱ ᱛᱟᱭᱟ ᱰᱚᱢᱟᱱ ᱠᱤᱥᱠᱩ ᱫᱚ, ᱦᱮᱸ ᱥᱮ᱾ ᱛᱟᱨᱯᱚᱨᱮ ᱟᱨ ᱢᱤᱫᱴᱟᱝ ᱯᱚᱨᱮ ᱪᱤᱛᱟᱹᱨ ᱨᱮ ᱪᱮᱫᱟᱜ ᱥᱚᱱᱟᱛᱚᱱ ᱯᱟᱲᱦᱟᱣ ᱞᱮᱠᱟ ᱥᱟᱶᱛᱟ ᱨᱮ ᱡᱟᱦᱟᱸ ᱠᱚ ᱵᱟᱹᱲᱤᱡᱟᱜ, ᱚᱱᱟᱜᱮ ᱟᱸᱫᱷᱟ ᱯᱟᱹᱛᱭᱟᱹᱣ ᱫᱚ᱾ ᱚᱱᱟ ᱞᱮᱠᱟᱛᱮ ᱰᱟᱹᱱ ᱪᱮᱛᱟᱱ ᱯᱟᱹᱛᱭᱟᱹᱣ ᱦᱚᱸ ᱟᱸᱫᱷᱟ ᱯᱟᱹᱛᱭᱟᱹᱣ ᱠᱟᱱᱟ᱾ ᱱᱚᱣᱟ ᱠᱚ ᱟᱸᱫᱷᱟ ᱯᱟᱹᱛᱭᱟᱹᱣ ᱵᱟᱝ ᱵᱚᱱ ᱞᱟᱜᱟ ᱜᱤᱰᱤ ᱞᱮᱠᱷᱟᱱ ᱥᱟᱶᱛᱟ ᱫᱚ ᱟᱸᱫᱷᱟ ᱯᱟᱹᱛᱭᱟᱹᱣ ᱴᱷᱮᱱ ᱜᱮᱭ ᱢᱟᱪᱚᱜ ᱦᱚᱪᱚᱜᱼᱟ᱾ ᱥᱟᱱᱟᱢ ᱠᱚ ᱡᱩᱢᱤᱫ ᱠᱟᱛᱮᱫ ᱵᱚᱰᱮ ᱥᱟᱶᱛᱟ ᱯᱷᱟᱹᱨᱭᱟᱹ ᱞᱟᱹᱜᱤᱫ ᱥᱟᱶᱛᱟ ᱠᱷᱚᱱ ᱵᱟᱹᱲᱤᱡᱟᱜ ᱠᱚᱫᱚ ᱵᱚᱱ ᱞᱟᱜᱟ ᱜᱤᱰᱤ ᱢᱟ᱾ ᱱᱚᱣᱟ ᱠᱤᱱᱛᱩ ᱤᱢᱯᱚᱨᱴᱮᱱᱴ ᱠᱟᱛᱷᱟ ᱠᱟᱱᱟ, ᱡᱟᱦᱟᱸ ᱫᱚ ᱥᱚᱱᱟᱛᱚᱱᱮ ᱢᱮᱱᱮᱫ ᱠᱟᱱᱟ ᱚᱱᱴᱟ᱾ ᱱᱚᱣᱟ ᱠᱤᱱᱛᱩ ᱠᱩᱠᱞᱤ ᱞᱮᱠᱟᱛᱮ ᱦᱮᱡ ᱫᱟᱲᱮᱭᱟᱜᱼᱟ᱾ ᱱᱚᱣᱟ ᱠᱟᱛᱷᱟ ᱦᱚᱸ ᱠᱤᱱᱛᱩ ᱟᱯᱮ ᱱᱳᱴ ᱫᱚᱦᱚ ᱫᱟᱲᱮᱭᱟᱜᱼᱟ ᱯᱮ, ᱮᱵᱚᱝ ᱱᱚᱣᱟ ᱠᱟᱛᱷᱟ ᱚᱠᱚᱭᱮ ᱢᱮᱱᱮᱫ ᱠᱟᱱᱟ, ᱦᱮᱸ ᱥᱮ, ᱱᱚᱣᱟ ᱠᱟᱛᱷᱟ ᱛᱟᱞᱟ ᱛᱮᱜᱮ ᱠᱩᱠᱞᱤ ᱵᱮᱱᱟᱣ ᱫᱟᱲᱮᱭᱟᱜᱼᱟ᱾ ᱛᱚ ᱱᱚᱣᱟ ᱠᱟᱛᱷᱟ ᱦᱚᱸ ᱠᱤᱱᱛᱩ ᱱᱚᱰᱮ ᱱᱳᱴ ᱫᱚᱦᱚᱭ ᱛᱟᱵᱚᱱ ᱯᱮ᱾ ᱦᱮᱸ, ᱡᱟᱦᱟᱸᱭ ᱞᱟᱭᱤᱵᱷ ᱨᱮ ᱢᱮᱱᱟᱜ ᱟᱠᱟᱫ ᱯᱮᱭᱟ, ᱩᱱᱠᱩ ᱠᱷᱟᱛᱟ ᱠᱚᱞᱚᱢ ᱨᱮᱰᱤ ᱠᱟᱛᱮ ᱯᱮ ᱛᱟᱦᱮᱱᱟ᱾ ᱡᱟᱦᱟᱸ ᱠᱚ ᱞᱟᱹᱭ ᱦᱩᱭᱩᱜ ᱠᱟᱱᱟ, ᱠᱩᱠᱞᱤ ᱞᱮᱠᱟᱛᱮ ᱱᱚᱣᱟ ᱜᱟᱭᱟᱱ ᱠᱷᱚᱱᱟᱜ ᱚᱠᱟ ᱞᱮᱠᱟᱱᱟᱜ ᱠᱩᱠᱞᱤ ᱠᱚ ᱦᱮᱡ ᱫᱟᱲᱮᱭᱟᱜᱼᱟ ᱡᱩᱫᱤ ᱦᱤᱡᱩᱜ ᱠᱷᱟᱱ, ᱦᱮᱸ ᱥᱮ, ᱚᱱᱟ ᱞᱮᱠᱟᱛᱮ ᱱᱚᱣᱟ ᱱᱳᱴ ᱛᱟᱵᱚᱱ ᱯᱮ᱾ ᱤᱱᱟᱹ ᱯᱚᱨᱮ ᱞᱟᱹᱭᱫᱟᱭ, "ᱵᱟᱦ, ᱥᱟᱵᱵᱟᱥ ᱵᱷᱟᱭ, ᱚᱱᱚᱞ ᱫᱚ ᱟᱹᱰᱤ ᱪᱮᱦᱨᱟᱱᱟᱢ ᱚᱞ ᱟᱠᱟᱫᱟ, ᱮᱠᱟᱞᱛᱮ ᱤᱧᱟᱹᱜ ᱢᱚᱱᱮ ᱨᱮ ᱠᱟᱛᱷᱟ ᱜᱮᱢ ᱚᱞ ᱟᱠᱟᱫᱟ᱾ ᱦᱟᱯᱮᱥᱮᱧ ᱧᱮᱞ ᱞᱮᱜᱮ ᱚᱠᱚᱭᱮ ᱚᱞ ᱟᱠᱟᱫᱟ, ᱚᱱᱚᱞᱤᱭᱟᱹ ᱰᱚᱢᱟᱱ ᱠᱤᱥᱠᱩ᱾ ᱫᱷᱩᱛ ᱛᱮᱨᱤᱠᱟ, ᱢᱚᱱᱮ ᱞᱤᱫᱟᱹᱧ ᱟᱸᱫᱷᱟ ᱯᱟᱹᱛᱭᱟᱹᱣ ᱪᱮᱛᱟᱱ ᱨᱮ ᱚᱱᱚᱞ ᱤᱧ ᱚᱞᱟ, ᱮᱸᱰᱮᱠᱷᱟᱱ ᱧᱩᱛᱩᱢ ᱯᱟᱥᱱᱟᱣ ᱠᱚᱜ ᱛᱤᱧᱟ᱾ ᱮᱸᱜᱟᱛᱮ ᱚᱱᱟ ᱢᱟᱲᱟᱝ ᱨᱮᱜᱮ ᱰᱚᱢᱟᱱ ᱠᱤᱥᱠᱩᱭ ᱚᱞ ᱜᱚᱫ ᱠᱮᱫᱟ᱾ ᱱᱩᱭ ᱰᱚᱢᱟᱱ ᱛᱟᱦᱮᱱ ᱛᱮ ᱤᱧᱟᱹᱜ ᱧᱩᱛᱩᱢ ᱫᱚ ᱵᱟᱝ ᱜᱮ ᱯᱟᱥᱱᱟᱜᱼᱟ᱾ ᱵᱮᱵᱚᱥᱛᱟ ᱵᱟᱝ ᱦᱟᱛᱟᱣ ᱞᱮᱠᱷᱟᱱ ᱵᱟᱝ ᱜᱟᱱᱚᱜ ᱠᱟᱱᱟ᱾ ᱰᱟᱹᱱ ᱪᱮᱛᱟᱱ ᱨᱮ ᱤᱧᱟᱹᱜ ᱯᱟᱹᱛᱭᱟᱹᱣ ᱫᱚ ᱵᱟᱹᱱᱩᱜᱼᱟ, ᱵᱟᱹᱱᱩᱜ, ᱢᱮᱱᱠᱷᱟᱱ ᱚᱱᱚᱞᱤᱭᱟᱹ ᱰᱚᱢᱟᱱ ᱠᱤᱥᱠᱩ ᱰᱩᱵᱩᱡ ᱦᱩᱭᱩᱜ ᱠᱟᱱ ᱰᱟᱹᱱ ᱪᱮᱛᱟᱱ ᱨᱮ ᱯᱟᱹᱛᱭᱟᱹᱣ ᱫᱚᱦᱚ ᱦᱩᱭᱩᱜ ᱛᱤᱧᱟ", ᱦᱮᱸᱥᱮ᱾ ᱛᱟᱨᱯᱚᱨᱮ ᱦᱚᱦᱚ, ᱰᱚᱵᱮᱭᱟ, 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 ᱱᱚᱰᱮ ᱢᱤᱫᱴᱟᱝ ᱪᱤᱛᱟᱹᱨ ᱪᱩᱨᱤᱛ ᱵᱚᱱ ᱧᱟᱢᱮ ᱠᱟᱱᱟ, ᱟᱨ ᱢᱤᱫᱴᱟᱝ ᱱᱟᱣᱟ ᱪᱩᱨᱤᱛ, ᱢᱮᱱᱫᱚ, ᱦᱮᱸᱥᱮ᱾ ᱛᱚ ᱡᱟᱦᱟᱸ ᱫᱚ ᱞᱟᱹᱭᱫᱟᱭ ᱰᱚᱵᱮᱭᱟ, ᱪᱮᱫ ᱞᱟᱹᱭᱫᱟᱭ, ᱪᱮᱫ ᱥᱚᱱᱟᱛᱚᱱ ᱫᱟ, ᱥᱚᱱᱟᱛᱚᱱ ᱫᱚ ᱱᱤᱛᱚᱜ ᱜᱮ ᱢᱟᱹᱡᱷᱤᱭᱟᱜ ᱜᱚᱰᱮᱛ ᱴᱷᱮᱱ ᱪᱟᱞᱟᱜ ᱢᱮ, ᱢᱮᱛᱟ ᱠᱤᱱ ᱢᱮ ᱛᱮᱦᱮᱧ ᱥᱤᱸᱜᱟᱹᱲ ᱵᱮᱲᱟ ᱫᱩᱯᱲᱩᱵ ᱤᱧ ᱦᱚᱦᱚ ᱟᱠᱟᱫᱟ, ᱵᱩᱡᱽ ᱠᱮᱫᱟᱢ? ᱰᱚᱵᱮᱭᱟ, ᱦᱳᱭ, ᱪᱟᱞᱟᱜ ᱠᱟᱹᱱᱟᱹᱧ ᱥᱚᱱᱟᱛᱚᱱ, ᱚᱱᱚᱞᱤᱭᱟᱹ ᱰᱚᱢᱟᱱ ᱠᱤᱥᱠᱩ ᱵᱮᱡᱟᱢ ᱢᱟᱨᱟᱝᱚᱜ ᱠᱟᱱᱟ, ᱛᱮᱦᱮᱧ ᱚᱱᱟ ᱫᱟᱣ ᱤᱧ ᱧᱟᱢ ᱟᱠᱟᱫᱟ, ᱧᱮᱞ ᱢᱮ ᱪᱤᱠᱟᱹᱭᱮᱫ ᱢᱮᱭᱟ ᱞᱟᱝ᱾ ᱱᱚᱰᱮ ᱦᱚᱸ ᱠᱤᱱᱛᱩ ᱟᱨᱚ ᱡᱟᱦᱟᱸ ᱧᱮᱞᱚᱜ ᱠᱟᱱᱟ ᱡᱮ ᱰᱚᱢᱟᱱᱟᱜ ᱵᱤᱨᱩᱫᱽ ᱨᱮ ᱡᱟᱦᱟᱸ ᱫᱚ ᱥᱚᱱᱟᱛᱚᱱᱟᱜ ᱡᱟᱦᱟᱸ ᱠᱟᱹᱢᱤ ᱪᱟᱞᱟᱜ ᱠᱟᱱᱟ ᱥᱮ ᱠᱟᱹᱢᱤᱭᱮᱫ ᱠᱟᱱᱟᱭ ᱵᱟᱹᱲᱤᱡ ᱠᱟᱹᱢᱤ, ᱠᱤᱱᱛᱩ ᱱᱤᱛᱚᱜ ᱦᱚᱸ ᱠᱤᱱᱛᱩ ᱟᱨ ᱢᱤᱫᱴᱟᱝ ᱫᱟᱣ ᱮ ᱧᱟᱢ ᱟᱠᱟᱫᱟ, ᱡᱟᱦᱟᱸ ᱫᱚᱭ ᱞᱟᱹᱭᱮᱫ ᱠᱟᱱᱟ ᱡᱮ ᱟᱢ ᱢᱮᱱᱫᱚ ᱡᱟᱦᱟᱸ ᱫᱚ ᱚᱞᱟᱭ ᱢᱮᱱᱛᱮ ᱡᱟᱦᱟᱸ ᱥᱟᱛᱟᱢ ᱤᱫᱤ ᱠᱟᱛᱮᱫ ᱟᱡ ᱚᱱᱚᱞ, ᱠᱤᱱᱛᱩ ᱚᱱᱟ ᱨᱮᱦᱚᱸ ᱠᱤᱱᱛᱩ ᱧᱮᱞ ᱠᱟᱱᱟ ᱡᱮ ᱚᱱᱟ ᱚᱱᱚᱞ ᱥᱮ ᱚᱱᱟ ᱴᱚᱯᱤᱠ ᱥᱮ ᱚᱱᱟ ᱪᱤᱱᱛᱟᱹ ᱵᱷᱟᱵᱽᱱᱟ ᱠᱟᱛᱮᱫ ᱠᱤᱱᱛᱩ ᱢᱟᱲᱟᱝ ᱨᱮᱜᱮ ᱰᱚᱢᱟᱱ ᱠᱤᱥᱠᱩ ᱠᱤᱱᱛᱩ ᱚᱱᱠᱟᱱᱟᱜ ᱚᱱᱚᱞ ᱫᱚᱭ ᱚᱞ ᱟᱠᱟᱫᱟ, ᱦᱮᱸᱥᱮ᱾ ᱡᱟᱦᱟᱸ ᱫᱚ ᱫᱤᱥᱚᱢ ᱦᱚᱲ ᱠᱚ ᱵᱟᱰᱟᱭ ᱠᱟᱫᱟ᱾ ᱛᱟᱦᱞᱮ ᱡᱟᱦᱟᱸ ᱠᱟᱛᱷᱟ ᱵᱚᱱ ᱧᱮᱞ ᱠᱟᱫᱟ, ᱡᱟᱦᱟᱸ ᱫᱚ ᱤᱱᱵᱷᱟᱨᱴᱮᱰ ᱠᱚᱢᱟ ᱞᱟᱭᱤᱱ ᱞᱮᱠᱟᱛᱮ ᱡᱟᱦᱟᱸ ᱞᱮᱫᱟ, ᱱᱚᱣᱟ ᱠᱩᱠᱞᱤ ᱫᱚ ᱠᱤᱱᱛᱩ ᱦᱮᱡ ᱫᱟᱲᱮᱭᱟᱜᱼᱟ ᱱᱚᱸᱰᱮ ᱠᱷᱚᱱᱟᱜ, ᱦᱮᱸᱥᱮ᱾ ᱤᱱᱟᱹ ᱯᱚᱨ ᱱᱚᱸᱰᱮ ᱞᱟᱹᱭᱫᱟᱭ ᱥᱚᱱᱟᱛᱚᱱ, ᱢᱟᱹᱡᱷᱤ ᱵᱟᱵᱟ ᱟᱨ ᱟᱛᱳ ᱦᱚᱲ ᱠᱚ ᱛᱮᱦᱮᱧ ᱚᱱᱟ ᱫᱩᱯᱲᱩᱵ ᱦᱚᱦᱚ ᱨᱮᱱᱟᱜ ᱚᱡᱮ ᱫᱚ ᱦᱩᱭᱩᱜ ᱠᱟᱱᱟ ᱚᱱᱚᱞᱤᱭᱟᱹ ᱰᱚᱢᱟᱱ ᱠᱤᱥᱠᱩ ᱤᱫᱤ ᱠᱟᱛᱮᱫ᱾ ᱱᱚᱜᱼᱚᱭ ᱯᱮ ᱧᱮᱞ ᱮᱫ, ᱱᱚᱣᱟ ᱫᱚ ᱢᱤᱫ ᱥᱟᱶᱦᱮᱫ ᱥᱟᱠᱟᱢ ᱠᱟᱱᱟ, ᱧᱩᱛᱩᱢ ᱫᱚ ᱫᱷᱟᱹᱨᱛᱤ, ᱦᱮᱸᱥᱮ᱾ ᱱᱚᱣᱟ ᱦᱚᱸ ᱠᱤᱱᱛᱩ ᱚᱞ ᱫᱚᱦᱚ ᱠᱟᱜ ᱯᱮ, ᱫᱷᱟᱹᱨᱛᱤ᱾ ᱦᱮᱸ, ᱢᱤᱫᱴᱮᱱ ᱥᱟᱶᱦᱮᱫ ᱥᱟᱠᱟᱢ ᱠᱟᱱᱟ, ᱧᱩᱛᱩᱢ ᱫᱚ ᱫᱷᱟᱹᱨᱛᱤ᱾ ᱟᱨ ᱱᱚᱜᱼᱚᱭ ᱱᱚᱣᱟ ᱫᱚ ᱰᱚᱢᱟᱱ ᱠᱤᱥᱠᱩᱣᱟᱜ ᱚᱞ᱾ ᱱᱚᱣᱟ ᱨᱮ ᱚᱞ ᱢᱮᱱᱟᱜᱼᱟ, ᱥᱟᱶᱛᱟ ᱨᱮ ᱰᱟᱹᱱ ᱢᱮᱱᱛᱮ ᱪᱮᱞᱮ ᱦᱚᱸ ᱵᱟᱹᱱᱩᱜ ᱠᱚᱣᱟ, ᱱᱚᱣᱟ ᱫᱚ ᱟᱸᱫᱷᱟ ᱯᱟᱹᱛᱭᱟᱹᱣ ᱠᱟᱱᱟ᱾ ᱟᱛᱳ ᱦᱚᱲ ᱠᱚ ᱢᱟ ᱟᱯᱮ ᱜᱮ ᱞᱟᱹᱭ ᱛᱟᱵᱚᱱ ᱯᱮ᱾ ᱟᱵᱚᱣᱟᱜ ᱥᱟᱶᱛᱟ ᱨᱮ ᱟᱹᱰᱤ ᱯᱟᱹᱦᱤᱞ ᱠᱷᱚᱱ ᱜᱮ ᱡᱮᱞᱮᱠᱟ ᱦᱟᱺᱰᱤ ᱯᱟᱹᱣᱨᱟᱹ ᱨᱮᱱᱟᱜ ᱪᱚᱞ ᱢᱮᱱᱟᱜᱼᱟ, ᱚᱱᱠᱟ ᱜᱮ ᱰᱟᱹᱱ ᱦᱚᱸᱵᱚᱱ ᱵᱟᱛᱟᱣ ᱟᱹᱜᱩᱭᱮᱫ ᱠᱚᱣᱟ᱾ ᱱᱤᱛᱚᱜ ᱰᱚᱢᱟᱱ ᱠᱤᱥᱠᱩᱭ ᱞᱟᱹᱭ ᱮᱫᱟ, ᱰᱟᱹᱱ ᱫᱚ ᱵᱟᱹᱱᱩᱜ ᱠᱚᱣᱟ᱾ ᱱᱚᱣᱟ ᱠᱟᱛᱷᱟ ᱛᱮ ᱥᱟᱶᱛᱟᱭ ᱚᱯᱚᱢᱟᱱ ᱟᱠᱟᱫᱟ᱾ ᱟᱨ ᱟᱵᱚ ᱟᱛᱳ ᱦᱚᱲ ᱦᱚᱸ ᱦᱩᱭ ᱠᱟᱛᱮᱫ ᱟᱛᱳ ᱦᱚᱸᱭ ᱚᱯᱚᱢᱟᱱ ᱟᱠᱟᱫᱟ᱾ ᱱᱤᱛᱚᱜ ᱡᱩᱫᱤᱭ ᱞᱟᱹᱭᱟ, ᱦᱮᱸᱥᱮ, ᱞᱟᱹᱭᱟ ᱯᱤᱞᱪᱩ ᱦᱟᱲᱟᱢ ᱯᱤᱞᱪᱩ ᱵᱩᱲᱦᱤ ᱫᱚ ᱟᱸᱫᱷᱟ ᱯᱟᱹᱛᱭᱟᱹᱣ, ᱚᱱᱟ ᱠᱤ ᱟᱵᱚ ᱵᱚᱱ ᱵᱟᱛᱟᱣᱟ? ᱛᱚ ᱱᱚᱰᱮ ᱢᱤᱫᱴᱟᱝ ᱡᱟᱦᱟᱸ ᱧᱮᱞᱚᱜ ᱠᱟᱱᱟ ᱡᱮ ᱱᱚᱣᱟ ᱟᱹᱰᱤ ᱤᱢᱯᱚᱨᱴᱮᱱᱴ, ᱱᱚᱣᱟ ᱟᱛᱳ ᱦᱚᱲᱟᱜ ᱥᱮ ᱦᱚᱲ ᱠᱚᱣᱟᱜ ᱡᱟᱦᱟᱸ ᱫᱩᱯᱲᱩᱵ ᱜᱟᱯᱟᱞᱢᱟᱨᱟᱣ, ᱱᱚᱣᱟ ᱠᱟᱛᱷᱟ ᱡᱟᱦᱟᱸᱭ ᱢᱮᱱᱮᱫ ᱠᱟᱱᱟ, ᱡᱮ ᱱᱚᱜᱼᱚᱭ ᱧᱮᱞ ᱛᱟᱵᱚᱱ ᱯᱮ, ᱮᱵᱚᱝ ᱯᱨᱚᱢᱟᱱ ᱥᱚᱢᱤᱛ ᱞᱮᱫᱟᱭ, ᱱᱚᱝᱠᱟᱱᱟᱜ ᱠᱟᱛᱷᱟᱭ ᱚᱞ ᱟᱠᱟᱫᱟ ᱰᱚᱢᱟᱱ ᱠᱤᱥᱠᱩ, ᱡᱮ ᱟᱵᱚ ᱛᱟᱦᱚᱞᱮ ᱱᱚᱣᱟ ᱵᱚᱱ ᱪᱤᱠᱟᱹᱭᱟ? ᱵᱟ ᱟᱛᱳ ᱦᱚᱲ ᱡᱟᱦᱟᱸᱭ ᱵᱩᱡᱷᱟᱹᱣ ᱟᱠᱟᱫ ᱠᱚᱣᱟ ᱡᱮ ᱟᱯᱮ ᱡᱮ ᱟᱵᱚ ᱟᱛᱳ ᱨᱮ ᱡᱟᱦᱟᱸ ᱡᱮᱞᱮᱠᱟ ᱥᱮᱫᱟᱭ ᱠᱷᱚᱱᱟᱜ ᱯᱟᱹᱣᱨᱟᱹ ᱦᱟᱺᱰᱤ ᱨᱮᱱᱟᱜ ᱵᱮᱵᱚᱦᱟᱨ, ᱴᱷᱤᱠ ᱚᱱᱠᱟ ᱜᱮ ᱟᱵᱚᱣᱟᱜ ᱥᱚᱢᱟᱡᱽ ᱨᱮ ᱥᱮ ᱤᱭᱟᱹ ᱨᱮᱦᱚᱸ ᱰᱟᱹᱱ ᱢᱮᱱᱛᱮ ᱫᱚ ᱢᱮᱱᱟᱜ ᱟᱠᱟᱫ ᱠᱚᱣᱟ, ᱠᱤᱱᱛᱩ ᱱᱚᱰᱮ ᱰᱚᱢᱟᱱ ᱠᱤᱥᱠᱩᱭ ᱢᱮᱱᱫᱟ ᱡᱮ ᱵᱟᱹᱱᱩᱜ ᱟᱠᱟᱫ ᱠᱚᱣᱟ᱾ ᱡᱚᱛᱚ ᱦᱚᱲ ᱵᱟᱝ, ᱵᱟᱝ, ᱵᱟᱝ ᱵᱟᱛᱟᱣ, ᱵᱟᱵᱚᱱ ᱵᱟᱛᱟᱣᱟ᱾ ᱛᱚ ᱟᱛᱳ ᱨᱮᱱ ᱡᱟᱦᱟᱸ ᱜᱟᱯᱟᱞᱢᱟᱨᱟᱣ ᱦᱚᱲ ᱠᱚ ᱪᱟᱞᱟᱣ ᱞᱮᱱᱟ, ᱩᱱᱠᱩ ᱠᱚ ᱢᱮᱱᱮᱫ ᱠᱟᱱᱟ, ᱥᱚᱱᱟᱛᱚᱱ ᱞᱮᱫᱟᱭ, ᱤᱱᱟᱹᱛᱤᱧ ᱞᱟᱹᱭ ᱮᱫᱟ, ᱟᱛᱳ ᱨᱮᱱᱟᱜ ᱢᱟᱹᱱ ᱫᱚᱦᱚ ᱞᱟᱹᱜᱤᱫ ᱫᱮᱱ ᱚᱱᱚᱞᱤᱭᱟᱹ ᱰᱚᱢᱟᱱ ᱠᱤᱥᱠᱩ ᱫᱚ ᱟᱛᱳ ᱠᱷᱚᱱ ᱵᱚᱱ ᱞᱟᱜᱟᱭᱮᱭᱟ, ᱛᱚᱵᱮ ᱠᱷᱟᱱ ᱪᱤᱨᱚᱫᱤᱱ ᱞᱟᱹᱜᱤᱫ ᱟᱵᱚ ᱟᱛᱳ ᱧᱩᱛᱩᱢ ᱨᱮ ᱠᱩᱭᱟᱹ ᱡᱚᱫ ᱛᱟᱦᱮᱱᱟ᱾ ᱦᱮᱸᱥᱮ? ᱛᱚ ᱱᱚᱰᱮ ᱡᱟᱦᱟᱸ ᱫᱚ ᱢᱤᱫᱴᱟᱝ ᱟᱛᱳ ᱦᱚᱲ ᱠᱚ ᱥᱟᱱᱟᱢ ᱠᱚᱴᱷᱮᱱ ᱜᱮ ᱠᱤᱱᱛᱩ ᱡᱟᱦᱟᱸ ᱫᱚ ᱰᱚᱢᱟᱱ ᱢᱤᱫᱴᱟᱝ ᱵᱟᱹᱲᱤᱡ ᱦᱚᱲ ᱞᱮᱠᱟᱛᱮ ᱱᱚᱰᱮ ᱥᱚᱱᱟᱛᱚᱱ ᱪᱤᱠᱟᱹᱭᱮᱫᱟᱭ᱾ ᱥᱚᱵ ᱥᱚᱢᱚᱭ ᱜᱮ ᱡᱟᱦᱟᱸ ᱫᱚ ᱥᱚᱱᱟᱛᱚᱱᱮ ᱪᱤᱠᱟᱹᱭᱮᱫᱟ, ᱥᱚᱢᱟᱡᱽ ᱠᱷᱚᱱ ᱞᱟᱛᱟᱨ ᱨᱮ ᱞᱟᱹᱜᱤᱫ ᱛᱮ ᱮᱵᱚᱝ ᱟᱡ ᱪᱮᱛᱟᱱ ᱨᱮ ᱨᱟᱠᱟᱵ ᱞᱟᱹᱜᱤᱫ ᱛᱮ ᱡᱟᱦᱟᱸᱭ ᱠᱟᱹᱢᱤᱭᱮᱫ ᱠᱟᱱᱟ ᱥᱚᱱᱟᱛᱚᱱ, ᱦᱮᱸ᱾ ᱛᱚ ᱱᱚᱰᱮ ᱯᱨᱚᱛᱤᱴᱤ ᱠᱟᱛᱷᱟ ᱨᱮᱜᱮ ᱰᱚᱢᱟᱱ ᱵᱤᱨᱩᱫᱽ ᱨᱮ ᱠᱟᱛᱷᱟᱭ ᱨᱚᱲᱮᱫ ᱠᱟᱱᱟ, ᱡᱟᱦᱟᱸᱭ ᱥᱟᱶᱛᱮ ᱜᱮ ᱟᱛᱳ ᱨᱮᱱ ᱦᱚᱲ ᱦᱩᱭᱩᱜ ᱥᱮ ᱮᱴᱟᱜ ᱦᱚᱲ ᱥᱟᱶᱛᱮ ᱡᱟᱦᱟᱸ ᱜᱟᱯᱟᱞᱢᱟᱨᱟᱣ ᱨᱮᱱᱟᱜ ᱠᱟᱛᱷᱟ ᱜᱮ ᱦᱩᱭᱩᱜ, ᱠᱤᱱᱛᱩ ᱩᱱᱤ ᱱᱚᱰᱮ ᱚᱱᱠᱟᱭ ᱨᱚᱲᱮᱫ ᱠᱟᱱᱟ ᱥᱮ ᱩᱱᱤᱭᱟᱜ ᱠᱟᱹᱢᱤ ᱦᱚᱸ ᱱᱚᱰᱮ ᱡᱟᱦᱟᱸ ᱜᱟᱭᱟᱱ ᱛᱟᱞᱟ ᱛᱮᱵᱚᱱ ᱵᱟᱰᱟᱭ ᱫᱟᱲᱮᱭᱟᱜ ᱠᱟᱱᱟ᱾ ᱛᱟᱨᱯᱚᱨᱮ ᱡᱷᱚᱛᱚ ᱦᱚᱲ ᱦᱮᱸ ᱦᱮᱸ ᱞᱟᱜᱟᱭᱮᱭᱟᱵᱚᱱ᱾ ᱥᱚᱱᱟᱛᱚᱱ, ᱟᱛᱳ ᱦᱚᱲ ᱠᱚ ᱛᱷᱤᱨᱚᱜ ᱛᱟᱵᱚᱱ ᱯᱮ, ᱢᱟᱹᱡᱷᱤ ᱵᱟᱵᱟ ᱢᱤᱫ ᱵᱟᱨ ᱠᱟᱛᱷᱟᱭ ᱜᱟᱞᱢᱟᱨᱟᱣ ᱟᱵᱚᱱᱟ᱾ ᱡᱟᱦᱟᱸ ᱫᱚ ᱢᱤᱫᱴᱟᱝ, ᱱᱚᱰᱮ ᱫᱚ ᱡᱚᱛᱚ ᱜᱩᱞᱟᱹ ᱡᱟᱦᱟᱸ ᱠᱟᱹᱢᱤ ᱥᱮ ᱜᱟᱭᱟᱱ ᱨᱮ ᱱᱚᱝᱠᱟᱱᱟᱜ ᱡᱟᱦᱟᱸ ᱠᱟᱛᱷᱟ ᱠᱟᱱᱟ, ᱥᱚᱱᱟ ᱛᱮᱱᱟᱜ ᱡᱟᱦᱟᱸ ᱩᱭᱦᱟᱹᱨ ᱵᱷᱟᱵᱽᱱᱟ ᱥᱮ ᱪᱤᱱᱛᱟᱹ ᱫᱚ ᱠᱤᱱᱛᱩ ᱚᱱᱟ ᱫᱚ ᱢᱤᱫᱴᱟᱝ ᱯᱚᱨᱤᱠᱚᱞᱯᱚᱱᱟ ᱢᱟᱯᱷᱤᱠ ᱥᱮ ᱩᱭᱦᱟᱹᱨ ᱪᱤᱱᱛᱟᱹ ᱵᱷᱟᱵᱽᱱᱟ ᱠᱟᱛᱮᱫ ᱱᱚᱣᱟ ᱠᱟᱹᱢᱤ ᱠᱚᱫᱚ ᱠᱤᱱᱛᱩ ᱥᱟᱱᱟᱢᱟᱜ ᱜᱮ ᱰᱚᱢᱟᱱ ᱠᱤᱥᱠᱩ ᱵᱤᱨᱩᱫᱽ ᱨᱮᱭ ᱠᱟᱹᱢᱤᱭᱮᱫᱟ᱾ ᱥᱮ ᱮᱵᱚᱝ ᱚᱱᱟ ᱞᱮᱠᱟᱛᱮ ᱟᱛᱳ ᱨᱮᱱ ᱦᱚᱲ ᱠᱚ ᱥᱟᱶᱛᱮ ᱡᱟᱦᱟᱸ ᱞᱮᱠᱟ ᱵᱮᱵᱚᱦᱟᱨ ᱚᱱᱠᱟᱭ ᱵᱮᱵᱚᱦᱟᱨᱮᱫ ᱠᱟᱱᱟ, ᱥᱮ ᱚᱱᱠᱟᱭ ᱜᱟᱯᱟᱞᱢᱟᱨᱟᱣᱮᱫ ᱠᱟᱱᱟ, ᱚᱱᱟ ᱞᱮᱠᱟᱛᱮ ᱵᱩᱡᱷᱟᱹᱣᱮᱫ ᱠᱚᱣᱟᱭ᱾ ᱤᱱᱟᱹ ᱯᱚᱨᱮ ᱚᱱᱟ ᱜᱟᱞᱢᱟᱨᱟᱣ ᱫᱩᱯᱲᱩᱵ ᱨᱮ ᱡᱟᱦᱟᱸ ᱫᱚ ᱢᱟᱹᱡᱷᱤ ᱦᱟᱲᱟᱢ ᱪᱮᱫ ᱮ ᱢᱮᱱᱮᱫ ᱠᱟᱱᱟ, ᱟᱛᱳ ᱦᱚᱲ ᱠᱚ ᱥᱚᱱᱟᱛᱚᱱ ᱡᱟᱦᱟᱸ ᱠᱟᱛᱷᱟᱭ ᱞᱟᱹᱭ ᱠᱮᱫᱟ, ᱚᱱᱟ ᱫᱚ ᱡᱚᱛᱷᱟᱛ ᱠᱟᱱ ᱜᱮᱭᱟ᱾ ᱛᱚᱵᱮ ᱰᱚᱢᱟᱱ ᱞᱮᱠᱟᱱ ᱩᱱ ᱢᱟᱨᱟᱝ ᱚᱱᱚᱞᱤᱭᱟᱹ ᱪᱮᱫᱟᱜ ᱱᱚᱝᱠᱟᱱ ᱠᱟᱛᱷᱟᱭ ᱞᱟᱹᱭ ᱠᱮᱫᱟ? ᱪᱮᱫ ᱡᱩᱠᱛᱤ ᱢᱮᱱᱟᱜ ᱛᱟᱭᱟ? ᱱᱚᱣᱟ ᱠᱚ ᱤᱫᱤ ᱠᱟᱛᱮᱫ ᱯᱳᱭᱞᱳ ᱪᱚᱞᱚ ᱵᱚᱱ ᱠᱩᱞᱤ ᱞᱮᱜᱮ᱾ ᱟᱵᱚᱣᱟᱜ ᱠᱩᱠᱞᱤ ᱨᱮᱱᱟᱜ ᱡᱩᱫᱤ ᱡᱚᱛᱷᱟᱛ ᱛᱮᱞᱟ ᱵᱟᱭ ᱮᱢ ᱫᱟᱲᱮᱭᱟᱜᱼᱟ, ᱛᱚᱵᱮ ᱠᱷᱟᱱ ᱟᱛᱳ ᱠᱷᱚᱱ ᱞᱟᱜᱟ ᱨᱮᱱᱟᱜ ᱵᱚᱱ ᱪᱤᱱᱛᱟᱹ ᱵᱷᱟᱵᱽᱱᱟᱭᱟ, ᱚᱱᱟ ᱢᱟᱲᱟᱝ ᱨᱮᱫᱚ ᱵᱟᱝ᱾ ᱱᱚᱰᱮ ᱢᱤᱫᱴᱟᱝ ᱡᱚᱛᱷᱟᱛ ᱠᱟᱛᱷᱟ, ᱢᱮᱱᱫᱚ ᱢᱟᱹᱡᱷᱤ ᱵᱟᱵᱟ ᱞᱮᱠᱟᱛᱮ ᱡᱟᱦᱟᱸ ᱞᱮᱠᱟᱱ ᱠᱟᱛᱷᱟ ᱨᱚᱲ ᱞᱟᱹᱠᱛᱤ ᱛᱟᱦᱮᱸ ᱠᱟᱱᱟ, ᱴᱷᱤᱠ ᱱᱚᱰᱮ ᱠᱤᱱᱛᱩ ᱵᱚᱱ ᱵᱟᱰᱟᱭ ᱫᱟᱲᱮᱭᱟᱜ ᱠᱟᱱᱟ ᱡᱮ ᱩᱱᱤ ᱨᱚᱲᱮᱫ ᱠᱟᱱᱟᱭ᱾ ᱥᱚᱱᱟᱛᱚᱱ, ᱴᱷᱤᱠ ᱢᱮᱱᱟᱜᱼᱟ, ᱫᱮᱞᱟ ᱜᱟᱯᱟ ᱥᱤᱸᱜᱟᱹᱲ ᱜᱮ ᱟᱵᱚ ᱰᱚᱢᱟᱱ ᱠᱤᱥᱠᱩ ᱟᱛᱮᱫ ᱵᱚᱱ ᱫᱩᱲᱩᱵᱼᱟ᱾ ᱛᱮᱦᱮᱧ ᱚᱲᱟᱜ ᱨᱮ ᱵᱟᱹᱱᱩᱜ ᱜᱮᱭᱟ, ᱛᱟᱦᱮᱸ ᱞᱮᱱᱠᱷᱟᱱ ᱛᱮᱦᱮᱧ ᱜᱮᱵᱚᱱ ᱯᱷᱟᱭᱥᱟᱞᱟ ᱠᱮᱭᱟ᱾ ᱠᱟᱛᱷᱟ ᱨᱮᱠᱚ ᱞᱟᱹᱭᱟ, ᱵᱳᱜᱮ ᱵᱮᱞᱮ ᱜᱟᱫᱚᱞ ᱨᱮ ᱥᱮᱭᱟ ᱵᱮᱞᱮ ᱛᱟᱦᱮᱸ ᱞᱮᱱᱠᱷᱟᱱ ᱵᱳᱜᱮᱭᱟᱜ ᱠᱚᱦᱚᱸ ᱥᱚᱜᱼᱟ, ᱦᱮᱸ ᱥᱮ ᱵᱟᱝ? ᱤᱭᱟᱹᱛᱮ ᱥᱮᱭᱟ ᱵᱮᱞᱮ ᱫᱚ ᱜᱤᱰᱤ ᱠᱟᱜ ᱜᱮ ᱵᱷᱟᱜᱮᱭᱟ᱾ ᱱᱚᱣᱟ ᱠᱟᱛᱷᱟ ᱦᱚᱸ ᱡᱟᱦᱟᱸ ᱫᱚ ᱠᱟᱛᱷᱟ ᱨᱮ ᱢᱮᱱᱟᱜ ᱠᱟᱫᱟ ᱥᱮ ᱢᱮᱱ ᱠᱟᱛᱷᱟ ᱞᱮᱠᱟᱛᱮ ᱵᱚᱱ ᱢᱮᱱᱟ, ᱡᱮ ᱢᱤᱫᱴᱟᱝ ᱵᱚᱥᱛᱟ ᱨᱮ ᱡᱩᱫᱤ ᱟᱹᱞᱩ ᱛᱟᱦᱮᱱᱟ, ᱡᱩᱫᱤ ᱚᱱᱟ ᱥᱮᱭᱟ ᱟᱹᱞᱩ, ᱠᱤᱱᱛᱩ ᱥᱟᱱᱟᱢ ᱟᱹᱞᱩ ᱜᱮ ᱥᱮᱭᱟ ᱜᱮ ᱥᱚᱣᱟ᱾ ᱴᱷᱤᱠ ᱚᱱᱠᱟ ᱜᱮ ᱡᱩᱫᱤ ᱩᱱᱤ ᱟᱵᱚ ᱡᱟᱦᱟᱸ ᱱᱚᱰᱮ ᱰᱚᱢᱟᱱᱟᱜ ᱠᱟᱛᱷᱟ ᱱᱚᱰᱮ ᱥᱮ ᱰᱚᱢᱟᱱ ᱤᱫᱤ ᱠᱟᱛᱮ ᱡᱟᱦᱟᱸ ᱜᱟᱯᱟᱞᱢᱟᱨᱟᱣ ᱦᱩᱭᱩᱜ ᱠᱟᱱᱟ, ᱚᱱᱠᱟᱱᱟᱜ ᱠᱟᱛᱷᱟ ᱜᱮ ᱱᱚᱰᱮ ᱞᱟᱹᱭ ᱦᱚᱪᱚᱜ ᱠᱟᱱᱟ᱾ ᱦᱮᱸ ᱥᱮ, ᱱᱚᱣᱟ ᱫᱚ ᱢᱮᱱ ᱠᱟᱛᱷᱟ ᱞᱮᱠᱟᱛᱮ ᱱᱚᱣᱟ ᱠᱟᱛᱷᱟ ᱠᱚᱦᱚᱸ ᱠᱤᱱᱛᱩ ᱥᱚᱱᱟᱛᱚᱱ ᱡᱟᱦᱟᱸᱭ ᱞᱟᱹᱭ ᱠᱟᱫᱟ ᱮᱵᱚᱝ, ᱦᱮᱸ ᱥᱮ, ᱢᱟᱹᱡᱷᱤ ᱯᱚᱨᱮ ᱡᱟᱦᱟᱸ ᱠᱟᱛᱷᱟ ᱱᱚᱣᱟᱭ ᱨᱚᱲ ᱠᱮᱫᱟ, ᱱᱚᱣᱟ ᱠᱟᱛᱷᱟ ᱠᱤᱱᱛᱩ ᱤᱢᱯᱚᱨᱴᱮᱱᱴ ᱜᱮᱭᱟ ᱮᱵᱚᱝ ᱱᱚᱣᱟ ᱠᱟᱛᱷᱟ ᱠᱤᱱᱛᱩ ᱱᱳᱴ ᱠᱟᱛᱮ ᱯᱮ ᱫᱚᱦᱚ ᱫᱟᱲᱮᱭᱟᱜᱼᱟ, ᱥᱮ ᱱᱚᱣᱟ ᱫᱚ ᱚᱠᱚᱭᱮ ᱢᱮᱱ ᱠᱟᱫᱟ ᱟᱨ ᱪᱮᱫ ᱯᱚᱨᱤᱯᱨᱮᱠᱠᱷᱤᱛᱮ ᱱᱚᱣᱟ ᱜᱷᱚᱴᱚᱱᱟ ᱨᱮᱱᱟᱜ ᱡᱟᱦᱟᱸ ᱠᱟᱛᱷᱟ ᱯᱚᱨᱤᱯᱨᱮᱠᱠᱷᱤᱛᱮ ᱱᱚᱣᱟ ᱫᱚ ᱡᱟᱦᱟᱸ ᱨᱚᱲ ᱠᱟᱱᱟ ᱥᱮ ᱥᱚᱱᱟᱛᱚᱱ ᱡᱟᱦᱟᱸᱭ ᱢᱮᱱᱮᱫ ᱠᱟᱱᱟ᱾ ᱤᱱᱟᱹ ᱯᱚᱨᱮ ᱢᱤᱫᱴᱟᱝ ᱚᱸᱰᱮᱱᱟᱜ ᱢᱩᱪᱟᱹᱫ ᱪᱤᱛᱟᱹᱨ, ᱢᱩᱪᱟᱹᱫ ᱥᱤᱱ ᱪᱟᱵᱟᱭᱮᱱᱟ᱾ ᱤᱱᱟᱹ ᱯᱚᱨᱮ ᱵᱚᱱ ᱧᱮᱞ ᱮᱫᱟ ᱰᱚᱵᱮᱭᱟ, ᱠᱟᱹᱞᱤᱭᱟ, ᱮᱭᱟ ᱠᱟᱹᱞᱤ, ᱚᱲᱟᱜ ᱨᱮ ᱢᱮᱱᱟᱢᱟ? ᱠᱟᱹᱞᱤ, ᱚᱠᱚᱭᱟ? ᱚ ᱰᱚᱵᱮᱭᱟ, ᱪᱮᱫ ᱮᱢ ᱦᱚᱦᱚᱭᱮᱫᱟ? ᱰᱚᱵᱮᱭᱟ, ᱪᱚᱞᱚ ᱞᱚᱜᱚᱱ, ᱥᱚᱱᱟᱛᱚᱱ ᱫᱟ ᱦᱚᱦᱚᱣᱟᱢ ᱠᱟᱱᱟ᱾ ᱦᱮᱸᱥᱮ, ᱱᱚᱰᱮ ᱠᱤᱱᱛᱩ ᱡᱟᱦᱟᱸ ᱧᱮᱞᱚᱜ ᱠᱟᱱᱟ, ᱰᱚᱵᱮᱭᱟ ᱠᱟᱹᱞᱤ ᱠᱚ ᱪᱤᱠᱟᱹᱜ ᱠᱟᱱᱟ, ᱰᱚᱵᱮᱭᱟ ᱚᱱᱟ ᱫᱚ ᱚᱦᱚᱧ ᱞᱟᱹᱭ ᱠᱮᱭᱟ, ᱪᱚᱞᱚ ᱱᱤᱛᱚᱜ ᱜᱮ᱾ ᱠᱟᱹᱞᱤ ᱫᱟ, ᱱᱤᱛᱚᱜ ᱜᱮ, ᱟᱪᱪᱷᱟ ᱪᱚᱞᱚ᱾ ᱛᱟᱨᱯᱚᱨ ᱪᱟᱞᱟᱣ ᱮᱱᱟᱠᱤᱱ᱾ ᱠᱟᱹᱞᱤ, ᱥᱚᱱᱟᱛᱚᱱ ᱫᱟ ᱦᱚᱦᱚ ᱟᱠᱟᱣᱫᱤᱧᱟᱢ? ᱥᱚᱱᱟᱛᱚᱱ ᱫᱟ, ᱦᱳᱭ ᱰᱚᱵᱷᱤᱭᱟ, ᱟᱢ ᱫᱚ ᱵᱟᱦᱮᱨ ᱨᱮ ᱛᱟᱦᱮᱱ ᱢᱮ, ᱚᱠᱚᱭ ᱦᱚᱸ ᱱᱚᱣᱟ ᱚᱲᱟᱜ ᱛᱮ ᱟᱞᱚ ᱠᱚ ᱦᱤᱡᱩᱜ ᱢᱟ᱾ ᱰᱚᱵᱷᱤᱭᱟ, ᱦᱳᱭ᱾ ᱛᱟᱦᱞᱮ ᱚᱸᱰᱮ ᱡᱟᱦᱟᱸ ᱫᱚ ᱰᱚᱵᱷᱤᱭᱟ ᱠᱟᱹᱞᱤ ᱠᱤᱱᱛᱩ ᱡᱟᱦᱟᱸ ᱫᱚ ᱧᱮᱞᱚᱜ ᱠᱟᱱᱟ ᱡᱮ ᱥᱚᱱᱟᱛᱚᱱ ᱨᱮᱱ ᱦᱚᱲ ᱥᱮ ᱩᱱᱤᱭᱟᱜ ᱠᱟᱛᱷᱟ ᱞᱮᱠᱟ ᱛᱮᱜᱮ ᱩᱱᱠᱤᱱ ᱦᱚᱸᱠᱤᱱ ᱪᱤᱠᱟᱹᱜ ᱠᱟᱱᱟ, ᱥᱮ ᱩᱱᱠᱤᱱᱮ ᱵᱮᱵᱚᱦᱟᱨᱮᱫ ᱠᱤᱱᱟ ᱥᱮ ᱩᱱᱠᱤᱱ ᱪᱟᱹᱞᱩᱭᱮᱫ ᱠᱤᱱᱟᱭ ᱡᱮ ᱚᱠᱟ ᱞᱮᱠᱟ ᱠᱟᱛᱷᱟ ᱟᱯᱮ ᱟᱛᱳ ᱦᱚᱲ ᱥᱟᱢᱟᱝ ᱨᱮ ᱞᱟᱹᱭ ᱯᱮ ᱟᱨ ᱚᱱᱠᱟᱱᱟᱜ, ᱦᱮᱸ, ᱚᱱᱟ ᱠᱤᱱᱛᱩ ᱱᱚᱰᱮ ᱠᱤᱱᱛᱩ ᱥᱟᱱᱟᱢᱟᱜ ᱮ ᱞᱟᱹᱭ ᱥᱚᱫᱚᱨ ᱟᱠᱚ ᱠᱟᱱᱟ᱾ ᱛᱟᱨᱯᱚᱨᱮ ᱞᱟᱹᱭᱫᱟᱭ, ᱪᱮᱫ ᱞᱟᱹᱭᱫᱟᱭ ᱡᱮ, ᱠᱟᱹᱞᱤ, ᱱᱚᱣᱟ ᱫᱚ ᱪᱮᱫ ᱮᱢ ᱞᱟᱹᱭᱮᱫ, ᱞᱟᱹᱭ ᱢᱮ᱾ ᱩᱱᱟᱹᱜ ᱠᱟᱹᱣᱰᱤ? ᱥᱚᱱᱟᱛᱚᱱ, ᱦᱳᱭ, 500 ᱢᱮᱱᱟᱜᱼᱟ᱾ ᱱᱚᱣᱟ 500 ᱠᱟᱹᱣᱰᱤ ᱟᱢᱟᱜ ᱦᱩᱭᱩᱜᱼᱟ ᱡᱩᱫᱤ ᱢᱤᱫᱴᱟᱝ ᱠᱟᱹᱢᱤᱢ ᱠᱟᱹᱢᱤᱭᱟ᱾ ᱠᱟᱹᱞᱤ ᱞᱟᱹᱭᱫᱟ, ᱪᱮᱫ ᱠᱟᱹᱢᱤ ᱥᱚᱱᱟᱛᱚᱱ ᱫᱟ? ᱥᱚᱱᱟᱛᱚᱱ ᱫᱟ, ᱱᱚᱜᱼᱚᱭ ᱱᱚᱣᱟ ᱥᱤᱥᱤ ᱨᱮ ᱵᱤᱥ ᱢᱮᱱᱟᱜᱼᱟ, ᱥᱤᱥᱤ ᱨᱮ ᱵᱤᱥ ᱢᱮᱱᱟᱜᱼᱟ, ᱛᱮᱦᱮᱧ ᱧᱤᱫᱟᱹ ᱫᱟᱠᱟ ᱥᱟᱶ ᱰᱚᱢᱟᱱ ᱫᱟ ᱮᱢ ᱦᱩᱭᱩᱜ ᱛᱟᱢᱟ, ᱦᱮᱸᱥᱮ? ᱛᱟᱦᱞᱮ ᱱᱚᱜᱼᱚᱭ ᱢᱤᱫᱴᱟᱝ ᱡᱟᱦᱟᱸ ᱠᱟᱹᱢᱤ ᱥᱚᱱᱟᱛᱚᱱᱮ ᱠᱟᱹᱢᱤᱭᱮᱫ ᱠᱟᱱᱟ, ᱡᱮ ᱰᱚᱢᱟᱱ ᱵᱤᱨᱩᱫᱽ ᱨᱮ ᱱᱚᱰᱮ ᱢᱤᱫᱴᱟᱝ ᱟᱨ ᱢᱤᱫᱴᱟᱝ ᱢᱟᱨᱟᱝ ᱥᱴᱮᱯ ᱮ ᱦᱟᱛᱟᱣ ᱠᱟᱫᱟ, ᱢᱮᱱᱫᱚ ᱩᱱᱤ ᱜᱚᱡ ᱜᱤᱰᱤ ᱥᱮ ᱱᱚᱣᱟ ᱫᱷᱟᱹᱨᱛᱤ ᱯᱩᱨᱤ ᱠᱷᱚᱱ ᱥᱟᱦᱟᱭ ᱞᱟᱹᱜᱤᱫ ᱛᱮ ᱥᱮ ᱟᱭᱟᱜ ᱠᱟᱹᱢᱤ ᱨᱮ ᱥᱚᱵ ᱥᱚᱢᱚᱭ ᱡᱟᱦᱟᱸ ᱨᱮ ᱧᱮᱞ ᱪᱤᱠᱟᱹᱭᱮᱫᱟᱭ ᱡᱮ ᱮᱴᱠᱮᱴᱚᱬᱮ ᱥᱤᱨᱡᱟᱹᱣ ᱫᱟᱭ ᱥᱚᱱᱟᱛᱚᱱᱟᱜ ᱠᱟᱹᱢᱤ ᱨᱮ ᱥᱮ ᱩᱱᱤᱭᱟᱜ ᱛᱟᱲᱟᱢ ᱰᱟᱦᱟᱨ ᱨᱮ ᱢᱤᱫᱴᱟᱝ ᱡᱟᱹᱱᱩᱢ ᱡᱷᱟᱢᱯᱟ ᱞᱮᱠᱟᱭ ᱛᱤᱸᱜᱩ ᱟᱠᱟᱱᱟ᱾ ᱛᱚ ᱩᱱᱤ ᱦᱚᱛᱮᱡ ᱛᱮ ᱡᱟᱦᱟᱸ ᱫᱚ ᱥᱚᱱᱟᱛᱚᱱ ᱟᱭᱟᱜ ᱥᱟᱶᱦᱮᱫ ᱠᱟᱹᱢᱤ ᱡᱟᱦᱟᱸ ᱫᱚ ᱵᱟᱭ ᱫᱟᱲᱮᱭᱟᱜ ᱠᱟᱱᱟ ᱥᱮ ᱰᱚᱢᱟᱱ ᱞᱮᱠᱟ ᱫᱚ ᱠᱤᱱᱛᱩ ᱵᱟᱝ ᱦᱩᱭᱩᱜ ᱠᱟᱱ ᱛᱟᱭᱟ ᱥᱮ ᱵᱟᱭ ᱫᱟᱲᱮᱭᱟᱜ ᱠᱟᱱᱟ, ᱩᱱᱤᱜᱮ ᱢᱤᱫᱴᱟᱝ ᱟᱭᱟᱜ ᱥᱚᱛᱨᱩ ᱞᱮᱠᱟᱛᱮ ᱧᱮᱞᱮ ᱠᱟᱱᱟ, ᱦᱮᱸᱥᱮ᱾ ᱠᱟᱹᱞᱤ ᱛᱟᱨᱯᱚᱨ ᱱᱚᱰᱮ ᱞᱟᱹᱭ ᱥᱚᱱᱟᱛᱚᱱ, ᱥᱚᱱᱟᱛᱚᱱ ᱫᱟ, ᱵᱟᱝ ᱵᱟᱝ, ᱚᱦᱚ ᱠᱤᱭᱟᱹᱧ, ᱦᱮᱸᱥᱮ᱾ ᱥᱚᱱᱟᱛᱚᱱ, ᱠᱟᱹᱞᱤ, ᱟᱢ ᱫᱚ ᱨᱮᱸᱜᱮᱡ ᱦᱚᱲ, ᱩᱭᱦᱟᱹᱨ ᱠᱚᱢ, ᱟᱢᱨᱮᱱ ᱟᱭᱳᱼᱵᱟᱵᱟ ᱵᱚᱭᱦᱟ ᱵᱩᱦᱤᱱ ᱪᱮᱫ ᱞᱮᱠᱟ ᱞᱟᱯᱟᱴ ᱞᱟᱯᱟᱴ ᱠᱚ ᱠᱷᱟᱴᱟᱜ ᱠᱟᱱᱟ, ᱮᱱᱛᱮ ᱨᱮᱦᱚᱸ ᱞᱟᱡ ᱯᱮᱨᱮᱡ ᱡᱚᱢᱟᱜ ᱵᱟᱝ ᱡᱩᱴᱟᱹᱜ ᱟᱠᱚ ᱠᱟᱱᱟ᱾ ᱱᱚᱣᱟ 500 ᱠᱟᱹᱣᱰᱤᱢ ᱦᱟᱛᱟᱣ ᱞᱮᱠᱷᱟᱱ ᱟᱹᱰᱤ ᱫᱤᱱ ᱥᱩᱞᱩᱠ ᱛᱮᱯᱮ ᱛᱟᱦᱮᱸ ᱫᱟᱲᱮᱭᱟᱜᱼᱟ᱾ ᱠᱟᱹᱞᱤ, ᱥᱚᱱᱟᱛᱚᱱ ᱫᱟ, ᱥᱚᱱᱟᱛᱚᱱ, ᱵᱚᱛᱚᱨ ᱨᱮᱱᱟᱜ ᱪᱮᱫ ᱦᱚᱸ ᱵᱟᱹᱱᱩᱜᱼᱟ, ᱤᱧ ᱢᱤᱱᱟᱹᱧᱟ, ᱜᱟᱯᱟ ᱥᱮᱛᱟᱜ ᱨᱮᱜᱮᱧ ᱨᱚᱴᱟᱣᱟ᱾ ᱟᱛᱳ ᱦᱚᱲᱟᱜ ᱚᱯᱚᱢᱟᱱ ᱠᱷᱚᱱ ᱵᱟᱧᱪᱟᱣ ᱠᱷᱟᱹᱛᱤᱨ ᱚᱱᱚᱞᱤᱭᱟᱹ ᱰᱚᱢᱟᱱ ᱠᱤᱥᱠᱩ ᱵᱤᱥ ᱮ ᱡᱚᱢ ᱟᱠᱟᱫᱟ, ᱦᱮᱸᱥᱮ᱾ ᱛᱚ ᱱᱚᱣᱟ ᱦᱚᱸ ᱠᱤᱱᱛᱩ ᱡᱟᱦᱟᱸ ᱱᱚᱰᱮ ᱵᱚᱱ ᱧᱮᱞ ᱮᱫᱟ ᱡᱮ ᱚᱱᱮ ᱡᱟᱦᱟᱸ ᱵᱚᱱ ᱧᱮᱞ ᱫᱟᱲᱮᱭᱟᱜ ᱠᱟᱱᱟ ᱡᱮ ᱡᱷᱚᱛᱚ ᱠᱤᱪᱷᱩ ᱜᱮ ᱠᱤᱱᱛᱩ ᱱᱚᱰᱮ ᱥᱚᱱᱟᱛᱚᱱ ᱵᱮᱥᱨᱟ ᱪᱤᱠᱟᱹᱭᱫᱟᱭ, ᱥᱮᱴᱤᱝ ᱠᱟᱛᱮᱫ ᱠᱟᱹᱢᱤ ᱥᱮ ᱟᱡ ᱨᱮᱱ ᱦᱚᱲ ᱦᱟᱛ ᱠᱟᱛᱮᱫ ᱥᱮ ᱟᱛᱳ ᱨᱮᱱ ᱦᱚᱲ ᱠᱚ ᱦᱟᱛ ᱠᱟᱛᱮᱫ ᱥᱟᱱᱟᱢ ᱞᱮᱠᱟᱱᱟᱜ ᱠᱟᱹᱢᱤ ᱨᱮ ᱠᱤᱱᱛᱩ ᱰᱚᱢᱟᱱ ᱵᱤᱨᱩᱫᱽ ᱨᱮᱭ ᱠᱟᱹᱢᱤᱭᱮᱫᱟ ᱥᱮ ᱠᱟᱹᱢᱤ ᱦᱚᱪᱚᱭᱮᱫ ᱠᱚᱣᱟᱭ᱾ ᱱᱚᱝᱠᱟᱱᱟᱜ ᱢᱤᱫᱴᱟᱝ ᱪᱤᱛᱟᱹᱨ ᱱᱚᱰᱮ ᱵᱚᱱ ᱧᱮᱞ ᱫᱟᱲᱮᱭᱟᱜ ᱠᱟᱱᱟ᱾ ᱵᱤᱥ ᱮᱵᱚᱝ ᱡᱟᱦᱟᱸ ᱫᱚ, ᱦᱮᱸ, ᱠᱟᱹᱞᱤ ᱵᱟᱝ ᱵᱟᱝ ᱥᱚᱱᱟᱛᱚᱱ ᱫᱟᱦᱚ ᱠᱤᱭᱟᱹᱧ, ᱤᱧ ᱫᱚᱧ ᱪᱟᱞᱟᱜ ᱠᱟᱱᱟ ᱥᱚᱱᱟᱛᱚᱱ ᱫᱷᱚᱢᱚᱠ᱾ ᱛᱤᱸᱜᱩ ᱞᱮᱱ ᱢᱮ ᱠᱟᱹᱞᱤ, ᱵᱟᱰᱟᱭᱟᱢ ᱛᱚ ᱤᱧ ᱫᱚ ᱠᱤᱥᱟᱹᱬ ᱦᱚᱲ ᱠᱟᱹᱱᱟᱹᱧ, ᱟᱨ ᱱᱚᱣᱟ ᱦᱚᱸ ᱵᱟᱲᱟᱭ ᱢᱮ, ᱤᱧᱟᱹᱜ ᱛᱤ ᱠᱷᱚᱱ ᱨᱤᱦᱟᱹᱭ ᱧᱟᱢ ᱫᱚ ᱵᱟᱝ ᱥᱚᱡᱷᱮᱭᱟ᱾ ᱱᱤᱛᱚᱜ ᱮᱢ ᱵᱟᱲᱟᱭ ᱠᱮᱫᱟ ᱤᱧ ᱰᱚᱢᱟᱱ ᱫᱟᱧ ᱜᱚᱡᱮ ᱞᱟᱹᱜᱤᱫ, ᱟᱨ ᱟᱢ ᱡᱩᱫᱤ ᱱᱚᱣᱟ ᱠᱟᱛᱷᱟ ᱜᱚᱴᱟ ᱟᱛᱳᱢ ᱞᱟᱹᱭ ᱯᱟᱥᱱᱟᱣᱟ, ᱛᱚᱵᱮ ᱠᱷᱟᱱ ᱫᱚ ᱤᱧᱟᱹᱜ ᱞᱩᱛᱩᱨ ᱨᱮ ᱠᱩᱭᱟᱹ ᱡᱚᱫᱚᱜᱼᱟ᱾ ᱟᱸᱡᱚᱢ ᱢᱮ ᱠᱟᱹᱞᱤ, ᱱᱚᱣᱟ ᱵᱤᱥ ᱮᱢ ᱠᱟᱛᱮ ᱰᱚᱢᱟᱱ ᱫᱟ ᱜᱚᱡ ᱦᱩᱭᱩᱜ ᱛᱟᱢᱟ, ᱟᱨ ᱵᱟᱝᱠᱷᱟᱱ ᱟᱢᱮᱢ ᱜᱩᱡᱩᱜᱼᱟ᱾ ᱱᱚᱜᱼᱚᱭ ᱱᱚᱣᱟ ᱧᱮᱞ ᱮᱫᱟᱢ ᱛᱚ, ᱠᱩᱞᱟᱹᱭ ᱥᱮᱸᱫᱽᱨᱟ ᱠᱷᱮᱪᱟ ᱦᱟ ᱦᱟ ᱞᱟᱸᱫᱟ ᱠᱟᱛᱮ ᱞᱟᱹᱭ ᱠᱮᱫᱟ, ᱞᱟᱹᱭ ᱦᱚᱫ ᱢᱮ ᱚᱠᱟᱴᱟᱜ ᱮᱢ ᱧᱟᱢ ᱠᱟᱱᱟ, ᱟᱢᱟᱜ ᱡᱤᱣᱤ ᱥᱮ ᱰᱚᱢᱟᱱ ᱫᱟᱣᱟᱜ ᱡᱤᱣᱤ? ᱠᱟᱹᱞᱤ ᱨᱮᱭᱟᱲ ᱥᱟᱺᱦᱤᱡ, ᱫᱮᱱ ᱵᱤᱥ᱾ ᱥᱚᱱᱟᱛᱚᱱ, ᱥᱟᱵᱵᱟᱥ, ᱱᱮ 300 ᱠᱟᱹᱢᱤ ᱯᱩᱨᱟᱹᱣ ᱞᱮᱱᱠᱷᱟᱱ ᱵᱟᱹᱠᱤ 200 ᱠᱟᱹᱣᱰᱤᱧ ᱤᱫᱤ ᱟᱢᱟ᱾ ᱛᱟᱞᱟ ᱧᱤᱫᱟᱹ ᱟᱢ ᱴᱷᱮᱱ ᱪᱟᱞᱟᱜᱼᱟ᱾ ᱱᱮ ᱱᱚᱣᱟ ᱵᱤᱥ ᱥᱤᱥᱤ ᱥᱟᱵ ᱢᱮ᱾ ᱦᱮᱸ, ᱛᱚ ᱱᱚᱰᱮ ᱡᱟᱦᱟᱸ ᱫᱚ ᱢᱤᱫᱴᱟᱝ ᱥᱚᱱᱟᱛᱚᱱᱟᱜ ᱡᱟᱦᱟᱸ ᱵᱚᱛᱚᱨ ᱥᱮ ᱢᱤᱫᱴᱟᱝ ᱩᱱᱤ ᱫᱚ ᱢᱤᱫᱴᱟᱝ ᱠᱤᱥᱟᱹᱬ ᱦᱚᱲ ᱠᱟᱱᱟᱭ, ᱚᱸᱰᱮ ᱠᱤᱥᱟᱹᱬ ᱨᱮᱱᱟᱜ ᱡᱟᱦᱟᱸ ᱜᱚᱨᱚᱵᱽ ᱥᱮ ᱡᱟᱦᱟᱸ ᱫᱟᱲᱮ, ᱱᱚᱰᱮ ᱠᱤᱱᱛᱩ ᱠᱟᱹᱞᱤ ᱴᱷᱮᱱ ᱠᱤᱱᱛᱩ ᱥᱚᱱᱟᱛᱚᱱᱮ ᱪᱤᱠᱟᱹᱭ ᱠᱮᱫᱟ, ᱥᱚᱫᱚᱨᱮᱫ ᱠᱟᱱᱟ᱾ ᱟᱨ ᱱᱚᱣᱟ ᱠᱟᱛᱷᱟ ᱦᱚᱸ ᱯᱳᱭᱞᱳ ᱨᱮ ᱡᱟᱦᱟᱸ ᱵᱚᱱ ᱧᱮᱞ ᱠᱟᱫᱟ, ᱥᱚᱱᱟᱛᱚᱱ ᱞᱟᱹᱭᱫᱟ, ᱤᱧ ᱫᱚ ᱩᱱᱟᱹᱜ ᱠᱤᱥᱟᱹᱬ ᱦᱚᱲ ᱠᱟᱱ ᱨᱮᱦᱚᱸ ᱡᱮ ᱱᱚᱝᱠᱟ ᱥᱟᱶᱛᱟ ᱞᱟᱹᱜᱤᱫ ᱩᱱᱟᱹᱜ ᱤᱧ ᱠᱷᱟᱴᱟᱜ ᱠᱟᱱ ᱨᱮᱦᱚᱸ ᱤᱧᱟᱹᱜ ᱫᱚ ᱛᱚ ᱵᱟᱠᱚ ᱧᱩᱛᱩᱢᱟᱹᱧ ᱠᱟᱱᱟ᱾ ᱛᱟᱦᱚᱞᱮ ᱚᱱᱟ ᱧᱩᱛᱩᱢ ᱧᱟᱢ ᱞᱟᱹᱜᱤᱫ ᱛᱮ ᱠᱤᱱᱛᱩ ᱚᱠᱟ ᱞᱮᱠᱟᱱᱟᱜ ᱰᱟᱦᱟᱨᱮ ᱯᱟᱱᱛᱮ ᱠᱟᱫᱟ ᱥᱮ ᱰᱟᱦᱟᱨ ᱛᱮᱭ ᱛᱟᱲᱟᱢᱮᱫ ᱠᱟᱱᱟ ᱥᱚᱱᱟᱛᱚᱱ, ᱱᱚᱣᱟ ᱫᱚᱵᱚᱱ ᱧᱮᱞ ᱫᱟᱲᱮᱭᱟᱜ ᱠᱟᱱᱟ, ᱦᱮᱸ ᱥᱮ᱾ ᱤᱱᱟᱹ ᱯᱚᱨᱮ ᱰᱚᱢᱟᱱ, ᱠᱟᱹᱞᱤ ᱠᱟᱹᱞᱤ ᱫᱟᱠᱟᱢ ᱤᱥᱤᱱ ᱠᱮᱫᱟ, ᱟᱭᱢᱟ ᱧᱤᱫᱟᱹᱭᱮᱱᱟ, ᱡᱟᱹᱱᱤᱡ ᱨᱮᱸᱜᱮᱡ ᱦᱚᱸ ᱵᱩᱡᱷᱟᱹᱜ ᱠᱟᱱᱟ᱾ ᱠᱟᱹᱞᱤ, ᱦᱳᱭ ᱰᱚᱢᱟᱱ ᱫᱟ, ᱱᱮ ᱫᱟᱜ ᱟᱹᱵᱩᱠᱚᱜ ᱢᱮ᱾ ᱰᱚᱢᱟᱱ, ᱫᱮᱱ ᱟᱹᱜᱩᱭ ᱢᱮ, ᱟᱫᱚ ᱵᱟᱢ ᱞᱳ ᱟᱱ ᱫᱚ᱾ ᱠᱟᱹᱞᱤ, ᱤᱧ ᱫᱚ ᱛᱟᱭᱚᱢ ᱛᱮᱧ ᱡᱚᱢᱟ᱾ ᱰᱚᱢᱟᱱ ᱫᱟ, ᱡᱚᱢ ᱦᱟᱛᱟᱲ ᱢᱮ, ᱠᱩᱧ ᱠᱷᱚᱱ ᱢᱤᱫ ᱵᱟᱹᱞᱛᱤ ᱫᱟᱜ ᱤᱧ ᱞᱳ ᱟᱹᱜᱩ ᱜᱚᱫ ᱞᱮᱜᱮ᱾ ᱧᱤᱫᱟᱹ ᱟᱲᱟᱝ ᱵᱟᱹᱲᱛᱤᱭᱮᱱᱟ, ᱟᱨᱦᱚᱸ ᱵᱟᱹᱭ ᱵᱟᱹᱭ ᱮᱱᱟ᱾ ᱰᱚᱢᱟᱱ, ᱠᱟᱹᱞᱤ ᱠᱟᱹᱞᱤ ᱚᱠᱟᱭᱮᱱᱟᱢ? ᱩᱦ, ᱵᱚᱦᱚᱜ ᱪᱮᱫ ᱟᱹᱪᱩᱨᱚᱜ ᱠᱟᱱ ᱞᱮᱠᱟᱧ ᱵᱩᱡᱷᱟᱹᱣ ᱮᱫᱟ᱾ ᱠᱟᱹᱞᱤ, ᱫᱮᱥᱮᱭᱟ, ᱚᱱᱟ ᱯᱟᱨᱠᱚᱢ ᱨᱮ ᱥᱟᱵ ᱤᱫᱤᱧ ᱢᱮ᱾ ᱩᱦ, ᱡᱤᱣᱤ ᱪᱮᱫ ᱦᱟᱭ ᱯᱷᱟᱭᱚ ᱜᱮᱧ ᱟᱴᱠᱟᱨ ᱮᱫᱟ᱾ ᱥᱚᱠᱚᱞ, ᱚᱠᱟᱭᱮᱱᱟᱢ ᱜᱚ? ᱠᱟᱹᱴᱤᱡ ᱦᱤᱡᱩᱜ ᱢᱮᱥᱮ, ᱠᱚᱲᱟᱢ ᱪᱮᱫᱟᱜ ᱴᱷᱮᱥ ᱴᱷᱮᱥ ᱜᱮᱧ ᱵᱩᱡᱷᱟᱹᱣ ᱮᱫᱟ᱾ ᱥᱚᱠᱚᱞ, ᱦᱤᱡᱩᱜ ᱢᱮᱥᱮ ᱜᱚ᱾ ᱠᱟᱹᱞᱤ, ᱰᱚᱢᱟᱱ ᱫᱟ, ᱰᱚᱢᱟᱱ ᱫᱟ, ᱩᱦ, ᱪᱟᱸᱫᱚ ᱵᱚᱸᱜᱟ, ᱪᱮᱫ ᱤᱧ ᱪᱤᱠᱟᱹ ᱠᱮᱫᱟ? ᱰᱚᱢᱟᱱ, ᱠᱟᱹᱞᱤ, ᱪᱮᱫ ᱮᱢ ᱡᱚᱢ ᱦᱚᱪᱚ ᱠᱤᱫᱤᱧᱟ ᱭᱟ? ᱡᱤᱣᱤ ᱦᱟᱭ ᱯᱷᱟᱭ ᱜᱮᱧ ᱵᱩᱡᱷᱟᱹᱣ ᱮᱫᱟ, ᱟᱫᱚ ᱡᱟᱹᱱᱤᱡ ᱵᱟᱹᱧ ᱵᱟᱧᱪᱟᱜᱼᱟ᱾ ᱟ ᱩ ᱢᱤᱫᱴᱟᱝ ᱱᱚᱝᱠᱟ ᱡᱟᱦᱟᱱᱟᱜ ᱢᱤᱫᱴᱟᱝ ᱰᱚᱢᱟᱱᱟᱜ ᱢᱚᱪᱟ ᱠᱷᱚᱱᱟᱜ ᱟᱸᱡᱚᱢᱚᱜ ᱠᱟᱱᱟ ᱟᱲᱟᱝ, ᱦᱮᱸ ᱥᱮ᱾ ᱠᱟᱹᱞᱤ ᱠᱤᱠᱤᱭᱳ ᱰᱚᱢᱟᱱ ᱫᱟ, ᱨᱟᱜ ᱤᱠᱟᱹ ᱠᱟᱹᱧ ᱢᱮ ᱰᱚᱢᱟᱱ ᱫᱟ, ᱩᱦ ᱪᱟᱸᱫᱚ ᱪᱮᱫ ᱤᱧ ᱪᱤᱠᱟᱹ ᱠᱮᱫᱟ? ᱠᱟᱹᱣᱰᱤ ᱞᱳᱵᱷ ᱛᱮ ᱰᱚᱢᱟᱱ ᱫᱟ ᱵᱤᱥ ᱤᱧ ᱡᱚᱢ ᱦᱚᱪᱚ ᱠᱮᱫᱮᱭᱟ᱾ ᱤᱥ ᱫᱚ ᱠᱟᱹᱭᱫᱷᱤ ᱠᱟᱹᱭᱫᱷᱤ, ᱵᱟᱝ ᱵᱟᱝ, ᱤᱧ ᱱᱚᱣᱟ ᱡᱤᱣᱤ ᱵᱟᱹᱧ ᱫᱚᱦᱚᱭᱟ, ᱥᱟᱨᱮᱡ ᱵᱤᱥ ᱜᱤᱧ ᱡᱚᱢᱟ᱾ ᱦᱮᱸ ᱦᱮᱸ, ᱱᱚᱣᱟ ᱡᱤᱣᱤ ᱵᱟᱹᱧ ᱫᱚᱦᱚᱭᱟ᱾ ᱫᱩᱣᱟᱹᱨ ᱴᱷᱚᱠ ᱴᱷᱚᱠ ᱥᱟᱰᱮ, ᱥᱚᱱᱟᱛᱚᱱ ᱠᱷᱟᱭ ᱠᱷᱚᱭ ᱟᱲᱟᱝ, ᱠᱟᱹᱞᱤ ᱫᱩᱣᱟᱹᱨ ᱡᱷᱤᱡ ᱢᱮ᱾ ᱠᱟᱹᱞᱤ ᱚᱠᱚᱭ? ᱫᱩᱣᱟᱹᱨ ᱡᱷᱤᱡ ᱥᱟᱰᱮ, ᱥᱚᱱᱟᱛᱚᱱ᱾ ᱠᱟᱹᱞᱤ ᱞᱟᱹᱭ ᱦᱚᱫ ᱢᱮ, ᱰᱚᱢᱟᱱ ᱫᱟᱣᱟᱜ ᱚᱞ ᱠᱷᱟᱛᱟ ᱠᱚ ᱚᱠᱟᱨᱮ ᱢᱮᱱᱟᱜᱼᱟ? ᱠᱟᱹᱞᱤ ᱵᱟᱹᱧ ᱵᱟᱰᱟᱭᱟ᱾ ᱥᱚᱱᱟᱛᱚᱱ ᱵᱟᱰᱟᱭᱟᱢ ᱵᱟᱰᱟᱭᱟᱢ, ᱞᱟᱹᱭ ᱦᱚᱫ ᱢᱮ, ᱵᱟᱝᱠᱷᱟᱱ ᱧᱮᱞ ᱮᱫᱟᱢ ᱪᱷᱩᱨᱤ᱾ ᱠᱟᱹᱞᱤ ᱴᱷᱤᱠ ᱢᱮᱱᱟᱜᱼᱟ, ᱞᱟᱹᱭ ᱫᱟᱹᱧ, ᱯᱳᱭᱞᱳ ᱪᱷᱩᱨᱤ ᱜᱤᱰᱤ ᱢᱮ᱾ ᱥᱚᱱᱟᱛᱚᱱ ᱟᱪᱪᱷᱟ, ᱱᱚᱜᱼᱚᱭ ᱤᱧ ᱜᱤᱰᱤ ᱠᱮᱫᱟ, ᱵᱟᱝᱠᱷᱟᱱ ᱱᱮ ᱟᱢᱜᱮ ᱪᱷᱩᱨᱤ ᱫᱚ ᱵᱚᱨᱚᱝ ᱥᱟᱵ ᱢᱮ᱾ ᱦᱮᱸ ᱥᱮ, ᱛᱟᱨᱯᱚᱨᱮ ᱱᱚᱰᱮ ᱡᱟᱦᱟᱸᱭ ᱞᱟᱹᱭᱫᱟ ᱡᱮ ᱱᱚᱰᱮ ᱦᱚᱸ ᱥᱚᱱᱟᱛᱚᱱᱟᱜ ᱪᱮᱫ, ᱡᱟᱦᱟᱸ ᱞᱮᱠᱟᱱ ᱪᱤᱛᱟᱹᱨ ᱵᱚᱱ ᱧᱮᱞ ᱫᱟᱲᱮᱭᱟᱜ ᱠᱟᱱᱟ, ᱡᱮ ᱩᱱᱤ ᱢᱟᱭ ᱜᱚᱡᱮ ᱠᱟᱱᱟ ᱥᱮ ᱵᱤᱥᱮ ᱡᱚᱢ ᱦᱚᱪᱚ ᱠᱮᱫᱮᱭᱟ ᱠᱟᱹᱞᱤ ᱦᱚᱛᱮᱡ ᱛᱮ, ᱠᱤᱱᱛᱩ ᱩᱱᱤ ᱟᱨᱚ ᱪᱮᱫ ᱮ ᱪᱤᱠᱟᱹᱭᱮᱫᱟ ᱡᱮ ᱩᱱᱤᱭᱟᱜ ᱡᱟᱦᱟᱸ ᱞᱮᱠᱟ ᱚᱞ ᱵᱮᱞ ᱡᱟᱦᱟᱸ ᱠᱷᱟᱛᱟ ᱠᱚ ᱢᱮᱱᱟᱜ ᱛᱟᱭᱟ, ᱚᱱᱟ ᱦᱚᱸ ᱠᱤᱱᱛᱩ ᱟᱡ ᱯᱟᱸᱡᱟᱭ ᱦᱮᱡ ᱟᱠᱟᱱᱟ ᱥᱮ ᱠᱚᱭᱮ ᱠᱟᱱᱟᱭ, ᱦᱮᱸ, ᱡᱮ ᱚᱱᱟ ᱠᱷᱟᱛᱟ ᱠᱚ ᱚᱠᱟᱨᱮ ᱢᱮᱱᱟᱜ ᱠᱟᱫᱟ, ᱫᱮᱱ ᱤᱧ ᱤᱢᱟᱹᱧ ᱢᱮ, ᱮᱵᱚᱝ ᱚᱱᱟ ᱟᱭᱟᱜ ᱧᱩᱛᱩᱢ ᱞᱮᱠᱟᱛᱮ ᱚᱱᱟ ᱚᱞ ᱠᱚ ᱡᱟᱦᱟᱸ ᱠᱚ ᱚᱞ ᱵᱤᱞ ᱠᱟᱫᱟ, ᱚᱱᱟ ᱠᱤᱱᱛᱩ ᱯᱟᱥᱱᱟᱣ ᱨᱮᱱᱟᱜ ᱮ ᱠᱩᱨᱩᱢᱩᱴᱩᱭᱮᱫᱟ᱾ ᱛᱚ ᱚᱱᱟ ᱞᱮᱠᱟᱛᱮ ᱟᱡ ᱚᱱᱠᱟ ᱵᱟᱭ ᱚᱞ ᱫᱟᱲᱮᱭᱟᱜ ᱠᱟᱱ ᱨᱮᱦᱚᱸ, ᱛᱚ ᱠᱤᱱᱛᱩ ᱡᱟᱦᱟᱸ ᱫᱚ ᱟᱡ ᱮ ᱢᱚᱱᱮᱭᱮᱫᱟ ᱡᱮ ᱩᱱᱤᱭᱟᱜ ᱚᱞ ᱠᱚ ᱤᱧᱟᱹᱜ ᱧᱩᱛᱩᱢ ᱛᱮᱧ ᱩᱪᱷᱟᱹᱱ ᱥᱚᱫᱚᱨᱟ, ᱛᱚ ᱱᱚᱣᱟ ᱞᱮᱠᱟᱛᱮ ᱤᱧᱟᱹᱜ ᱧᱩᱛᱩᱢ ᱦᱩᱭᱩᱜᱼᱟ ᱡᱮ ᱵᱟᱝᱢᱟ ᱥᱚᱱᱟᱛᱚᱱ ᱟᱹᱰᱤ ᱱᱟᱯᱟᱭ ᱱᱟᱯᱟᱭ ᱥᱟᱶᱦᱮᱫ ᱪᱟᱨᱪᱟᱣ ᱨᱮ ᱟᱬᱜᱚ ᱟᱠᱟᱱᱟ ᱥᱮ ᱚᱞ ᱮᱫᱟᱭ᱾ ᱰᱚᱢᱟᱱ ᱫᱟᱣᱟᱜ ᱯᱟᱠᱷᱟ ᱨᱮ ᱢᱮᱱᱟᱜᱼᱟ᱾ ᱥᱚᱱᱟᱛᱚᱱ ᱰᱚᱢᱟᱱ ᱫᱟᱣᱟᱜ ᱚᱞ ᱠᱚ ᱡᱷᱚᱛᱚ ᱤᱧ ᱧᱩᱛᱩᱢ ᱛᱮ ᱫᱤᱥᱚᱢ ᱨᱤᱧ ᱯᱟᱥᱱᱟᱣᱟ᱾ ᱱᱚᱜᱼᱚᱭ ᱱᱚᱜᱼᱚᱭ ᱛᱚ ᱠᱷᱟᱛᱟ ᱠᱚᱦᱚᱸ, ᱦᱟᱸ ᱦᱟᱸ, ᱥᱚᱱᱟᱛᱚᱱ ᱵᱮᱥᱨᱟ ᱱᱤᱛ ᱟᱱᱟᱝ ᱢᱟᱨᱟᱝ ᱚᱱᱚᱞ ᱢᱮᱱᱛᱮᱭ ᱵᱟᱪᱷᱟᱜᱼᱟ, ᱦᱟ ᱦᱟ ᱞᱟᱸᱫᱟᱭᱮᱫᱟᱭ᱾ ᱠᱟᱹᱞᱤ ᱨᱟᱹᱜᱤ, ᱥᱚᱱᱟᱛᱚᱱ ᱫᱟ, ᱚᱱᱟ ᱠᱷᱟᱛᱟ ᱠᱚ ᱟᱞᱚᱢ ᱡᱚᱴᱮᱫᱟ, ᱢᱮᱛᱟᱢ ᱠᱟᱹᱱᱟᱹᱧ, ᱵᱟᱝᱠᱷᱟᱱ ᱧᱮᱞᱮᱫᱟᱢ᱾ ᱥᱚᱱᱟᱛᱚᱱ ᱦᱟ ᱦᱟ, ᱦᱟᱦᱟᱲᱟᱜ ᱵᱚᱛᱚᱨ᱾ ᱠᱟᱹᱞᱤ ᱪᱷᱩᱨᱤ ᱜᱤᱰᱤ ᱠᱟᱜ ᱢᱮ, ᱢᱮᱛᱟᱢ ᱠᱟᱹᱱᱟᱹᱧ, ᱛᱤᱱᱟᱹᱜ ᱠᱟᱹᱣᱰᱤᱢ ᱠᱷᱚᱡᱚᱜᱼᱟ, ᱮᱢᱟᱢᱟᱹᱧ᱾ ᱠᱟᱹᱞᱤ ᱛᱷᱩ, ᱠᱟᱹᱣᱰᱤ ᱩᱫᱩᱜ ᱟᱹᱧ ᱠᱟᱱᱟᱢ, ᱛᱷᱩ, ᱡᱤᱣᱤᱢ ᱮᱢ ᱫᱟᱲᱮᱭᱟᱹᱧᱟ, ᱰᱚᱢᱟᱱ ᱫᱟᱣᱟᱜ ᱡᱤᱣᱤ? ᱥᱚᱱᱟᱛᱚᱱ ᱵᱚᱛᱚᱨ, ᱠᱟᱹᱞᱤ ᱟᱞᱚᱢ ᱞᱟᱦᱟᱜᱼᱟ, ᱢᱮᱛᱟᱢ ᱠᱟᱹᱱᱟᱹᱧ᱾ ᱠᱟᱹᱞᱤ ᱠᱟᱹᱣᱰᱤ ᱞᱚᱴ ᱩᱫᱩᱜ ᱠᱟᱛᱮᱫ, ᱵᱚᱛᱚᱨ ᱦᱚᱪᱚ ᱠᱟᱛᱮᱫ ᱰᱚᱢᱟᱱ ᱫᱟᱣᱟᱜ ᱫᱟᱢ ᱜᱚᱡ ᱦᱚᱪᱚ ᱟᱠᱟᱫᱤᱧᱟ᱾ ᱱᱤᱛᱚᱜ ᱫᱚ ᱟᱢᱟᱜ ᱯᱟᱹᱨᱤ, ᱟᱢ ᱦᱚᱸ ᱵᱟᱧᱪᱟᱜ ᱫᱚ ᱵᱟᱞᱟᱝ ᱫᱚᱦᱚ ᱢᱮᱭᱟ, ᱦᱮᱸᱥᱮ᱾ ᱛᱚ ᱱᱚᱰᱮ ᱡᱟᱦᱟᱸ ᱠᱟᱞᱤ ᱢᱮᱱᱮᱫ ᱠᱟᱱᱟᱭ, ᱥᱚᱱᱟᱛᱚᱱᱮ ᱠᱤᱱᱛᱩᱭ ᱵᱚᱛᱚᱨ ᱟᱠᱟᱱᱟ᱾ ᱠᱟᱞᱤ, ᱟᱦ ᱟᱦ ᱦᱟ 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 ᱠᱟᱞᱤ, ᱰᱚᱢᱟᱱᱫᱟ, ᱰᱚᱢᱟᱱᱫᱟ, ᱧᱮᱞ ᱢᱮ ᱰᱚᱢᱟᱱᱫᱟ, ᱡᱟᱦᱟᱸᱭ ᱵᱟᱹᱭᱨᱤ ᱦᱚᱛᱮᱛᱮ ᱟᱢ ᱵᱤᱥᱤᱧ ᱡᱚᱢ ᱦᱚᱪᱚ ᱟᱠᱟᱫ ᱢᱮᱭᱟ, ᱩᱱᱤ ᱵᱟᱹᱭᱨᱤ ᱥᱚᱱᱟᱛᱚᱱ ᱵᱮᱥᱨᱟ ᱦᱚᱸᱧ ᱢᱩᱪᱟᱹᱫ ᱠᱮᱫᱮᱭᱟ, ᱦᱟᱞᱟᱧ ᱦᱟᱛᱟᱣ ᱠᱮᱫᱟ ᱰᱚᱢᱟᱱᱫᱟ, ᱦᱟ ᱦᱟ ᱦᱟ᱾ ᱵᱟᱝ ᱵᱟᱝ, ᱟᱫᱚ ᱱᱚᱣᱟ ᱡᱤᱣᱤ ᱵᱟᱹᱧ ᱫᱚᱦᱚᱭᱟ, ᱥᱟᱨᱮᱡ ᱵᱤᱥ ᱜᱤᱧ ᱥᱚᱞᱚᱝᱟ ᱜᱮ ᱰᱚᱢᱟᱱᱫᱟ, ᱤᱠᱟᱹ ᱠᱟᱹᱧ ᱢᱮ᱾ ᱟᱦ ᱟᱦ ᱰᱚᱢᱟᱱᱫᱟ, ᱛᱟᱺᱜᱤᱨᱮ ᱰᱚᱢᱟᱱᱫᱟ, ᱤᱧ ᱦᱚᱸ ᱟᱢ ᱴᱷᱮᱱ ᱪᱟᱞᱟᱜ ᱠᱟᱹᱱᱟᱹᱧ᱾ ᱧᱤᱫᱟᱹ ᱥᱟᱰᱮ ᱵᱟᱹᱲᱛᱤᱭᱮᱱᱟ᱾ ᱛᱚ ᱱᱚᱣᱟ ᱞᱮᱠᱟᱛᱮ ᱱᱚᱰᱮ ᱡᱟᱦᱟᱸ ᱜᱟᱭᱟᱱ ᱛᱟᱦᱮᱸ ᱠᱟᱱᱟ ᱛᱮᱦᱮᱧᱟᱜ, ᱯᱟᱲᱦᱟᱣ ᱢᱩᱪᱟᱹᱫ ᱠᱮᱫᱟ ᱵᱚᱱ, ᱡᱮ ᱚᱱᱚᱞᱤᱭᱟᱹ ᱜᱟᱭᱟᱱ, ᱦᱮᱸ ᱥᱮ? ᱡᱮ ᱱᱚᱜᱼᱚᱭ ᱡᱮ ᱱᱤᱛᱚᱜ ᱟᱵᱚᱣᱟᱜ ᱥᱟᱶᱦᱮᱫ ᱪᱟᱨᱪᱟᱣ ᱨᱮ ᱡᱟᱦᱟᱸ ᱞᱮᱠᱟ ᱱᱚᱰᱮ ᱵᱟᱨᱭᱟ ᱪᱚᱨᱤᱛ ᱵᱚᱱ ᱵᱟᱰᱟᱭᱮᱫ ᱠᱟᱱᱟ, ᱥᱚᱱᱟᱛᱚᱱ ᱟᱨ ᱰᱚᱢᱟᱱ᱾ ᱥᱚᱱᱟᱛᱚᱱ ᱵᱮᱥᱨᱟ ᱟᱨ ᱰᱚᱢᱟᱱ ᱠᱤᱥᱠᱩ, ᱱᱩᱠᱤᱱ ᱫᱚ ᱠᱤᱱᱛᱩ ᱵᱟᱱᱟ ᱦᱚᱲ ᱜᱮ ᱥᱟᱶᱦᱮᱫ ᱪᱟᱨᱪᱟ ᱨᱮᱱ ᱢᱤᱫ ᱰᱟᱦᱟᱨ ᱛᱮᱠᱤᱱ ᱛᱟᱲᱟᱢ ᱞᱮᱫ ᱠᱟᱱᱟ᱾ ᱠᱤᱱᱛᱩ ᱱᱚᱜᱼᱚᱭ ᱡᱮ ᱢᱤᱫᱴᱟᱝ ᱞᱳᱵᱷ ᱞᱟᱞᱚᱥᱟ, ᱡᱟᱦᱟᱸ ᱫᱚ ᱢᱤᱫᱴᱟᱝ ᱧᱩᱛᱩᱢ ᱧᱟᱢ ᱞᱟᱹᱜᱤᱫ ᱥᱮ ᱞᱳᱵᱷ ᱞᱟᱞᱚᱥᱟ ᱠᱷᱟᱹᱛᱤᱨ ᱛᱮᱜᱮ ᱡᱟᱦᱟᱸ ᱫᱚ ᱱᱚᱰᱮ ᱢᱤᱫᱴᱟᱝ ᱢᱩᱪᱟᱹᱫ ᱨᱮ ᱪᱮᱫ ᱞᱮᱠᱟ ᱧᱮᱞᱚᱜ ᱠᱟᱱᱟ, ᱡᱮ ᱥᱚᱱᱟᱛᱚᱱ ᱡᱮ ᱢᱤᱫᱴᱟᱝ ᱵᱟᱹᱲᱤᱡ ᱚᱱᱚᱞᱤᱭᱟᱹ ᱥᱮ ᱩᱱᱤᱭᱟᱜ ᱡᱟᱦᱟᱸ ᱢᱚᱱᱮ ᱨᱮᱱᱟᱜ ᱞᱳᱵᱷ ᱞᱟᱞᱚᱥᱟ ᱥᱮ ᱟᱭᱟᱜ ᱧᱩᱛᱩᱢ ᱜᱮ ᱯᱟᱥᱱᱟᱜ ᱢᱟ, ᱟᱡ ᱦᱚᱭᱛᱳ ᱚᱱᱠᱟᱱᱟᱜ ᱵᱟᱝ ᱮ ᱫᱟᱲᱮᱭᱟᱜ ᱠᱷᱟᱹᱛᱤᱨ ᱛᱮᱜᱮ ᱡᱟᱦᱟᱸ ᱫᱚ ᱟᱵᱚᱣᱟᱜ ᱥᱟᱱᱛᱟᱲᱤ ᱥᱟᱶᱦᱮᱫ ᱨᱮᱱᱟᱜ ᱪᱮᱫᱠᱟ ᱢᱤᱫᱴᱟᱝ ᱢᱤᱫ ᱚᱠᱛᱚ ᱡᱟᱦᱟᱸ ᱫᱚ ᱟᱵᱚ ᱵᱚᱱ ᱧᱮᱞ ᱠᱟᱫᱟ ᱡᱮ ᱥᱟᱦᱤᱛᱛᱚ ᱮᱠᱟᱰᱮᱢᱤ ᱯᱟᱛᱷᱟᱢ, ᱥᱟᱦᱤᱛᱛᱚ ᱮᱠᱟᱰᱮᱢᱤ ᱥᱤᱨᱯᱟᱹ ᱞᱟᱹᱜᱤᱫ ᱛᱮ ᱡᱟᱦᱟᱸ ᱫᱚ ᱚᱱᱠᱟᱱᱟᱜ ᱢᱤᱫᱴᱟᱝ ᱨᱟᱹᱜᱤ ᱨᱚᱥ ᱨᱮᱱᱟᱜ ᱠᱟᱛᱷᱟ ᱡᱟᱦᱟᱸ ᱫᱚ ᱥᱤᱞᱤ ᱯᱟᱛᱷᱟᱢ ᱥᱮ ᱛᱮᱛᱮᱫ ᱯᱟᱛᱷᱟᱢ ᱞᱮᱠᱟᱛᱮ ᱪᱷᱟᱯᱟ ᱥᱚᱫᱚᱨ ᱞᱮᱱ ᱛᱟᱦᱮᱸ ᱠᱟᱱᱟ᱾ ᱴᱷᱤᱠ ᱚᱱᱠᱟᱜᱮ ᱱᱚᱰᱮ ᱡᱟᱦᱟᱸ ᱫᱚ ᱚᱱᱚᱞᱤᱭᱟᱹ ᱠᱚᱣᱟᱜ ᱡᱟᱦᱟᱸ ᱠᱟᱹᱢᱤ ᱠᱟᱱᱟ, ᱩᱱᱠᱩᱣᱟᱜ ᱡᱟᱦᱟᱸ ᱟᱥᱚᱞ ᱠᱟᱹᱢᱤ ᱠᱟᱱᱟ, ᱚᱱᱟ ᱠᱟᱹᱢᱤ ᱵᱟᱝ ᱠᱟᱛᱮᱫ ᱟᱠᱚᱣᱟᱜ ᱢᱤᱫᱴᱟᱝ ᱞᱟᱵᱷ ᱞᱚᱥᱠᱟᱱ ᱩᱭᱦᱟᱹᱨ ᱵᱷᱟᱵᱽᱱᱟ ᱠᱟᱛᱮᱫ ᱚᱱᱠᱟᱱᱟᱜ ᱚᱞ ᱵᱮᱞ ᱥᱮ ᱥᱟᱶᱦᱮᱫ ᱠᱚ ᱪᱟᱨᱪᱟᱣᱮᱫ ᱠᱟᱱᱟ᱾ ᱦᱮᱸᱥᱮ? ᱱᱚᱰᱮ ᱡᱟᱦᱟᱸ ᱵᱚᱱ ᱧᱮᱞᱮᱫ ᱠᱟᱱᱟ ᱡᱮ ᱱᱚᱝᱠᱟ ᱞᱮᱠᱟᱛᱮ ᱟᱵᱚᱣᱟᱜ ᱡᱟᱦᱟᱸ ᱥᱟᱶᱦᱮᱫ ᱨᱮᱱᱟᱜ ᱡᱟᱦᱟᱸ ᱚᱵᱚᱥᱛᱷᱟ, ᱡᱮ ᱡᱟᱦᱟᱸ ᱫᱚ ᱱᱚᱰᱮ ᱟᱹᱫᱤᱵᱟᱹᱥᱤ ᱜᱟᱛᱟᱠ ᱢᱩᱫᱽᱨᱮ ᱡᱟᱦᱟᱸ ᱫᱚ ᱟᱵᱚ ᱢᱤᱫᱴᱟᱝ ᱡᱟᱹᱛᱤ ᱞᱮᱠᱟᱛᱮ ᱡᱟᱦᱟᱸ ᱫᱚ ᱟᱵᱚᱣᱟᱜ ᱯᱟᱹᱨᱥᱤ ᱨᱮᱱᱟᱜ ᱞᱟᱦᱟᱱᱛᱤ ᱦᱩᱭ ᱠᱟᱱᱟ, ᱟᱵᱚᱣᱟᱜ ᱥᱟᱶᱦᱮᱫ ᱨᱮᱱᱟᱜ ᱡᱟᱦᱟᱸ ᱪᱟᱨᱪᱟᱣ ᱪᱟᱞᱟᱜ ᱠᱟᱱᱟ, ᱛᱚ ᱱᱚᱜᱼᱚᱭ ᱡᱮ ᱢᱤᱫᱴᱟᱝ, ᱱᱚᱰᱮ ᱫᱚ ᱢᱤᱫᱴᱟᱝ ᱡᱟᱦᱟᱸ ᱚᱵᱚᱥᱛᱷᱟ ᱥᱟᱶᱦᱮᱫ ᱨᱮᱱᱟᱜ ᱢᱤᱫᱴᱟᱝ ᱵᱟᱹᱲᱤᱡ ᱪᱤᱛᱟᱹᱨ ᱱᱚᱣᱟ ᱜᱟᱭᱟᱱ ᱛᱟᱞᱟᱛᱮ ᱩᱫᱩᱜ ᱥᱚᱫᱚᱨ ᱠᱟᱱᱟ, ᱡᱮ ᱚᱱᱚᱞᱤᱭᱟᱹ ᱠᱚ ᱢᱩᱫᱽ ᱨᱮᱦᱚᱸ ᱠᱤᱱᱛᱩ ᱡᱟᱦᱟᱸ ᱢᱤᱫᱴᱟᱝ ᱨᱟᱹᱜᱤ ᱟᱹᱲᱤᱥ ᱥᱮ ᱦᱤᱥᱠᱟᱹ ᱦᱩᱞᱩᱝ ᱥᱮ ᱟᱵᱚᱣᱟᱜ ᱡᱟᱦᱟᱸ ᱥᱟᱶᱦᱮᱫ ᱪᱟᱨᱪᱟᱣ ᱨᱮᱱᱟᱜ ᱡᱟᱦᱟᱸ ᱫᱚ ᱥᱤᱨᱯᱟᱹ ᱟᱠᱷᱲᱟ ᱠᱚ ᱢᱮᱱᱟᱜ ᱟᱠᱟᱫᱟ, ᱚᱸᱰᱮ ᱫᱚ ᱠᱤᱱᱛᱩ ᱡᱚᱛᱷᱟᱛ ᱞᱮᱠᱟᱛᱮ ᱥᱤᱨᱯᱟᱹ ᱧᱟᱢ ᱫᱟᱠᱚ ᱥᱮ ᱵᱟᱠᱚ ᱧᱟᱢ ᱮᱫᱟ, ᱥᱮ ᱩᱱᱠᱩᱣᱟᱜ ᱚᱠᱟ ᱞᱮᱠᱟᱱᱟᱜ ᱚᱞ ᱵᱤᱞ, ᱦᱮᱸ, ᱚᱱᱟ ᱚᱞ ᱵᱤᱞ ᱨᱮ ᱚᱠᱟᱴᱟᱜ ᱵᱷᱟᱞᱮᱭᱟ ᱵᱟᱝ ᱵᱷᱟᱞᱮᱭᱟ ᱵᱟᱪᱷᱟᱣ ᱨᱮᱱᱟᱜ ᱡᱟᱦᱟᱸ ᱠᱟᱛᱷᱟ ᱠᱟᱱᱟ, ᱦᱮᱸ ᱥᱮ᱾ ᱟᱨ ᱱᱚᱰᱮ ᱡᱟᱦᱟᱸ ᱫᱚ ᱱᱚᱝᱠᱟᱱ ᱵᱟᱹᱲᱤᱡ ᱚᱱᱚᱞᱤᱭᱟᱹ ᱠᱚᱫᱚ ᱥᱟᱦᱟ ᱨᱮᱜᱮ ᱛᱟᱦᱮᱸ ᱵᱷᱟᱞᱮᱭᱟ᱾ ᱟᱨ ᱚᱱᱠᱟᱱ ᱞᱟᱵᱷ ᱞᱚᱥᱠᱟᱱ ᱩᱭᱦᱟᱹᱨ ᱵᱷᱟᱵᱽᱱᱟ ᱠᱟᱛᱮ ᱥᱟᱶᱦᱮᱫ ᱪᱟᱨᱪᱟ ᱫᱚ ᱠᱤᱱᱛᱩ ᱵᱟᱝ ᱴᱷᱤᱠᱟ᱾ ᱡᱟᱦᱟᱸ ᱫᱚ ᱱᱚᱰᱮ ᱡᱚᱠᱷᱚᱱ ᱱᱚᱣᱟ ᱜᱟᱭᱟᱱ ᱨᱮᱵᱚᱱ ᱧᱮᱞ ᱮᱫᱟ ᱡᱮ ᱰᱚᱢᱟᱱ ᱟᱨ ᱢᱟᱞᱛᱤ ᱡᱚᱠᱷᱚᱱ ᱠᱤᱱ ᱜᱟᱯᱟᱞ ᱢᱟᱨᱟᱣᱮᱫ ᱛᱟᱦᱮᱸ ᱠᱟᱱᱟ, ᱟᱨ ᱩᱱ ᱚᱠᱛᱚ ᱡᱚᱠᱷᱚᱱ ᱡᱮ ᱥᱚᱱᱟᱛᱚᱱ ᱚᱸᱰᱮ ᱛᱟᱦᱮᱸ ᱞᱮᱱᱟᱭ ᱮᱵᱚᱝ ᱥᱚᱱᱟᱛᱚᱱ ᱚᱠᱟ ᱞᱮᱠᱟᱱᱟᱜ ᱠᱟᱛᱷᱟ ᱚᱸᱰᱮᱭ ᱞᱟᱹᱭᱮᱫ ᱛᱟᱦᱮᱸ ᱠᱟᱱᱟ, ᱦᱮᱸ ᱥᱮ᱾ ᱩᱱ ᱱᱚᱰᱮ ᱡᱟᱦᱟᱸ ᱢᱟᱞᱚᱛᱤ ᱢᱮᱱᱮᱫ ᱠᱟᱱᱟᱭ ᱡᱮ ᱥᱚᱱᱟᱛᱚᱱ ᱫᱟᱣᱟᱜ ᱚᱱᱛᱚᱨ ᱫᱚ ᱴᱷᱤᱠ ᱚᱱᱚᱞ ᱞᱮᱠᱟ ᱫᱚ ᱵᱟᱝ ᱠᱟᱱᱟ᱾ ᱛᱚ ᱱᱚᱰᱮ ᱡᱟᱦᱟᱸ ᱟᱵᱚ ᱥᱟᱱᱟᱢ ᱜᱟᱭᱟᱱ ᱵᱚᱱ ᱯᱟᱲᱦᱟᱣ ᱦᱚᱪᱚ ᱠᱮᱫᱟ, ᱮᱵᱚᱝ ᱯᱟᱲᱦᱟᱣ ᱠᱟᱛᱮ ᱡᱟᱦᱟᱸ ᱵᱚᱱ ᱧᱮᱞ ᱠᱮᱫᱟ ᱡᱮ ᱮᱠᱪᱩᱭᱮᱞᱤ ᱫᱚ ᱡᱟᱦᱟᱸ ᱫᱚ ᱥᱚᱱᱟᱛᱚᱱ ᱵᱮᱥᱨᱟᱣᱟᱜ ᱡᱟᱦᱟᱸ ᱚᱱᱚᱞᱤᱭᱟᱹ ᱞᱮᱠᱟᱛᱮ ᱩᱱᱤᱭᱟᱜ ᱢᱚᱱᱮ ᱫᱚ ᱠᱤᱱᱛᱩ ᱵᱟᱝ ᱠᱟᱱ ᱛᱟᱭᱟ, ᱦᱮᱸ ᱥᱮ᱾ ᱱᱚᱰᱮ ᱡᱟᱦᱟᱸ ᱩᱱᱤ ᱠᱟᱹᱢᱤᱭᱮᱫᱟᱭ ᱥᱮ ᱩᱱᱤᱭᱟᱜ ᱡᱟᱦᱟᱸ ᱠᱟᱹᱢᱤ ᱠᱟᱨᱫᱷᱟᱹᱱᱤ ᱮᱵᱚᱝ ᱟᱛᱳ ᱦᱚᱲ ᱨᱮ ᱠᱤᱱᱛᱩ ᱡᱟᱦᱟᱸᱭ ᱢᱤᱫᱴᱟᱝ ᱵᱷᱟᱞᱮ ᱦᱚᱲ ᱪᱮᱛᱟᱱ ᱨᱮ ᱢᱮᱱᱫᱚ ᱩᱱᱤᱭᱟᱜ ᱵᱟᱹᱲᱤᱡ ᱮ ᱥᱚᱵ ᱥᱚᱢᱚᱭᱮ ᱪᱟᱹᱭ ᱠᱟᱫᱟ᱾ ᱩᱱᱤ ᱵᱟᱝ ᱮ ᱪᱟᱹᱭ ᱠᱟᱫᱟ ᱡᱮ ᱤᱧ ᱦᱚᱸ ᱩᱱᱤᱭᱟᱜ ᱜᱚᱲᱚ ᱥᱚᱯᱚᱦᱚᱫ ᱛᱮ ᱤᱧ ᱦᱚᱸᱧ ᱚᱱᱠᱟᱱᱟᱜ ᱥᱟᱶᱦᱮᱫ ᱤᱧ ᱪᱟᱨᱪᱟᱣ ᱢᱟ, ᱠᱤᱱᱛᱩ ᱩᱱᱤ ᱫᱚ ᱠᱤᱱᱛᱩ ᱱᱚᱰᱮ ᱪᱮᱫ ᱩᱱᱤ ᱵᱤᱨᱩᱫᱽ ᱨᱮ ᱥᱮ ᱩᱱᱤ ᱥᱟᱦᱟ ᱞᱟᱹᱜᱤᱫ ᱛᱮ ᱩᱱᱤ ᱠᱤᱱᱛᱩ ᱚᱱᱠᱟᱱᱟᱜ ᱠᱟᱹᱢᱤ ᱠᱚᱨᱟᱣ ᱠᱟᱫᱟ, ᱦᱮᱸ ᱥᱮ᱾ ᱛᱚ ᱩᱱᱤ ᱡᱩᱫᱤ ᱦᱚᱭᱛᱳ ᱱᱚᱰᱮ ᱡᱩᱫᱤ ᱰᱚᱢᱟᱱ ᱟᱜ ᱨᱮᱱ ᱪᱮᱞᱟ ᱞᱮᱠᱟᱛᱮ ᱥᱮ ᱩᱱᱤ ᱞᱮᱠᱟ ᱛᱮᱜᱮ, ᱩᱱᱤᱭᱟᱜ ᱜᱚᱲᱚ ᱥᱚᱯᱚᱦᱚᱫ ᱛᱮ ᱡᱩᱫᱤ ᱟᱡ ᱦᱚᱸ ᱡᱩᱫᱤ ᱥᱟᱱᱛᱟᱲ ᱥᱟᱶᱦᱮᱫ ᱮ ᱪᱟᱨᱪᱟᱣ ᱠᱮᱭᱟ, ᱛᱟᱦᱚᱞᱮ ᱠᱤᱱᱛᱩ ᱟᱡ ᱦᱚᱸ ᱢᱤᱫ ᱫᱤᱱ ᱚᱱᱠᱟᱱᱤᱡ ᱢᱟᱨᱟᱝ ᱚᱱᱚᱞᱤᱭᱟᱹᱭ ᱵᱮᱱᱟᱣ ᱠᱚᱜᱼᱟ ᱥᱮ ᱧᱩᱛᱩᱢᱟᱱ ᱚᱱᱚᱞᱤᱭᱟᱹᱭ ᱵᱮᱱᱟᱣ ᱠᱚᱜᱼᱟ᱾ ᱠᱤᱱᱛᱩ ᱱᱚᱝᱠᱟᱱᱟᱜ ᱩᱭᱦᱟᱹᱨ ᱵᱷᱟᱵᱽᱱᱟ ᱫᱚ ᱠᱤᱱᱛᱩ ᱵᱟᱝ ᱠᱟᱱ ᱛᱟᱭᱟ ᱥᱚᱱᱟᱛᱚᱱ ᱵᱮᱥᱨᱟ, ᱡᱟᱦᱟᱸ ᱫᱚᱵᱚᱱ ᱧᱮᱞ ᱮᱫᱟ ᱡᱮ ᱩᱱᱤ ᱫᱚᱭ ᱢᱚᱱᱮ ᱞᱮᱫᱟ ᱡᱮ ᱩᱱᱤ ᱯᱩᱨᱟᱹᱯᱩᱨᱤ ᱜᱮ ᱱᱚᱰᱮ ᱤᱧ ᱠᱷᱚᱱ ᱫᱚ ᱥᱮ ᱱᱚᱣᱟ ᱤᱧ ᱠᱷᱚᱱ, ᱩᱱᱤ ᱠᱷᱚᱱ ᱢᱟᱨᱟᱝ ᱦᱩᱭᱩᱜ ᱛᱤᱧᱟᱹ᱾ ᱡᱮ ᱩᱱᱤ ᱫᱚ ᱱᱚᱣᱟᱭ ᱢᱚᱱᱮ ᱞᱮᱫᱟ ᱡᱮ ᱩᱱᱤ ᱡᱚᱛ ᱫᱤᱱ ᱱᱚᱣᱟ ᱠᱟᱹᱢᱤ ᱨᱮ ᱛᱟᱦᱮᱱᱟ, ᱛᱚᱛ ᱫᱤᱱ ᱫᱚ ᱵᱚᱞᱛᱮ ᱩᱱᱤ ᱠᱷᱚᱱ ᱫᱚ ᱤᱧ ᱫᱚ ᱵᱟᱹᱧ ᱢᱟᱨᱟᱝ ᱫᱟᱲᱮᱭᱟᱜᱼᱟ᱾ ᱦᱮᱸ, ᱛᱚ ᱩᱱᱤ ᱵᱟᱝ ᱚᱪᱚᱜ ᱯᱚᱨᱡᱚᱱᱛᱚ ᱡᱟᱦᱟᱸ ᱫᱚ ᱤᱧ ᱫᱚ ᱚᱱᱚᱞᱤᱭᱟᱹ ᱞᱮᱠᱟᱛᱮ ᱫᱤᱥᱚᱢ ᱦᱚᱲ ᱴᱷᱮᱱ ᱵᱟᱹᱧ ᱯᱟᱥᱱᱟᱣ ᱫᱟᱲᱮᱭᱟᱜᱼᱟ, ᱥᱮ ᱤᱧᱟᱹᱜ ᱡᱟᱦᱟᱸ ᱚᱞ ᱵᱮᱞ ᱨᱮᱱᱟᱜ ᱡᱟᱦᱟᱸ ᱠᱟᱹᱢᱤ ᱠᱟᱱᱟ, ᱤᱧᱟᱹᱜ ᱫᱚ ᱦᱚᱲ ᱵᱟᱝᱠᱚ ᱠᱩᱥᱤᱭᱟᱜ ᱠᱟᱱᱟ, ᱡᱟᱦᱟᱸ ᱫᱚ ᱟᱡ ᱢᱚᱱᱮ ᱛᱮ ᱞᱟᱹᱭᱮᱫᱟ᱾ ᱟᱫᱚ ᱵᱚᱱ ᱧᱮᱞ ᱠᱟᱫᱟ ᱡᱮ ᱚᱱᱟ ᱞᱮᱠᱟᱛᱮ ᱱᱚᱰᱮ ᱡᱟᱦᱟᱸ ᱢᱤᱫᱴᱟᱝ ᱰᱚᱢᱟᱱ ᱪᱮᱛᱟᱱ ᱨᱮ ᱨᱟᱹᱜᱤ, ᱦᱮᱸ, ᱟᱨ ᱚᱱᱟ ᱨᱟᱹᱜᱤ ᱫᱚ ᱠᱤᱱᱛᱩ ᱪᱤᱠᱟᱹ, ᱡᱮ ᱚᱠᱟ ᱞᱮᱠᱟᱱ ᱨᱟᱹᱜᱤ ᱨᱮ ᱪᱟᱞᱟᱣ ᱟᱠᱟᱱᱟ, ᱡᱟᱦᱟᱸ ᱫᱚ ᱩᱱᱤ ᱜᱚᱡ ᱦᱚᱪᱚ ᱨᱮᱱᱟᱜ ᱥᱮ ᱜᱚᱡ ᱦᱚᱪᱚ ᱟᱠᱟᱫᱮᱭᱟ ᱢᱩᱪᱟᱹᱫ ᱨᱮ, ᱡᱟᱦᱟᱸ ᱫᱚᱵᱚᱱ ᱧᱮᱞ ᱮᱫᱟ, ᱦᱮᱸ ᱥᱮ᱾ ᱛᱚ ᱢᱟ ᱮᱱᱠᱷᱟᱱ ᱛᱮᱦᱮᱧᱟᱜ ᱡᱟᱦᱟᱸ ᱞᱟᱭᱤᱵᱷ ᱠᱞᱟᱥ ᱱᱚᱰᱮ ᱜᱮ ᱢᱩᱪᱟᱹᱫ ᱮᱱᱟ᱾ ᱟᱨ ᱱᱚᱰᱮ ᱡᱟᱦᱟᱸᱧ ᱞᱟᱹᱭ ᱠᱮᱫᱟ, ᱯᱟᱲᱦᱟᱣ ᱯᱟᱲᱦᱟᱣ ᱛᱮ ᱡᱟᱦᱟᱸ ᱠᱩᱠᱞᱤ ᱠᱚ ᱟᱞᱳᱪᱚᱱᱟ ᱦᱩᱭᱱᱟ, ᱴᱷᱤᱠ ᱚᱱᱠᱟᱱᱟᱜ ᱠᱩᱠᱞᱤ ᱠᱚᱜᱮ ᱦᱮᱡ ᱫᱟᱲᱮᱭᱟᱜᱼᱟ᱾ ᱟᱨ ᱵᱟᱹᱠᱤ ᱡᱟᱦᱟᱸ ᱫᱚ ᱟᱯᱮ ᱜᱟᱭᱟᱱ ᱠᱷᱚᱱ ᱯᱮ ᱯᱟᱲᱦᱟᱣ ᱠᱮᱫᱟ, ᱵᱩᱡᱷᱟᱹᱣ ᱠᱮᱫᱟ ᱯᱮ ᱢᱮᱱ ᱵᱤᱥᱚᱭ ᱵᱚᱥᱛᱩ ᱱᱚᱣᱟ ᱜᱟᱭᱟᱱ, ᱦᱩᱰᱤᱧ ᱜᱟᱭᱟᱱ ᱨᱮᱱᱟᱜ, ᱟᱨ ᱚᱱᱟ ᱞᱮᱠᱟᱛᱮ ᱟᱯᱮ ᱱᱚᱣᱟ ᱨᱮᱱᱟᱜ ᱡᱟᱦᱟᱸ ᱠᱩᱠᱞᱤ ᱛᱮᱞᱟ ᱟᱨᱚ ᱦᱩᱭ ᱫᱟᱲᱮᱭᱟᱜᱼᱟ, ᱟᱯᱮ ᱚᱱᱟ ᱞᱮᱠᱟᱛᱮ ᱥᱟᱯᱲᱟᱣ ᱛᱚ, ᱦᱮᱸ ᱥᱮ᱾ ᱢᱟ ᱮᱱᱠᱷᱟᱱ ᱛᱮᱦᱮᱧᱟᱜ ᱡᱟᱦᱟᱸ ᱞᱟᱭᱤᱵᱷ ᱠᱞᱟᱥ ᱚᱱᱟ ᱫᱚᱧ ᱢᱩᱪᱟᱹᱫᱟ᱾ ᱟᱨ ᱚᱱᱠᱟᱜᱮ ᱫᱤᱱᱟᱹᱢ ᱫᱤᱱ ᱱᱚᱝᱠᱟᱱᱟᱜ ᱞᱟᱭᱤᱵᱷ ᱠᱞᱟᱥ ᱦᱤᱡᱩᱜᱼᱟ᱾ ᱤᱱᱟᱹ ᱯᱚᱨᱚᱵᱚᱨᱛᱤ ᱡᱟᱦᱟᱸ ᱜᱟᱭᱟᱱ ᱢᱮᱱᱟᱜ ᱟᱠᱟᱫᱟ, ᱱᱚᱣᱟ ᱜᱟᱭᱟᱱ ᱠᱷᱚᱱᱟᱜ ᱟᱨ ᱢᱤᱫᱴᱟᱝ, ᱚᱱᱟ ᱜᱟᱭᱟᱱ ᱵᱚᱱ ᱯᱟᱲᱦᱟᱣ ᱢᱩᱪᱟᱹᱫᱟ᱾ ᱤᱱᱟᱹ ᱯᱚᱨᱮ ᱠᱷᱚᱱᱟᱜ ᱫᱚ ᱮᱴᱟᱜ ᱡᱟᱦᱟᱸ ᱜᱟᱭᱟᱱ ᱠᱚ ᱢᱮᱱᱟᱜ ᱟᱠᱟᱫᱟ, ᱚᱱᱟ ᱠᱚᱵᱚᱱ ᱜᱟᱞᱚᱪᱟ᱾ ᱟᱨ ᱢᱤᱫᱴᱟᱝ ᱦᱚᱪᱪᱷᱮ ᱱᱚᱰᱮ ᱡᱟᱦᱟᱸ ᱱᱚᱣᱟ ᱪᱮᱱᱮᱞ ᱮᱠᱷᱚᱱ ᱟᱹᱣᱨᱤ ᱯᱮ ᱥᱟᱵᱥᱠᱨᱟᱭᱤᱵ ᱛᱟᱵᱚᱱᱟ, ᱥᱟᱵᱥᱠᱨᱟᱭᱤᱵ ᱛᱟᱵᱚᱱ ᱯᱮ, ᱦᱮᱸ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ, ᱞᱟᱹᱭ ᱯᱮ ᱚᱠᱟ ᱞᱮᱠᱟ ᱯᱮ ᱵᱩᱡᱷᱟᱹᱣ ᱮᱫᱟ᱾ ᱟᱨ ᱟᱯᱮ ᱠᱚᱴᱷᱮᱱ ᱜᱚᱲᱚ ᱤᱧ ᱠᱷᱚᱡᱚᱜ ᱠᱟᱱᱟ ᱡᱮ ᱱᱚᱝᱠᱟᱱ ᱱᱚᱣᱟ ᱪᱮᱱᱮᱞ ᱥᱟᱵᱥᱠᱨᱟᱭᱤᱵ ᱠᱟᱛᱮᱫ, ᱦᱮᱸ ᱥᱮ᱾ ᱛᱚ ᱛᱟᱭᱚᱢ ᱫᱟᱨᱟᱢ ᱟᱨᱚ ᱱᱚᱣᱟ ᱠᱚ ᱞᱟᱹᱜᱤᱫ ᱡᱟᱦᱟᱸ ᱱᱚᱝᱠᱟᱱᱟᱜ ᱵᱷᱤᱰᱤᱭᱳᱧ ᱟᱹᱜᱩ ᱫᱟᱲᱮᱭᱟᱜᱼᱟ, ᱮᱢᱥᱤ ᱠᱩᱠᱞᱤ ᱛᱮᱞᱟ ᱟᱠᱷᱲᱟ, ᱦᱮᱸ ᱥᱮ᱾ ᱛᱚ ᱢᱟ ᱮᱱᱠᱷᱟᱱ᱾